ᱦᱮᱸ ᱜᱚᱢᱠᱮ᱾ ᱡᱚᱦᱟᱨ ᱜᱮ᱾ ᱡᱚᱦᱟᱨ ᱜᱮ, ᱡᱚᱢ ᱵᱟᱲᱟ ᱦᱩᱭᱩᱜ ᱠᱟᱱᱟ? ᱥᱤᱵᱪᱚᱨᱚᱱ ᱴᱩᱰᱩ ᱯᱷᱳᱱ ᱛᱮᱵᱮᱱ ᱜᱟᱯᱟᱞ ᱢᱟᱨᱟᱣ ᱞᱮᱱᱟ, ᱦᱟᱝ? ᱦᱮᱸ, ᱜᱟᱞᱢᱟᱨᱟᱣ ᱦᱩᱭ ᱞᱮᱱ ᱛᱟᱞᱟᱝ᱾ ᱟᱫᱚᱵᱮᱱ ᱪᱮᱫ ᱠᱚ ᱢᱮᱱ ᱠᱮᱭᱟ? ᱚᱱᱟ ᱞᱤᱯᱤ ᱨᱮᱭᱟᱜ ᱵᱮᱱ ᱨᱚᱲ ᱠᱮᱫᱟ ᱛᱚ? ᱞᱤᱯᱤ ᱨᱮᱭᱟᱜ ᱚᱠᱟ ᱞᱤᱯᱤ ᱫᱚ ᱟᱵᱚ ᱫᱚ ᱟᱡ ᱫᱚ ᱢᱮᱱᱫᱟ ᱠᱟ ᱠᱷᱟ ᱰᱟ ᱰᱟ ᱚ, ᱚᱱᱟ ᱵᱚᱞᱮ ᱥᱟᱱᱛᱷᱟᱞᱤ ᱪᱮᱫ ᱵᱷᱟᱥᱟ ᱠᱟᱱᱟ ᱵᱚᱞᱮ᱾ ᱚᱱᱠᱟᱱ ᱠᱟᱛᱷᱟᱭ ᱢᱮᱱ ᱠᱮᱫᱟ᱾ ᱵᱟᱝ? ᱵᱚᱞᱮ ᱞᱟᱦᱟ ᱫᱚ ᱚᱱᱟ ᱫᱚ ᱦᱤᱱᱫᱤ ᱨᱮᱭᱟᱜ ᱠᱟᱱᱟ ᱥᱮ? ᱦᱮᱸ ᱛᱚ, ᱦᱤᱱᱫᱤ ᱨᱮᱭᱟᱜ ᱜᱮ᱾ ᱵᱟᱭ ᱜᱩᱱᱟᱹᱱ ᱠᱟᱱᱟ᱾ ᱟᱫᱚ ᱢᱮᱱᱫᱟ ᱚᱱᱟᱜᱮ ᱥᱟᱱᱛᱟᱲ ᱫᱚ ᱥᱩᱫᱽᱫᱷᱚ ᱚᱞᱚᱜᱼᱟ ᱵᱚᱞᱮ᱾ ᱦᱮᱸ, ᱦᱮᱸ᱾ ᱦᱮᱸ᱾ ᱟᱫᱚ ᱵᱟᱵᱮᱱ ᱠᱩᱞᱤ ᱞᱮᱫᱮᱭᱟ ᱡᱮ, ᱟᱪᱪᱷᱟ, ᱠᱚ ᱠᱷᱚᱱᱟᱜ ᱠᱚ ᱨᱮᱭᱟᱜ ᱤᱭᱟᱹ ᱫᱚ ᱯᱩᱨᱟᱹ ᱯᱷᱩᱞ ᱯᱷᱨᱚᱢ ᱫᱚ ᱪᱮᱫ ᱠᱟᱱᱟ? ᱠᱚ ᱨᱮᱭᱟᱜ ᱯᱷᱩᱞ ᱯᱷᱨᱚᱢ ᱪᱮᱫ ᱠᱟᱱᱟ? ᱚᱱᱟ ᱵᱟᱵᱮᱱ ᱠᱩᱞᱤ ᱞᱮᱫᱮᱭᱟ᱾ ᱚᱱᱟ ᱵᱟᱹᱞᱤᱧ ᱠᱩᱞᱤ ᱞᱮᱫᱮᱭᱟ᱾ ᱟᱫᱚ ᱠᱩᱞᱤ ᱨᱮᱱᱟᱜ ᱟᱹᱞᱤᱧ ᱫᱚᱞᱤᱧ ᱢᱚᱱᱮ ᱠᱮᱫᱟ ᱠᱟᱹᱴᱤᱡ ᱜᱟᱞᱢᱟᱨᱟᱣ ᱛᱮ ᱜᱟᱞᱢᱟᱨᱟᱣ ᱵᱟᱝ, ᱛᱟᱨᱯᱚᱨᱮ ᱦᱟᱸᱜ ᱞᱤᱧ ᱯᱚᱨᱮ ᱯᱚᱨᱮ ᱛᱮᱞᱤᱧ ᱨᱚᱲᱟᱭᱟ ᱵᱷᱟᱞᱮ ᱡᱩᱛ ᱫᱚ ᱦᱟᱸᱜ᱾ ᱛᱟᱨᱯᱚᱨᱮ ᱟᱫᱚ ᱜᱟᱞᱢᱟᱨᱟᱣ ᱫᱚ ᱵᱮᱥᱤ ᱵᱟᱭ ᱜᱟᱞᱢᱟᱨᱟᱣ ᱞᱟᱜᱼᱟ ᱛᱚ᱾ ᱵᱟᱭ ᱜᱟᱞᱢᱟᱨᱟᱣ ᱦᱚᱪᱚ ᱠᱟᱴᱟᱣ ᱠᱮᱫᱟᱭ᱾ ᱦᱮᱸ᱾ ᱵᱟᱝ? ᱦᱮᱸ, ᱟᱹᱞᱤᱧ ᱞᱤᱧ ᱠᱟᱹᱴᱤᱡ ᱠᱟᱹᱴᱤᱡ ᱛᱮ ᱜᱟᱞᱢᱟᱨᱟᱣ ᱢᱟ, ᱮᱸᱰᱮᱠᱷᱟᱱ ᱫᱚ ᱵᱷᱟᱞᱮ ᱵᱷᱟᱵᱛᱮ ᱰᱤᱥᱠᱟᱥ ᱜᱟᱱᱚᱜᱼᱟ ᱦᱟᱸᱜ᱾ ᱟᱹᱞᱤᱧ ᱯᱚᱨᱮ ᱯᱚᱨᱮ ᱛᱮᱞᱤᱧ ᱢᱮᱛᱟᱭᱟ, ᱚᱱᱠᱟ ᱞᱤᱧ ᱢᱚᱱᱮᱭᱮᱫ ᱛᱟᱦᱮᱸᱫ ᱫᱚ᱾ ᱞᱟᱦᱟ ᱜᱮ ᱟᱫᱚᱭ ᱫᱚᱦᱚ ᱠᱮᱫᱟ, ᱴᱟᱴᱠᱟ ᱜᱮ ᱫᱚᱦᱚᱜ ᱯᱮ ᱟᱨᱦᱚᱸ᱾ ᱚᱱᱮ ᱚᱱᱠᱟ᱾ ᱱᱟᱥᱮ ᱛᱮᱜᱮ ᱯᱷᱳᱱ ᱜᱮ ᱠᱟᱴᱟᱣ ᱠᱮᱫᱟ᱾ ᱦᱮᱸ᱾ ᱟᱹᱞᱤᱧᱟᱜ ᱜᱮ ᱛᱨᱩᱴᱤ ᱤᱧᱟᱹᱜ ᱩᱫᱩᱜ ᱦᱚᱴᱚ ᱠᱟᱫᱟ ᱟᱨ ᱪᱟᱞᱟᱣ ᱮᱱᱟ᱾ ᱟᱨ ᱟᱹᱞᱤᱧ ᱠᱷᱩᱵ ᱠᱷᱟᱨᱟᱯ ᱞᱤᱧ ᱵᱩᱡᱽ ᱠᱮᱫᱟ, ᱛᱚ ᱢᱚᱱᱮ ᱠᱚ ᱠᱷᱟᱨᱟᱯ ᱮᱱ ᱛᱟᱹᱞᱤᱧᱟ᱾ ᱞᱟᱦᱟ ᱠᱷᱚᱱ ᱡᱩᱫᱤ ᱞᱤᱧ ᱢᱮᱛᱟᱭ ᱠᱮᱭᱟ, ᱮᱸᱰᱮᱠᱷᱟᱱ ᱫᱚ ᱵᱷᱟᱞᱮ ᱵᱷᱟᱵᱛᱮ ᱮᱸᱰᱮᱠᱷᱟᱱ ᱫᱚ ᱦᱩᱭ ᱠᱚᱜᱼᱟ᱾ ᱦᱮᱸ, ᱢᱟᱱᱮ ᱯᱩᱨᱟᱹ ᱮᱱᱠᱷᱟᱱ ᱵᱟᱵᱮᱱ ᱮᱢᱟ ᱫᱟᱲᱮᱭᱟᱫᱮᱭᱟ᱾ ᱟᱡ ᱜᱮ ᱞᱟᱦᱟ ᱞᱟᱦᱟᱭ ᱨᱚᱲ ᱮᱫᱟ, ᱚᱠᱟᱨᱮᱢ ᱮᱢᱟᱭᱟ? ᱦᱮᱸ᱾ ᱵᱟᱝ? ᱦᱮᱸ᱾ ᱵᱚᱞᱮ ᱟᱡ ᱚᱱᱟ ᱨᱮᱭᱟᱜ ᱯᱷᱩᱞ ᱯᱷᱚᱨᱚᱢ ᱠᱩᱞᱤᱭᱮ ᱠᱟᱱᱟ, ᱚᱱᱟ ᱨᱮᱭᱟᱜ ᱢᱟᱱᱮ ᱚᱞ ᱪᱤᱠᱤ ᱨᱮᱭᱟᱜ ᱤᱭᱟᱹ ᱜᱮᱭᱟ, ᱚᱱᱛᱚᱵᱚᱦᱚ ᱜᱮᱭᱟ, ᱢᱟᱱᱮ ᱵᱟᱝ ᱦᱩᱭᱩᱜᱼᱟ ᱵᱚᱞᱮ, ᱟᱱᱥᱟᱱᱥᱠᱨᱤᱛ ᱜᱮᱭᱟ ᱵᱚᱞᱮ᱾ ᱢᱚᱛᱞᱚᱵ ᱠᱤ ᱪᱮᱫ ᱞᱮᱠᱟᱛᱮ ᱟᱱᱥᱟᱱᱥᱠᱨᱤᱛ ᱦᱩᱭᱩᱜᱼᱟ, ᱚᱱᱟ ᱦᱚᱸᱵᱮᱱ ᱠᱩᱞᱤ ᱧᱚᱜ ᱞᱮᱠᱷᱟᱡ ᱵᱮᱥ ᱛᱟᱦᱮᱸ ᱠᱟᱱᱟ᱾ ᱯᱩᱨᱟᱹ ᱰᱤᱴᱮᱞ᱾ ᱦᱮᱸ᱾ ᱚᱠᱟ ᱠᱚᱨᱮ ᱥᱚᱝᱥᱠᱨᱤᱛ ᱥᱮ ᱚᱠᱟ ᱠᱚᱨᱮ ᱫᱚ ᱵᱟᱝ, ᱚᱠᱟ ᱠᱚᱨᱮ ᱫᱚ ᱪᱮᱫ ᱪᱤᱠᱟᱹ ᱜᱮᱭᱟ, ᱡᱚᱛᱚ ᱜᱮ ᱦᱩᱭᱩᱜᱼᱟ ᱥᱮ ᱵᱟᱝ? ᱟᱡ ᱫᱚ 75ᱴᱤ ᱢᱮᱱᱫᱟ ᱵᱟᱝ? ᱦᱮᱸ᱾ 75ᱴᱤ ᱢᱮᱱᱫᱟᱭ᱾ ᱦᱮᱸ? 75ᱴᱤ ᱟᱠᱷᱚᱨ ᱛᱟᱦᱮᱱᱟ, ᱜᱤᱫᱽᱨᱟᱹ ᱢᱟᱥᱮ ᱯᱟᱲᱦᱟᱣ ᱛᱮᱜᱮ ᱯᱟᱜᱽᱞᱟ ᱩᱛᱟᱹᱨᱚᱜ᱾ 57ᱴᱤ᱾ 57ᱴᱤ ᱛᱟᱦᱮᱱᱟ ᱞᱟᱹᱭ ᱫᱟᱹᱧ᱾ 57, 57, 5 7, 57᱾ ᱚ, 57, ᱚ, 75, 57᱾ ᱡᱩᱫᱤ ᱤᱱᱟᱹᱜ ᱰᱷᱮᱨ ᱚᱠᱠᱷᱚᱨ ᱛᱟᱦᱮᱱᱟ, ᱛᱚᱵᱮ ᱩᱱᱤ ᱜᱤᱫᱽᱨᱟᱹ ᱯᱟᱲᱦᱟᱣ ᱛᱮ ᱫᱷᱟᱠᱟ ᱪᱟᱵᱟᱜᱼᱟ᱾ ᱟᱨ ᱱᱚᱣᱟ ᱤᱝᱞᱤᱥᱟᱜ ᱛᱚ 26ᱴᱤ ᱛᱟᱭ ᱢᱮᱱᱟᱜᱼᱟ ᱛᱚ᱾ ᱛᱟᱦᱞᱮ ᱚᱱᱟ ᱫᱚ ᱪᱤᱠᱟᱹᱛᱮ ᱛᱚᱵᱮ ᱥᱚᱢᱵᱷᱚᱵ? ᱤᱝᱞᱤᱥ ᱢᱟ 26ᱴᱤ ᱢᱮᱱᱟᱜᱼᱟ, ᱪᱤᱠᱟᱹᱛᱮ ᱡᱚᱛᱚ ᱚᱞᱚᱜ ᱠᱟᱱᱟ? ᱦᱮᱸ᱾ ᱡᱩᱫᱤ ᱟᱵᱟᱨ ᱵᱮᱱ ᱜᱟᱞᱢᱟᱨᱟᱜᱼᱟ, ᱛᱚᱵᱮ ᱯᱷᱳᱱᱮᱭᱟ ᱵᱟᱝ? ᱛᱟᱵᱮ ᱥᱤᱫᱷᱟᱹ ᱵᱮᱱ ᱢᱮᱛᱟᱭᱟ, ᱠᱚ ᱠᱷᱚ ᱨᱮᱭᱟᱜ ᱪᱷᱟ, ᱠᱚ ᱠᱷᱚ ᱜᱚ ᱜᱷᱚ, ᱚᱱᱟ ᱨᱮᱭᱟᱜ ᱯᱷᱩᱞ ᱯᱷᱚᱨᱚᱢ ᱪᱮᱫ ᱠᱟᱱᱟ? ᱚᱞ ᱠᱟᱠᱚ ᱚᱱᱟ ᱯᱩᱨᱟᱹ ᱯᱷᱩᱞ ᱯᱷᱚᱨᱚᱢ ᱪᱮᱫ ᱠᱟᱱᱟ, ᱢᱤᱫᱴᱮᱡ ᱨᱮᱭᱟᱜ ᱯᱷᱩᱞ ᱯᱷᱚᱨᱚᱢ ᱪᱮᱫ ᱠᱟᱱᱟ? ᱯᱷᱩᱞ ᱯᱷᱚᱨᱚᱢ ᱟᱵᱮᱱ ᱠᱩᱞᱤᱭᱮ ᱵᱮᱱ, ᱟᱪᱪᱷᱟ, ᱪᱮᱫ ᱮ ᱞᱟᱹᱭᱟ? ᱚᱱᱟ ᱟᱡ ABCD ᱦᱚᱸ Z ᱦᱟᱹᱵᱤᱡ ᱦᱮᱱᱟᱜᱼᱟ᱾ A ᱨᱮᱭᱟᱜ ᱯᱷᱩᱞ ᱯᱷᱚᱨᱚᱢ, B ᱨᱮᱭᱟᱜ ᱯᱷᱩᱞ ᱯᱷᱚᱨᱚᱢ, C ᱨᱮᱭᱟᱜ ᱯᱷᱩᱞ ᱯᱷᱚᱨᱚᱢ, D ᱨᱮᱭᱟᱜ ᱯᱷᱩᱞ ᱯᱷᱚᱨᱚᱢ ᱪᱮᱫ ᱠᱟᱱᱟ? ᱪᱮᱫᱟᱜ ᱠᱚ ᱢᱮᱛᱟᱜᱼᱟ? A ᱪᱮᱫ ᱞᱟᱹᱜᱤᱫ ᱠᱚ ᱢᱮᱛᱟᱣᱟᱜᱼᱟ? B ᱪᱮᱫ ᱞᱟᱹᱜᱤᱫ ᱠᱚ ᱢᱮᱛᱟᱜᱼᱟ? C ᱪᱮᱫ ᱞᱟᱹᱜᱤᱫ, D ᱪᱮᱫ ᱞᱟᱹᱜᱤᱫ ᱠᱚ ᱢᱮᱛᱟᱜᱼᱟ? ᱪᱮᱫᱟᱜ ᱠᱚ ᱢᱮᱛᱟᱣᱟᱜᱼᱟ? ᱟᱨ ᱡᱚᱛᱚ ᱛᱮ ABCD Z ᱦᱟᱹᱵᱤᱡ ᱪᱮᱫ ᱠᱚ ᱢᱮᱛᱟᱜᱼᱟ? ᱪᱮᱫᱟᱜ ᱠᱚ ᱢᱮᱛᱟᱜᱼᱟ? ᱪᱮᱫ ᱞᱟᱹᱜᱤᱫ? ᱚᱱᱟ ᱨᱮᱭᱟᱜ ᱯᱷᱩᱞ ᱯᱷᱚᱨᱚᱢ ᱠᱩᱞᱤ ᱵᱮᱱ᱾ ᱦᱮᱸ᱾ ᱟᱨ ᱡᱩᱫᱤ ᱟᱵᱮᱱᱮ ᱠᱩᱞᱤ ᱵᱮᱱᱟ, ᱚᱞ ᱪᱤᱠᱤ ᱨᱮᱭᱟᱜ ᱯᱷᱩᱞ ᱯᱷᱚᱨᱚᱢ ᱮ ᱠᱩᱞᱤ ᱵᱮᱱᱟ, ᱟᱹᱞᱤᱧᱟᱜ ᱵᱟᱲᱟᱭ ᱛᱮ ᱟᱹᱞᱤᱧ ᱞᱤᱧ ᱞᱟᱹᱭ ᱵᱮᱱᱟ, ᱚᱞ ᱪᱤᱠᱤ ᱨᱮᱭᱟᱜ ᱯᱷᱩᱞ ᱯᱷᱚᱨᱚᱢ ᱡᱩᱫᱤ ᱠᱩᱞᱤ ᱵᱮᱱᱟ ᱵᱟᱝ, ᱚᱱᱟ ᱨᱮᱭᱟᱜ ᱯᱷᱩᱞ ᱯᱷᱚᱨᱚᱢ ᱫᱚ ᱟᱹᱰᱤ ᱰᱷᱮᱨ ᱮᱴᱟᱜ A ᱠᱷᱚᱱ Z ᱦᱟᱹᱵᱤᱡ ᱯᱷᱩᱞ ᱯᱷᱚᱨᱚᱢ ᱢᱮᱱᱟᱜᱼᱟ ᱚ ᱨᱮᱭᱟᱜ᱾ ᱡᱮᱞᱮᱠᱟ ᱚ, ᱚ ᱢᱮᱱ ᱠᱮᱫᱟ ᱵᱚ ᱟᱵᱚ ᱨᱚᱲᱟ, ᱦᱮᱸ ᱥᱮ ᱵᱟᱝ? ᱚ ᱦᱚ, ᱪᱮᱫ ᱪᱚᱧ ᱵᱷᱩᱞ ᱠᱮᱜᱼᱟ, ᱦᱮᱸ ᱥᱮ ᱵᱟᱝ? ᱦᱮᱸ᱾ ᱚᱱᱠᱟ ᱢᱮᱱ ᱠᱮᱫᱟ, ᱚ, ᱛᱚᱵᱮᱢ ᱨᱚᱲ ᱠᱮᱫᱟ, ᱚ ᱦᱚ, ᱚ, ᱚᱢ ᱨᱚᱲ ᱠᱮᱫᱟ᱾ ᱛᱚᱵᱮ ᱚᱛ, ᱚᱛ ᱢᱟᱱᱮ ᱫᱷᱟᱹᱨᱛᱤ, ᱚᱛ ᱦᱩᱭᱱᱟ᱾ ᱦᱮᱸ ᱥᱮ ᱵᱟᱝ? ᱛᱚᱵᱮ ᱚᱠ, ᱛᱚᱵᱮ ᱡᱟᱦᱟᱱᱟᱜ ᱞᱚᱜ ᱠᱟᱱᱟ ᱚᱱᱟ ᱨᱮ ᱚ, ᱦᱮᱸ ᱥᱮ ᱵᱟᱝ? ᱦᱮᱸ᱾ ᱚᱱᱟ ᱞᱚ ᱚᱱᱟ ᱚᱜᱚᱜᱼᱟ ᱡᱟᱦᱟᱱᱟᱜ, ᱡᱮᱱᱚ ᱚᱜᱟᱢ ᱥᱮᱢ ᱪᱤᱠᱟᱹᱭᱟ, ᱞᱚ ᱞᱮᱱᱠᱷᱟᱱ ᱚᱜᱚᱜᱼᱟ ᱵᱟᱝ? ᱚᱱᱟ ᱨᱮᱱᱟᱜ ᱪᱤᱛᱟᱹᱨ ᱠᱟᱱ ᱜᱮᱭᱟ ᱚᱜ ᱫᱚ᱾ ᱦᱮᱸ ᱥᱮ ᱵᱟᱝ? ᱦᱮᱸ᱾ ᱦᱳᱭ, ᱚᱱᱠᱟ ᱜᱮ ᱡᱚᱛᱚᱣᱟᱜ ᱢᱮᱱᱟᱜᱼᱟ᱾ ᱩᱫ ᱨᱮᱭᱟᱜ ᱢᱮᱱᱟᱜᱼᱟ, ᱩᱫ ᱪᱮᱫ ᱞᱮᱠᱟ, ᱩᱫ ᱪᱮᱫ ᱞᱮᱠᱟ ᱤᱭᱟᱹ ᱠᱟᱱᱟ, ᱵᱚᱴᱮᱞ ᱠᱟᱱᱟ, ᱚᱱᱠᱟ ᱜᱮ ᱩᱫ ᱦᱚᱸ ᱢᱮᱱᱟᱜᱼᱟ᱾ ᱦᱮᱸ᱾ ᱟᱨ ᱤ, ᱢᱟᱱᱮ ᱤᱥᱤ᱾ ᱤᱥᱤ ᱪᱮᱫ ᱞᱮᱠᱟ ᱱᱟᱦᱮᱞ ᱤᱥᱤ ᱛᱟᱦᱮᱱᱟ, ᱚᱱᱠᱟ ᱜᱮ ᱤᱥᱤ᱾ ᱤ᱾ ᱱᱟᱦᱮᱞ ᱪᱮᱫ ᱞᱮᱠᱟ ᱤᱥᱤ ᱛᱟᱦᱮᱱᱟ ᱚᱱᱠᱟ᱾ ᱟᱨ ᱟ ᱨᱮᱱᱟᱜ ᱢᱟᱱᱮ ᱦᱚᱸ ᱪᱮᱫ ᱞᱮᱠᱟ ᱦᱟᱥᱟ ᱵᱚᱱ ᱞᱟᱭᱟ ᱥᱮ ᱵᱟᱝ? ᱦᱮᱸ᱾ ᱦᱟᱥᱟ ᱞᱟ ᱨᱮᱭᱟᱜ ᱪᱤᱛᱟᱹᱨ ᱢᱮᱱᱟᱜᱼᱟ᱾ ᱦᱮᱸ, ᱦᱮᱸ᱾ ᱡᱚᱛᱚ ᱨᱮᱭᱟᱜ ᱯᱷᱩᱞ ᱯᱷᱚᱨᱚᱢ ᱢᱮᱱᱟᱜᱼᱟ᱾ ᱦᱮᱸ ᱛᱚ᱾ ᱚ ᱠᱷᱚᱡ ᱚᱦᱚᱛ ᱦᱟᱹᱵᱤᱡ, ᱚ ᱠᱷᱚᱡ ᱚᱦᱚᱛ ᱦᱟᱹᱵᱤᱡ᱾ ᱦᱮᱸ ᱥᱮ ᱵᱟᱝ? ᱦᱮᱸ᱾ ᱯᱷᱩᱞ ᱯᱷᱚᱨᱚᱢ ᱢᱮᱱᱟᱜᱼᱟ᱾ ᱟᱫᱚ ᱚᱱᱟ ᱦᱤᱱᱫᱤ ᱛᱮ ᱠᱟ, ᱠᱷᱟ, ᱜᱟ, ᱜᱷᱟ, ᱚᱱᱟ ᱨᱮᱭᱟᱜ ᱪᱮᱫ ᱯᱷᱩᱞ ᱯᱷᱚᱨᱚᱢ ᱢᱮᱱᱟᱜᱼᱟ ᱢᱟᱥᱮ? ᱦᱮᱸ ᱛᱚ᱾ ᱞᱟᱹᱭ ᱫᱟᱲᱮᱭᱟᱜᱼᱟᱭ? ᱵᱟᱝ᱾ ᱵᱟᱭ ᱞᱟᱹᱭ ᱫᱟᱲᱮᱭᱟᱜᱼᱟ᱾ ᱟᱨ ᱪᱤᱠᱟᱹᱛᱮ ᱚᱱᱟ ᱫᱚᱭ ᱥᱟᱯᱳᱨᱴ ᱫᱟ ᱵᱚᱞᱮ? ᱚᱱᱟ ᱜᱮᱛᱚ, ᱟᱫᱚ ᱯᱟᱹᱦᱤᱞ ᱠᱷᱚᱱ ᱠᱚ ᱥᱮᱬᱟ ᱟᱹᱜᱩ ᱠᱟᱫᱟ ᱛᱚ᱾ ᱚᱱᱮ ᱚᱱᱠᱟ᱾ ᱚᱱᱟᱜᱮ ᱵᱚᱞᱮ ᱥᱟᱱᱛᱷᱟᱞᱤ, ᱚᱱᱟᱜᱮ ᱥᱟᱱᱛᱟᱞᱤ ᱢᱮᱱᱫᱟ᱾ ᱚᱱᱟ ᱠᱟᱱ ᱜᱮᱭᱟ ᱵᱚᱞᱮ᱾ ᱫᱟᱜ ᱢᱟᱨᱟ ᱥᱤᱵᱪᱚᱨᱚᱱ ᱪᱮᱫ ᱨᱮ ᱨᱩᱞ ᱵᱟᱹᱱᱩᱜ ᱛᱟᱭᱟ, ᱡᱷᱚᱲᱤᱭᱟᱜ ᱠᱟᱱᱟ᱾ ᱠᱷᱟᱹᱞᱤ ᱦᱟᱺᱰᱤ ᱯᱟᱹᱣᱨᱟᱹ ᱫᱤᱱᱟᱹᱢ ᱧᱩ ᱵᱟᱲᱟᱭᱟ ᱤᱱᱟᱹᱜᱮ᱾ ᱥᱮ ᱪᱮᱫ ᱞᱮᱠᱟ? ᱦᱮᱸ᱾ ᱛᱟᱨ ᱵᱟᱹᱲᱤᱡ ᱚᱱᱠᱟ ᱧᱩ ᱪᱤᱱᱛᱟ ᱪᱟᱵᱟ ᱟᱠᱟᱱᱟ ᱥᱮ᱾ ᱚᱠᱟᱨᱮ ᱢᱮᱱ ᱦᱩᱭᱩᱜ ᱠᱟᱱᱟ ᱵᱚᱞᱮ? ᱫᱩᱢᱠᱟᱹ ᱥᱮᱫ ᱨᱮ ᱠᱟᱱᱟ᱾ ᱫᱩᱢᱠᱟᱹ ᱥᱮᱫ᱾ ᱦᱮᱸ, ᱫᱩᱢᱠᱟᱹ ᱥᱮᱫ ᱠᱟᱱ ᱜᱮᱭᱟ, ᱦᱮᱡ ᱠᱟᱱᱟ᱾ ᱚ᱾ ᱚᱱᱛᱮ ᱠᱷᱚᱱᱟᱜ ᱜᱮᱛᱚ ᱠᱚ ᱵᱮᱥᱤ ᱠᱚ ᱵᱤᱨᱳᱫᱷ ᱫᱟ᱾ ᱩᱱᱠᱩ ᱴᱚᱴᱚᱜ ᱦᱚᱲ ᱫᱚ ᱵᱟᱠᱚ ᱥᱩᱫᱷᱨᱟᱹᱜᱼᱟ, ᱩᱱᱠᱩ ᱦᱚᱲ᱾ ᱩᱱᱠᱩ ᱦᱚᱲ ᱜᱮ ᱥᱟᱱᱛᱟᱲ ᱥᱚᱢᱟᱡᱽ ᱠᱚ ᱟᱫ ᱫᱟ᱾ ᱦᱮᱸ ᱛᱚ᱾ ᱚᱠᱟ ᱨᱮᱦᱚᱸ ᱵᱟᱝ ᱟᱸᱡᱚᱢᱚᱜᱼᱟ, ᱚᱸᱰᱮ ᱜᱮ ᱟᱸᱡᱚᱢᱚᱜ ᱠᱟᱱᱟ᱾ ᱱᱤᱛᱚᱜ ᱟᱥᱟᱢ ᱨᱮᱠᱚ ᱤᱭᱟᱹᱜ ᱠᱟᱱ ᱛᱟᱦᱮᱸᱱᱟ, ᱟᱞᱮ ᱟᱥᱟᱢ ᱨᱮ᱾ ᱦᱮᱸ? ᱟᱞᱮ ᱟᱥᱟᱢ ᱨᱮᱠᱚ ᱵᱤᱨᱳᱫᱷᱮᱫ ᱠᱟᱱ ᱛᱟᱦᱮᱸᱱᱟ᱾ ᱚᱱᱛᱮ ᱨᱮᱦᱚᱸ? ᱟᱫᱚ? ᱦᱳᱭ᱾ ᱪᱟᱵᱟᱭᱮᱱᱟ ᱠᱤ? ᱚ ᱦᱚᱸ᱾ ᱦᱟᱭ ᱠᱳᱨᱴ ᱞᱮᱫᱟ ᱠᱚ, ᱦᱟᱭ ᱠᱳᱨᱴ᱾ ᱦᱟᱭ ᱠᱳᱨᱴ ᱞᱟᱜᱼᱟ ᱠᱚ? ᱞᱟᱦᱟ ᱦᱟᱭ ᱠᱳᱨᱴ ᱨᱮᱠᱚ ᱠᱮᱥ ᱞᱮᱫᱟ᱾ ᱦᱮᱸ? ᱦᱟᱭ ᱠᱳᱨᱴ ᱨᱮᱠᱚ ᱠᱮᱥ ᱞᱮᱫᱟ ᱠᱤ? ᱦᱮᱸ, ᱟᱫᱚ ᱛᱟᱦᱚᱞᱮ ᱪᱤᱠᱟᱹᱭᱮᱱᱟ? ᱪᱤᱠᱟᱹᱭᱮᱱᱟ, ᱵᱟᱠᱚ ᱫᱟᱲᱮᱭᱟᱜᱼᱟ᱾ ᱯᱷᱟᱭᱥᱟᱞᱟ ᱦᱩᱭᱱᱟ, ᱢᱤᱫᱴᱤᱡ ᱦᱩᱭᱱᱟ᱾ ᱚ, ᱯᱷᱟᱭᱥᱟᱞᱟ ᱨᱮ ᱪᱮᱫ ᱠᱚ ᱢᱮᱱ ᱠᱮᱫᱟ? ᱪᱮᱫ ᱠᱚ ᱢᱮᱱ ᱠᱮᱫᱟ, ᱵᱟᱠᱚ ᱪᱮᱫ ᱞᱮᱱᱟ ᱪᱮᱫ ᱜᱮ᱾ ᱚ᱾ ᱟᱨᱟᱢ ᱥᱮ ᱵᱮᱥᱤ ᱫᱟᱬᱟᱱᱟ᱾ ᱚ᱾ ᱦᱚᱸ, ᱚᱱᱠᱟ᱾ ᱥᱚᱨᱠᱟᱨᱮ ᱢᱮᱱ ᱠᱮᱫᱟ, ᱟᱯᱮᱭᱟᱜ ᱵᱷᱟᱥᱟ ᱟᱯᱮ ᱜᱮᱯᱮ ᱵᱤᱨᱳᱫᱷ ᱠᱷᱟᱡ ᱫᱚ ᱟᱯᱮᱭᱟᱜ ᱞᱤᱯᱤ ᱫᱚ ᱛᱚᱵᱮ ᱚᱠᱟᱴᱟᱜ ᱠᱟᱱᱟ? ᱦᱮᱸ᱾ ᱥᱚᱨᱠᱟᱨ ᱡᱩᱫᱤ ᱢᱮᱱ ᱠᱮᱫᱟ, ᱟᱯᱮᱭᱟᱜ ᱞᱤᱯᱤ ᱫᱚ ᱛᱚᱵᱮ ᱚᱠᱟᱴᱟᱜ ᱠᱟᱱᱟ? ᱛᱚᱵᱮ ᱱᱚᱣᱟ ᱡᱩᱫᱤ ᱵᱟᱝ ᱠᱟᱱ ᱛᱟᱯᱮᱭᱟ, ᱛᱚᱵᱮ ᱚᱠᱟᱴᱟᱜ ᱠᱟᱱ ᱛᱟᱯᱮᱭᱟ? ᱚᱱᱮ ᱛᱚ ᱚᱱᱟ ᱨᱳᱢᱟᱱ ᱢᱟ ᱤᱝᱨᱮᱡᱤᱭᱟᱜ ᱠᱟᱱ᱾ ᱫᱮᱵᱽᱱᱟᱜᱚᱨᱤ ᱠᱚ ᱢᱮᱱᱟ᱾ ᱫᱮᱵᱽᱱᱟᱜᱚᱨᱤ ᱠᱚ ᱢᱮᱱᱟ, ᱚᱱᱟ ᱢᱟ ᱦᱤᱱᱫᱤ ᱠᱟᱱ᱾ ᱦᱮᱸ ᱛᱚ, ᱚᱱᱟ ᱜᱮᱛᱚ ᱠᱚ ᱢᱮᱱᱫᱟ, ᱱᱚᱣᱟ ᱜᱮ ᱠᱟᱱ ᱛᱟᱞᱮᱭᱟ᱾ ᱦᱮᱸ᱾ ᱱᱚᱣᱟ ᱢᱟ ᱤᱭᱟᱹ ᱵᱷᱟᱥᱟ ᱠᱟᱱ᱾ ᱟᱯᱮᱭᱟᱜ ᱠᱷᱩᱫ ᱞᱤᱯᱤ ᱛᱟᱦᱮᱱ ᱛᱩᱞᱩᱡ ᱡᱩᱫᱤ ᱯᱮ ᱤᱭᱟᱹᱭᱟ᱾ ᱟᱫᱚ ᱤᱭᱟᱹ ᱠᱷᱚᱵᱚᱨ ᱛᱟᱦᱮᱸ ᱠᱟᱱᱟ, ᱩᱱᱤ ᱚᱠᱚᱭ ᱦᱟᱭᱠᱳᱨᱴ ᱫᱟ ᱡᱮᱦᱮᱞ ᱪᱟᱞᱟᱜ ᱨᱮᱭᱟᱜ ᱫᱚᱨᱠᱟᱨ, ᱟᱫᱚ ᱪᱮᱫ ᱪᱤᱠᱟᱹ ᱪᱟᱞᱟᱣ ᱠᱟᱱ ᱥᱮ ᱵᱟᱝ? ᱚᱠᱚᱭ ᱡᱮᱞ ᱠᱚ ᱤᱭᱟᱹ ᱞᱮᱫᱮᱭᱟ, ᱢᱟᱱᱮ ᱥᱤᱵ ᱪᱚᱨᱚᱱ? ᱩᱱᱤ ᱫᱚ ᱵᱟᱝ ᱨᱮ, ᱟᱞᱮ ᱟᱥᱟᱢ ᱨᱮ᱾ ᱚ᱾ ᱟᱥᱟᱢ, ᱟᱥᱟᱢ᱾ ᱚ᱾ ᱩᱱᱠᱩ ᱦᱟᱭᱠᱳᱨᱴ ᱨᱮᱱᱟᱜ ᱩᱱᱠᱩ ᱢᱟᱱᱮ ᱡᱮᱦᱮᱞᱚᱜ ᱨᱮᱭᱟᱜ ᱫᱚᱨᱠᱟᱨ ᱛᱟᱦᱮᱸ ᱠᱟᱱᱟ, ᱟᱫᱚ ᱪᱮᱫ ᱡᱮᱦᱮᱞ ᱠᱟᱱᱟ ᱠᱚ? ᱚ᱾ ᱦᱮᱸ᱾ ᱟᱫᱚ ᱥᱚᱝᱵᱤᱫᱷᱟᱱ ᱨᱮᱱᱟᱜ ᱡᱟᱦᱟᱸ ᱥᱤᱥᱴᱮᱢ ᱢᱮᱱᱟᱜᱼᱟ, ᱚᱱᱟ ᱛᱚ ᱵᱟᱝ ᱵᱩᱡᱽ ᱠᱟᱛᱮ ᱠᱚᱨᱟᱣ ᱫᱚ ᱴᱷᱤᱠ ᱫᱚ ᱵᱟᱝ ᱠᱟᱱᱟ ᱛᱚ᱾ ᱴᱷᱤᱠ ᱵᱟᱝ ᱠᱟᱱᱟ᱾ ᱦᱮᱸ, ᱥᱠᱨᱤᱯᱴ ᱫᱚ ᱚᱱᱟ ᱫᱚ ᱟᱵᱚ ᱫᱚ ᱵᱟᱝ ᱠᱟᱱᱟ᱾ ᱦᱮᱸ? ᱦᱮᱸ, ᱟᱵᱚᱣᱟᱜ ᱞᱤᱯᱤ ᱦᱮᱱᱟᱜ ᱛᱟᱵᱚᱱᱟ, ᱡᱚᱛᱚ ᱦᱮᱱᱟᱜᱼᱟ᱾ ᱚᱠᱚᱭ ᱚᱞ ᱪᱤᱠᱤ ᱚ ᱠᱷᱚᱡ ᱚᱦᱚ ᱫᱷᱟᱹᱵᱤᱡ ᱮ ᱵᱟᱰᱟᱭᱟ, ᱩᱱᱤ ᱫᱚ ᱵᱟᱭ ᱵᱤᱨᱳᱫᱟ ᱠᱟᱹᱵᱷᱤ ᱵᱷᱤ, ᱠᱟᱹᱵᱷᱤ ᱵᱷᱤ ᱵᱟᱭ ᱵᱤᱨᱳᱫᱟ᱾ ᱦᱮᱸ ᱛᱚ᱾ ᱚᱠᱚᱭ ᱵᱟᱭ ᱵᱟᱰᱟᱭᱟ, ᱩᱱᱤ ᱵᱤᱨᱳᱫᱟ᱾ ᱚᱱᱟ ᱨᱮᱭᱟᱜ ᱡᱟᱱᱠᱟᱨᱤ ᱜᱮ ᱵᱟᱹᱱᱩᱜ ᱛᱟᱭᱟ, ᱩᱱᱤ ᱵᱟᱰᱟᱭ ᱜᱮ ᱵᱟᱹᱱᱩᱜ ᱛᱟᱭᱟ, ᱚᱱᱟ ᱪᱮᱫ ᱦᱚᱸ ᱵᱟᱭ ᱵᱟᱰᱟᱭᱟ᱾ ᱟᱢ ᱫᱚ ᱵᱟᱝ᱾ ᱩᱱᱤ ᱵᱤᱨᱳᱫᱟᱭ ᱥᱮ ᱪᱮᱫ ᱞᱮᱠᱟ? ᱦᱮᱸ, ᱵᱟᱲᱟᱭ ᱜᱮ ᱵᱟᱝ ᱠᱚ ᱵᱟᱲᱟᱭᱟ ᱛᱚ, ᱚᱱᱟ ᱛᱤᱧ ᱠᱩᱞᱤᱭᱮ ᱢᱮᱱᱛᱮ, ᱡᱮ ᱟᱢ ᱛᱤᱱᱟᱹᱜ ᱮᱢ ᱵᱟᱲᱟᱭᱟ, ᱟᱵᱚ ᱞᱤᱯᱤ ᱛᱤᱱᱟᱹᱜ ᱮᱢ ᱵᱟᱲᱟᱭᱟ ᱟᱢ? ᱟᱵᱚᱣᱟᱜ ᱥᱠᱨᱤᱯᱴ ᱢᱤᱫᱴᱮᱱ ᱞᱟᱹᱭ ᱢᱮᱥᱮ᱾ ᱡᱚᱛᱚ ᱠᱤᱪᱷᱩᱧ ᱞᱟᱹᱭ ᱦᱚᱪᱚᱭᱟ ᱢᱮᱱᱛᱮ, ᱚᱱᱟ ᱛᱚ ᱥᱚᱦᱚ ᱜᱮᱭᱟ ᱛᱚ, ᱠᱤᱱᱛᱩ ᱡᱚᱛᱚ ᱠᱷᱚᱱ ᱠᱩᱞᱤ ᱦᱩᱭ ᱠᱚᱜᱼᱟ᱾ ᱛᱷᱚᱲᱟ ᱢᱟᱱᱮ ᱠᱩᱞᱤ ᱨᱮᱫᱚ ᱟᱵᱮᱱ ᱫᱷᱟᱨᱟ ᱧᱚᱜ ᱞᱮᱫᱟ᱾ ᱛᱷᱚᱲᱟ ᱢᱟᱱᱮ ᱠᱩᱞᱤ ᱫᱷᱟᱨᱟ ᱫᱚ ᱢᱟᱱᱮ ᱪᱮᱫ? ᱟᱫᱚ ᱫᱷᱟᱨᱟ ᱢᱟᱱᱮ ᱩᱱᱤ ᱫᱚ ᱠᱳᱱᱳ ᱮᱱᱥᱟᱨ ᱜᱮᱛᱚ ᱵᱟᱭ ᱮᱢ ᱠᱟᱫᱟ᱾ ᱢᱤᱫᱴᱮᱱ ᱮᱱᱥᱟᱨ ᱮ ᱮᱢ ᱞᱮᱫᱟ ᱠᱤ? ᱢᱤᱫᱴᱮᱱ ᱡᱩᱫᱤ ᱮᱱᱥᱟᱨ ᱮᱢ ᱠᱮᱭᱟ, ᱛᱚᱵᱩ ᱦᱮᱸ, ᱛᱟᱦᱞᱮ ᱵᱩᱡᱽ ᱠᱚᱜᱼᱟ᱾ ᱮᱱᱥᱟᱨ ᱮ ᱮᱢ ᱠᱮᱫᱟ᱾ ᱦᱮᱸ᱾ ᱯᱚᱨᱤᱵᱷᱟᱥᱟᱢ ᱵᱟᱲᱟᱭ ᱜᱮᱭᱟ ᱠᱤ? ᱯᱚᱨᱤᱵᱷᱟᱥᱟᱢ ᱵᱟᱲᱟᱭ ᱜᱮᱭᱟ, ᱚᱱᱮ ᱚᱱᱟ ᱜᱮ ᱢᱮᱱ ᱮᱫᱟᱭ᱾ ᱟᱫᱚ ᱡᱟᱦᱟᱸ ᱟᱥᱚᱞ ᱡᱟᱦᱟᱸ ᱛᱨᱩᱴᱤ, ᱚᱱᱟ ᱞᱟᱹᱭ ᱦᱩᱭᱩᱜᱼᱟ ᱛᱚ᱾ ᱚᱱᱟ ᱯᱚᱨᱤᱵᱷᱟᱥᱟ ᱵᱚᱞᱮ, ᱯᱚᱨᱤᱵᱷᱟᱥᱟ ᱨᱮᱱᱟᱜ ᱠᱟᱛᱷᱟᱭ ᱞᱟᱹᱭᱫᱟ᱾ ᱦᱮᱸ, ᱦᱮᱸ᱾ ᱩᱱᱠᱩ ᱫᱚ ᱢᱟᱱᱮ ᱵᱟᱝ ᱠᱚ ᱫᱟᱲᱮᱭᱟᱜ ᱠᱟᱱᱟ ᱵᱟᱝ, ᱟᱫᱚ ᱦᱟᱱᱟ ᱱᱚᱣᱟ ᱠᱟᱛᱷᱟ ᱛᱮᱠᱚ ᱦᱟᱱᱟ ᱱᱚᱣᱟ ᱠᱟᱛᱷᱟ ᱠᱚ ᱢᱮᱱᱫᱟ, ᱦᱟᱱᱟ ᱤᱭᱟᱹ ᱥᱮᱫ ᱠᱮ, ᱜᱩᱨᱩ ᱜᱚᱢᱠᱮ ᱤᱱᱥᱟᱞᱴ ᱥᱮᱫ ᱮ ᱢᱮᱱ ᱠᱟᱫᱟ᱾ ᱚᱱᱮ ᱚᱱᱠᱟᱱᱟᱜ ᱦᱟᱱᱛᱮ ᱱᱟᱛᱮ ᱠᱟᱛᱷᱟ ᱠᱚ ᱨᱟᱠᱟᱵ ᱫᱟ, ᱢᱟᱱᱮ ᱚᱱᱛᱮ ᱫᱚ ᱱᱚᱝᱠᱟ ᱛᱮ ᱵᱟᱝ ᱠᱚ ᱫᱟᱲᱮᱭᱟᱜ ᱠᱟᱱᱟ, ᱦᱟᱱᱮ ᱤᱭᱟᱹ ᱥᱮᱫ ᱛᱮᱠᱚ, ᱦᱟᱱᱟ ᱱᱚᱣᱟ ᱠᱚ᱾ ᱥᱟᱶᱛᱟ ᱥᱮᱫ ᱛᱮᱠᱚ ᱤᱭᱟᱹᱭ ᱫᱟᱠᱚ, ᱞᱟᱹᱭ ᱫᱟᱠᱚ ᱟᱯᱮᱭᱟᱜ ᱥᱟᱹᱜᱟᱹᱭ ᱟᱞᱟᱜᱽ ᱜᱮᱛᱟ ᱯᱮᱭᱟ᱾ ᱢᱟᱱᱮ ᱵᱟᱯᱞᱟ ᱠᱚ, ᱦᱮᱸ? ᱵᱟᱯᱞᱟ ᱠᱚ ᱯᱟᱹᱨᱤᱥ ᱨᱮᱭᱟᱜ ᱠᱟᱛᱷᱟ ᱠᱚ ᱯᱟᱹᱨᱤᱥ ᱨᱮᱱᱟᱜ ᱠᱟᱛᱷᱟ ᱠᱚ ᱢᱮᱱ ᱮᱫᱟ᱾ ᱚᱱᱮ ᱚᱱᱠᱟ᱾ ᱟᱵᱚ ᱫᱚ ᱯᱤᱞᱪᱩ ᱦᱟᱲᱟᱢ ᱯᱤᱞᱪᱩ ᱵᱩᱰᱷᱤ ᱫᱚ, ᱯᱤᱞᱪᱩ ᱦᱟᱲᱟᱢ ᱯᱤᱞᱪᱩ ᱵᱩᱰᱷᱤ ᱫᱚ ᱤᱭᱟᱹ ᱫᱚ ᱯᱟᱹᱨᱤᱥ ᱫᱚ ᱠᱚᱲᱟ ᱦᱚᱲ ᱜᱮ ᱮᱢ ᱠᱟᱜ ᱵᱚᱱᱟ, ᱠᱩᱲᱤ ᱦᱚᱲ ᱫᱚ ᱵᱟᱹᱱᱩᱜ ᱛᱟᱠᱚᱣᱟ᱾ ᱠᱩᱲᱤ ᱦᱚᱲ ᱦᱚᱸ ᱛᱟᱦᱮᱱ ᱠᱷᱟᱡ ᱫᱚ ᱠᱩᱲᱤ ᱦᱚᱲᱟᱜ ᱫᱚ ᱮᱠᱞᱟ ᱜᱮ ᱛᱟᱦᱮᱸ᱾ ᱪᱮᱫᱟᱜ ᱛᱚᱵᱮ ᱵᱟᱵᱟ ᱨᱮᱱ ᱟᱢ ᱡᱩᱫᱤ ᱵᱟᱝ ᱤᱭᱟᱹ ᱫᱚ ᱯᱟᱹᱨᱤᱥ ᱮᱢ ᱦᱟᱹᱴᱤᱧᱟᱭᱟ ᱪᱮᱫᱟᱜ? ᱠᱩᱲᱤ ᱦᱚᱲᱟᱜ ᱯᱟᱹᱨᱤᱥ ᱛᱟᱦᱮᱱ ᱠᱷᱟᱡ ᱫᱚ ᱛᱚᱵᱮ ᱚᱦᱚ ᱜᱮ ᱦᱟᱹᱴᱤᱧ ᱠᱮᱭᱟ᱾ ᱪᱮᱫᱟᱜ ᱮᱢ ᱦᱟᱹᱴᱤᱧ ᱠᱮᱭᱟ? ᱱᱤᱭᱟᱹ ᱦᱮᱱᱟᱜ ᱛᱟᱭᱟ᱾ ᱦᱮᱸ ᱥᱮ ᱵᱟᱝ? ᱦᱮᱸ ᱛᱚ᱾ ᱠᱚᱲᱟ ᱦᱚᱲᱟᱜ ᱮ ᱮᱢ ᱠᱟᱜ ᱵᱚᱱᱟ, ᱠᱩᱲᱤ ᱦᱚᱲ ᱫᱚ ᱵᱟᱭ ᱮᱢ ᱠᱟᱜ ᱠᱚᱣᱟ ᱯᱟᱹᱨᱤᱥ᱾ ᱵᱟᱝ, ᱵᱟᱝ᱾ ᱠᱩᱲᱤ ᱦᱚᱲᱟᱜ ᱫᱚ ᱵᱟᱹᱱᱩᱜᱼᱟ᱾ ᱠᱩᱲᱤ ᱦᱚᱲᱟᱜ ᱫᱚ ᱵᱟᱹᱱᱩᱜᱼᱟ᱾ ᱩᱱᱠᱩᱣᱟᱜ ᱯᱟᱹᱨᱤᱥ ᱛᱟᱦᱮᱸ ᱠᱚᱜᱼᱟ, ᱵᱟᱱᱟ ᱦᱚᱲᱟᱜ ᱡᱩᱫᱤ ᱯᱟᱹᱨᱤᱥ ᱛᱟᱦᱮᱸ ᱠᱚᱜᱼᱟ, ᱠᱷᱟᱱ ᱫᱚ ᱚᱠᱟ ᱞᱮᱠᱟ? ᱛᱚᱵᱮ ᱩᱱᱤ ᱦᱚᱸ ᱡᱩᱫᱤ, ᱪᱮᱫᱟᱜ ᱛᱚᱵᱮ ᱜᱷᱟᱨ ᱡᱟᱶᱟᱭᱚᱜ ᱠᱟᱱᱟ ᱠᱚ, ᱦᱮᱸ ᱥᱮ ᱵᱟᱝ? ᱜᱷᱟᱨ ᱡᱟᱶᱟᱭᱚᱜ ᱠᱟᱱᱟ ᱠᱚ, ᱛᱚᱵᱮ ᱜᱷᱟᱨ ᱡᱟᱶᱟᱭ ᱤᱫᱤᱭᱮ ᱠᱟᱱᱟ, ᱛᱚᱵᱮ ᱩᱱᱤ ᱟᱭᱳ ᱦᱚᱲᱟᱜ ᱯᱟᱹᱨᱤᱥ ᱛᱮᱫᱚ ᱪᱮᱫᱟᱜ ᱵᱟᱝ ᱤᱭᱟᱹᱜ ᱠᱟᱱᱟ ᱛᱚᱵᱮ? ᱛᱟᱦᱚᱞᱮ ᱛᱚ ᱰᱚᱵᱚᱞ ᱰᱚᱵᱚᱞᱚᱜᱼᱟ ᱥᱮ, ᱵᱟᱨᱭᱟ ᱡᱩᱫᱤᱢ ᱚᱞᱟ, ᱵᱟᱨᱭᱟ ᱴᱟᱭᱴᱮᱞ, ᱛᱟᱦᱚᱞᱮ ᱦᱩᱭᱩᱜ ᱠᱟᱱᱟ ᱫᱚ ᱪᱮᱫᱠᱟ ᱦᱩᱭᱩᱜᱼᱟ ᱚᱱᱟ ᱫᱚ? ᱦᱮᱸ ᱥᱮ ᱵᱟᱝ? ᱚᱱᱟ ᱜᱮᱛᱚ ᱮᱱᱛᱮ᱾ ᱦᱮᱸ᱾ ᱵᱟᱠᱷᱟᱱ ᱫᱚ ᱠᱩᱲᱤ ᱜᱤᱫᱽᱨᱟᱹ ᱡᱩᱫᱤ ᱦᱩᱭᱩᱜᱼᱟ, ᱛᱟᱦᱚᱞᱮ ᱠᱩᱲᱤ ᱜᱤᱫᱽᱨᱟᱹ ᱡᱩᱫᱤ ᱦᱩᱭᱩᱜᱼᱟ, ᱚᱱᱟ ᱢᱤᱫᱴᱮᱱ ᱟᱞᱟᱫᱟ ᱢᱤᱫᱴᱮᱱ ᱥᱤᱥᱴᱮᱢ ᱟᱨᱚ᱾ ᱠᱩᱲᱤ ᱜᱤᱫᱽᱨᱟᱹ ᱚᱲᱟᱜ ᱨᱮᱜᱮ ᱡᱮᱢᱚᱱ ᱚᱱᱟ ᱫᱚ ᱠᱩᱲᱤ ᱜᱤᱫᱽᱨᱟᱹ ᱟᱜ ᱯᱟᱹᱨᱤᱥ ᱫᱚ ᱵᱟᱹᱱᱩᱜᱼᱟ᱾ ᱠᱩᱲᱤ ᱜᱤᱫᱽᱨᱟᱹ ᱟᱜ ᱯᱟᱹᱨᱤᱥ ᱫᱚ ᱵᱟᱹᱱᱩᱜᱼᱟ᱾ ᱠᱩᱲᱤ ᱜᱤᱫᱽᱨᱟᱹ ᱟᱜ ᱫᱚ ᱵᱟᱹᱱᱩᱜᱼᱟ ᱯᱟᱹᱨᱤᱥ᱾ ᱦᱮᱸ ᱛᱚ, ᱠᱩᱲᱤ ᱜᱤᱫᱽᱨᱟᱹ ᱫᱚ ᱮᱢᱱᱤ ᱛᱮᱢᱱᱤ ᱦᱚᱲᱟᱜ ᱚᱲᱟᱜ ᱪᱟᱞᱟᱜᱼᱟ ᱛᱚ᱾ ᱦᱮᱸ ᱩᱱᱤ ᱫᱚ ᱦᱚᱲ ᱚᱲᱟᱜ ᱮ ᱪᱟᱞᱟᱜᱼᱟ ᱥᱮ᱾ ᱦᱮᱸ, ᱚᱱᱠᱟ ᱜᱮ ᱥᱤᱥᱴᱮᱢ ᱢᱮᱱᱟᱜᱼᱟ᱾ ᱟᱫᱚ ᱵᱟᱠᱷᱟᱱ ᱫᱚ ᱥᱚᱝᱥᱟᱨ ᱫᱚ ᱪᱤᱠᱟᱹ ᱠᱟᱛᱮᱢ ᱥᱚᱝᱥᱟᱨᱟ? ᱵᱟᱠᱷᱟᱱ ᱥᱚᱝᱥᱟᱨ ᱠᱚᱨᱛᱮ ᱜᱮᱞᱮ ᱛᱚ ᱦᱟᱹᱱᱤ ᱚᱲᱟᱜ ᱪᱟᱞᱟᱜ ᱞᱟᱜᱟᱣ ᱟᱢ ᱜᱮ, ᱡᱟᱦᱟᱸᱭ ᱚᱲᱟᱜ, ᱢᱤᱫ ᱦᱚᱲᱟᱜ ᱚᱲᱟᱜ ᱫᱚ ᱪᱟᱞᱟᱜ ᱞᱟᱜᱟᱣ ᱟᱢᱟ ᱛᱚ᱾ ᱦᱮᱸ ᱥᱮ ᱵᱟᱝ? ᱡᱩᱫᱤ ᱟᱢᱟᱜ ᱡᱟᱦᱟᱸ ᱴᱷᱮᱱ ᱜᱮ ᱛᱟᱦᱮᱱ ᱞᱟᱜᱟᱣ ᱟᱢᱟ᱾ ᱦᱮᱸ᱾ ᱦᱮᱸ, ᱵᱚᱞᱮ ᱟᱢᱟᱜ ᱯᱟᱹᱨᱤᱥ ᱦᱚᱸ ᱛᱟᱦᱮᱱ ᱠᱷᱟᱡ, ᱠᱩᱲᱤ ᱦᱚᱲᱟᱜ ᱯᱟᱹᱨᱤᱥ ᱦᱚᱸ ᱛᱟᱦᱮᱱ ᱠᱷᱟᱡ, ᱚᱠᱟ ᱞᱮᱠᱟ ᱥᱤᱥᱴᱮᱢ ᱫᱚ? ᱦᱮᱸ᱾ ᱚᱱᱮ ᱚᱱᱠᱟ᱾ ᱚᱱᱛᱮ ᱠᱚᱲᱟ ᱦᱚᱲᱟᱜ ᱯᱟᱹᱨᱤᱥ ᱢᱮᱱᱟᱜᱼᱟ, ᱠᱩᱲᱤ ᱦᱚᱲᱟᱜ ᱫᱚ ᱵᱟᱹᱱᱩᱜᱼᱟ᱾ ᱚᱱᱟ ᱠᱟᱱ ᱠᱟᱛᱷᱟ᱾ ᱦᱮᱸ᱾ ᱟᱫᱚ ᱢᱟᱱᱮ ᱩᱱᱠᱩ ᱡᱟᱦᱟᱸ ᱞᱮᱠᱟᱱᱟᱜ ᱢᱤᱫᱴᱮᱱ ᱨᱤᱡᱮᱱ ᱥᱮ ᱡᱟᱦᱟᱸ ᱞᱮᱠᱟᱱᱟᱜ ᱢᱤᱫᱴᱮᱱ ᱯᱷᱚᱞᱴ ᱠᱚ ᱩᱫᱩᱜ ᱞᱮᱠᱷᱟᱱ ᱜᱮ ᱦᱩᱭ ᱜᱚᱫ ᱮᱱᱟ ᱛᱚ, ᱡᱟᱦᱟᱸ ᱢᱟᱱ ᱛᱟᱦᱟᱸ᱾ ᱢᱟᱱᱮ ᱱᱩᱠᱩ ᱫᱚ ᱪᱮᱫᱟᱜ ᱵᱟᱰᱟᱭ? ᱦᱟᱱᱟ ᱱᱚᱣᱟ ᱫᱚ ᱢᱟᱱᱮ ᱚᱱᱟ ᱪᱤᱠᱤ ᱵᱟᱠᱚ ᱫᱟᱲᱮᱭᱟᱜ ᱠᱟᱱᱟ, ᱚᱱᱟᱛᱮ ᱦᱟᱱᱟ ᱱᱚᱣᱟ ᱠᱚ ᱫᱳᱥ᱾ ᱦᱮᱸ᱾ ᱦᱟᱱᱟ ᱵᱟᱝ ᱴᱷᱤᱠᱟ, ᱱᱚᱣᱟ ᱵᱟᱝ ᱴᱷᱤᱠᱟ, ᱦᱟᱱᱟ ᱵᱟᱝ ᱴᱷᱤᱠᱟ, ᱱᱚᱣᱟ ᱪᱮᱫ ᱠᱟᱱᱟ ᱵᱟᱝ ᱠᱟᱱᱟ, ᱟᱫᱚ ᱢᱟᱱᱮ, ᱦᱮᱸ, ᱚᱱᱟ ᱫᱚ ᱦᱮᱸ ᱜᱮ, ᱠᱤᱱᱛᱩ ᱚᱱᱟ ᱛᱟᱭᱚᱢ ᱨᱮ ᱡᱟᱦᱟᱱᱟᱜ ᱪᱚ ᱢᱮᱱᱟᱜᱼᱟ ᱚᱱᱠᱟ ᱞᱮᱠᱟᱱᱟᱜ, ᱯᱚᱭᱥᱟ ᱴᱟᱠᱟ ᱠᱚ ᱧᱟᱢᱮᱫ ᱠᱚ ᱪᱚᱝ ᱪᱮᱫ ᱪᱚᱝ, ᱵᱷᱚᱡᱽ ᱠᱚ ᱠᱷᱟᱣᱟᱣᱮᱫ ᱠᱚ ᱪᱚᱝ, ᱦᱩᱭ ᱫᱟᱲᱮᱭᱟᱜᱼᱟ ᱚᱱᱠᱟ ᱞᱮᱠᱟ᱾ ᱚᱱᱠᱟᱱ ᱠᱟᱛᱷᱟ ᱵᱟᱝ ᱠᱟᱱᱟ᱾ ᱡᱟᱛᱮ ᱯᱚᱭᱥᱟ ᱠᱚ ᱮᱢᱟ ᱠᱚ ᱠᱟᱱᱟ ᱥᱮ ᱵᱟᱠᱚ ᱮᱢᱟ ᱠᱚ ᱠᱟᱱᱟ, ᱚᱱᱠᱟᱱ ᱠᱟᱛᱷᱟ ᱵᱟᱝ ᱠᱟᱱᱟ᱾ ᱟᱠᱚ ᱠᱚ ᱦᱩᱫᱤᱥᱚᱜ ᱠᱟᱱᱟ ᱡᱮ ᱱᱚᱣᱟ ᱞᱟᱹᱜᱩᱜᱼᱟ, ᱟᱵᱚ ᱢᱟ ᱵᱟᱵᱚᱱ ᱵᱟᱰᱟᱭ᱾ ᱟᱵᱚ ᱢᱟ ᱵᱟᱵᱚᱱ ᱵᱟᱰᱟᱭ, ᱟᱵᱚ ᱵᱚᱱ ᱚᱱᱱᱭᱟᱭᱟ᱾ ᱟᱨ ᱠᱚ ᱢᱮᱱᱫᱟ ᱡᱮ ᱚᱱᱛᱮ ᱨᱮᱱ ᱦᱚᱲ ᱫᱚ ᱚᱸᱰᱮ 30-40 ᱦᱟᱡᱟᱨ ᱴᱟᱠᱟ ᱛᱮᱠᱚ ᱪᱟᱹᱠᱨᱤ ᱠᱚᱠᱚ ᱦᱟᱛᱟᱣ ᱧᱟᱢ ᱫᱟᱠᱚ᱾ ᱠᱤᱱᱛᱩ ᱟᱵᱚ ᱥᱮᱫ ᱚᱱᱛᱮ ᱨᱮᱱ ᱫᱚ ᱪᱟᱹᱠᱨᱤ ᱦᱚᱸ ᱵᱟᱝᱠᱚ ᱧᱟᱢᱮᱫ ᱫᱚ, ᱟᱵᱚ ᱡᱟᱦᱟᱸ ᱞᱤᱯᱤ ᱛᱟᱵᱚᱱ, ᱡᱟᱦᱟᱸ ᱥᱠᱨᱤᱯᱴ ᱟᱵᱚ ᱡᱟᱦᱟᱸ ᱚᱱᱟ ᱱᱤᱭᱮ ᱫᱚ᱾ ᱚᱱᱟ ᱠᱚ ᱪᱟᱹᱠᱨᱤ ᱨᱮᱱᱟᱜ ᱫᱚ ᱯᱚᱭᱥᱟ ᱠᱚ ᱵᱟᱝᱠᱚ ᱧᱟᱢᱮᱫ ᱛᱟᱵᱚᱱᱟ ᱱᱚᱛᱮ ᱫᱚ᱾ ᱟᱨ ᱟᱠᱚ ᱥᱮᱫ ᱫᱚ 30-40 ᱦᱟᱡᱟᱨ ᱴᱟᱠᱟ ᱠᱚ ᱠᱟᱢᱟᱣ ᱫᱟᱠᱚ, ᱟᱠᱚ ᱡᱟᱦᱟᱸ ᱞᱤᱯᱤ ᱛᱮᱠᱚ ᱯᱟᱲᱦᱟᱜ ᱠᱟᱱᱟ ᱠᱚ᱾ ᱟᱢ ᱫᱚ ᱡᱟᱦᱟᱱ ᱞᱤᱯᱤ ᱛᱮᱜᱮᱢ ᱯᱟᱲᱦᱟᱜ, ᱚᱠᱚᱭ ᱢᱟᱱᱟ ᱵᱟᱹᱱᱩᱜᱼᱟ᱾ ᱟᱢᱟᱜ ᱞᱤᱯᱤ ᱦᱚᱸ ᱟᱯᱱᱟᱨ ᱢᱮ᱾ ᱦᱮᱸ ᱛᱚ᱾ ᱡᱮᱱᱮ ᱵᱟᱝ, ᱥᱤᱢᱯᱚᱞ ᱵᱚᱞᱮ ᱞᱟᱝ ᱢᱮᱱ ᱠᱮᱭᱟ᱾ ᱡᱮᱱᱮ ᱵᱟᱝ ᱟᱞᱮ ᱟᱥᱟᱢ, ᱦᱮᱸ ᱥᱮ ᱵᱟᱝ? ᱟᱥᱟᱢ ᱨᱮ ᱟᱥᱟᱢᱤᱥ ᱞᱮ ᱯᱟᱲᱦᱟᱜ ᱠᱟᱱᱟ, ᱦᱤᱱᱫᱤ ᱞᱮ ᱯᱟᱲᱦᱟᱜ ᱠᱟᱱᱟ, ᱤᱝᱞᱤᱥ ᱞᱮ ᱯᱟᱲᱦᱟᱜ ᱠᱟᱱᱟ᱾ ᱟᱞᱮ ᱫᱚ ᱮᱱᱦᱚᱸ ᱛᱚ ᱵᱟᱞᱮ ᱢᱮᱱᱫᱟ ᱡᱮ ᱟᱥᱟᱢᱤᱥ ᱫᱚ ᱵᱟᱞᱮ ᱯᱟᱲᱦᱟᱜᱼᱟ ᱢᱮᱱᱛᱮ᱾ ᱦᱮᱸ ᱛᱚ᱾ ᱚᱱᱟ ᱫᱤᱥᱚᱢ ᱨᱮᱭᱟᱜ ᱠᱟᱱᱟ, ᱚᱱᱟ ᱵᱷᱟᱥᱟ ᱯᱟᱲᱦᱟᱣ ᱜᱮ᱾ ᱦᱮᱸ᱾ ᱟᱨ ᱚᱱᱟ ᱫᱮᱵᱽᱱᱟᱜᱚᱨᱤ ᱟᱨ ᱨᱳᱢᱟᱱ ᱫᱚ ᱮᱱᱛᱮᱫ ᱨᱟᱥᱴᱨᱚ ᱵᱷᱟᱥᱟ ᱠᱟᱱᱟ ᱥᱮ? ᱦᱮᱸ᱾ ᱚᱱᱟ ᱫᱚ ᱯᱟᱲᱦᱟᱜ ᱨᱮᱜᱮ ᱡᱟᱹᱨᱩᱲᱟ᱾ ᱛᱚᱵᱮ ᱚᱱᱠᱟ ᱜᱮ, ᱦᱮᱸ, ᱚᱱᱠᱟ ᱜᱮ ᱡᱷᱟᱲᱠᱷᱚᱸᱰ ᱨᱮᱦᱚᱸ ᱨᱳᱢᱟᱱ ᱟᱨ ᱫᱮᱵᱽᱱᱟᱜᱚᱨᱤ ᱦᱚᱸ ᱛᱟᱦᱮᱱ ᱜᱮᱭᱟ ᱟᱨ ᱚᱞᱪᱤᱠᱤ ᱦᱚᱸ ᱛᱟᱦᱮᱱᱟ᱾ ᱛᱚᱵᱮ ᱥᱮ ᱯᱮᱭᱟ ᱵᱷᱟᱥᱟ ᱦᱩᱭᱩᱜ ᱠᱟᱱᱟ᱾ ᱛᱚᱵᱮ ᱥᱮ ᱟᱢᱟᱜ ᱫᱤᱥᱚᱢ ᱨᱮ ᱟᱢᱟᱜ ᱵᱷᱟᱥᱟᱢ ᱯᱟᱲᱦᱟᱣᱟ᱾ ᱦᱮᱸ᱾ ᱟᱫᱚ ᱡᱩᱫᱤ ᱟᱢ ᱫᱚ ᱚᱱᱟ ᱜᱮ ᱞᱟᱜᱟᱣ ᱢᱟ, ᱦᱟᱱᱟ ᱫᱚ ᱵᱟᱝ ᱞᱟᱜᱟᱣ ᱢᱟ ᱵᱚᱞᱮ᱾ ᱦᱮᱸ ᱛᱚ᱾ ᱟᱫᱚ ᱪᱮᱫ ᱵᱮᱯᱟᱨ ᱦᱩᱭᱱᱟ? ᱚᱱᱟ ᱫᱚ ᱵᱟᱪᱚᱢ ᱵᱤᱨᱳᱫᱮᱫ ᱠᱟᱱ, ᱫᱮᱵᱽᱱᱟᱜᱚᱨᱤ ᱫᱚ ᱵᱟᱵᱚᱱ ᱵᱤᱨᱳᱫᱟ, ᱵᱤᱨᱳᱫ ᱫᱚᱵᱚᱱ ᱵᱟᱵᱚᱱ ᱵᱤᱨᱳᱫᱟ᱾ ᱵᱟᱝ᱾ ᱵᱟᱝ ᱵᱤᱨᱳᱫᱟ᱾ ᱚᱱᱟ ᱫᱚ ᱟᱪᱪᱷᱟ, ᱨᱟᱥᱴᱨᱚ ᱵᱷᱟᱥᱟ ᱠᱟᱱᱟ, ᱛᱟᱦᱮᱸ ᱠᱟᱱᱟ, ᱚᱱᱟ ᱦᱚᱸᱵᱚᱱ ᱯᱟᱲᱦᱟᱜᱼᱟ, ᱚᱞᱪᱤᱠᱤ ᱦᱚᱸᱵᱚᱱ ᱯᱟᱲᱦᱟᱜᱼᱟ᱾ ᱦᱮᱸ᱾ ᱪᱤᱠᱟᱹᱭᱮᱱᱟ? ᱦᱮᱸ᱾ ᱟᱢᱮᱢ ᱪᱮᱫᱟᱢ ᱵᱟᱢ ᱪᱮᱫᱟ, ᱚᱱᱟ ᱫᱚ ᱟᱢᱟᱜ ᱵᱮᱯᱟᱨ ᱠᱟᱱᱟ᱾ ᱟᱢ ᱫᱚ ᱚᱱᱟ ᱨᱮᱭᱟᱜ ᱵᱤᱨᱳᱫ ᱨᱮᱭᱟᱜ ᱪᱮᱫ ᱫᱚᱨᱠᱟᱨ? ᱦᱮᱸ ᱛᱚ᱾ ᱦᱮᱸ᱾ ᱚᱱᱟ ᱦᱩᱭᱩᱜ ᱠᱟᱱᱟ ᱠᱟᱛᱷᱟ᱾ ᱟᱢ ᱵᱟᱢ ᱠᱩᱥᱤᱭᱟᱜᱼᱟ, ᱵᱟᱢ ᱠᱩᱥᱤᱭᱟᱜᱼᱟ, ᱚᱱᱟ ᱫᱚ ᱟᱢᱟᱜ ᱯᱟᱨᱥᱚᱱᱟᱞ ᱵᱮᱯᱟᱨ, ᱦᱮᱸ ᱥᱮ ᱵᱟᱝ? ᱟᱢ ᱠᱷᱟᱹᱛᱤᱨ ᱦᱚᱲ ᱪᱮᱫᱟᱜ ᱟᱢ ᱥᱚᱢᱚᱥᱥᱟ ᱨᱮᱢ ᱧᱩᱨᱩᱭᱮᱫ ᱠᱚᱣᱟ? ᱦᱮᱸ᱾ ᱡᱮ ᱵᱚᱞᱮ ᱢᱤᱫ ᱦᱚᱲ ᱵᱚᱞᱮ ᱥᱩᱠᱨᱤ ᱡᱤᱞ ᱵᱟᱭ ᱡᱚᱢᱟ, ᱵᱟᱡᱟᱨᱮ ᱪᱟᱞᱟᱣᱱᱟ, ᱥᱩᱠᱨᱤ ᱡᱤᱞ ᱠᱚ ᱫᱚᱠᱟᱱ ᱠᱟᱜᱼᱟ, ᱥᱮ ᱵᱚᱞᱮ ᱩᱱᱠᱩ ᱵᱤᱨᱳᱫ ᱠᱚ ᱟᱞᱚᱯᱮ ᱫᱚᱠᱟᱱᱟ ᱢᱮᱱᱛᱮ, ᱤᱧ ᱥᱩᱠᱨᱤ ᱡᱤᱞ ᱵᱟᱹᱧ ᱡᱚᱢᱟ᱾ ᱚᱱᱟ ᱵᱮᱯᱟᱨ ᱦᱩᱭᱩᱜᱼᱟ ᱥᱮ ᱪᱮᱫ? ᱦᱮᱸ ᱛᱚ᱾ ᱟᱢ ᱵᱤᱨᱳᱫ ᱫᱟᱲᱮᱭᱟᱜ ᱟᱢ? ᱵᱟᱝ᱾ ᱵᱟᱢ ᱵᱤᱨᱳᱫ ᱫᱟᱲᱮᱭᱟᱜᱼᱟ᱾ ᱟᱢ ᱵᱟᱢ ᱡᱚᱢᱟ, ᱟᱞᱚᱢ ᱠᱤᱨᱤᱧᱟ, ᱟᱞᱚᱢ ᱡᱚᱢᱟ᱾ ᱮᱱᱦᱚᱸ ᱩᱱᱤᱭᱟᱜ ᱠᱟᱢᱟᱭ ᱫᱚ ᱟᱞᱚᱢ ᱧᱩᱭ ᱛᱟᱭᱟ, ᱥᱮ ᱪᱮᱫ ᱠᱟᱱᱟ? ᱦᱮᱸ, ᱵᱟᱠᱷᱟᱱ ᱫᱚ᱾ ᱚᱱᱮ ᱚᱱᱠᱟᱱ ᱠᱟᱛᱷᱟ᱾ ᱟᱨ ᱱᱩᱠᱩ ᱫᱚᱠᱚ ᱵᱚᱵᱮ ᱜᱮᱭᱟ᱾ ᱦᱮᱸ᱾ ᱵᱚᱵᱮ ᱫᱚ ᱪᱮᱫ ᱞᱮᱠᱟᱢ ᱢᱮᱱ ᱠᱮᱭᱟ? ᱱᱩᱠᱩ ᱠᱚ ᱟᱱᱫᱷᱟ ᱦᱚᱲ ᱠᱟᱱᱟ ᱠᱚ ᱛᱚ᱾ ᱦᱮᱸ ᱛᱚ᱾ ᱟᱠᱚᱣᱟᱜ ᱤᱭᱟᱹ ᱟᱫᱚᱜ ᱠᱟᱱ ᱛᱟᱠᱚᱣᱟ, ᱟᱠᱚᱣᱟᱜ ᱟᱫ ᱩᱛᱟᱹᱨᱚᱜ ᱛᱟᱠᱚᱣᱟ, ᱚᱱᱟ ᱛᱮᱠᱚ ᱵᱤᱨᱳᱫ ᱫᱟ᱾ ᱡᱟᱦᱟᱸ ᱥᱩᱡᱳᱜᱽ ᱥᱩᱵᱤᱫᱷᱟ ᱠᱚ ᱧᱟᱢ ᱮᱫᱟ, ᱚᱱᱟ ᱪᱮᱫ ᱦᱚᱸ ᱵᱟᱝ ᱠᱚ ᱧᱟᱢᱟ ᱛᱚ᱾ ᱚᱱᱟ ᱠᱷᱟᱹᱛᱤᱨ ᱠᱚ ᱵᱤᱨᱳᱫ ᱫᱟ᱾ ᱱᱚᱣᱟ ᱫᱚ ᱟᱵᱚ ᱥᱟᱹᱨᱤ ᱫᱷᱚᱨᱚᱢ ᱨᱮᱭᱟᱜ ᱡᱚᱛᱚ ᱚᱞ ᱠᱟᱱᱟ ᱥᱮ᱾ ᱦᱮᱸ᱾ ᱪᱮᱫ ᱞᱮᱠᱟ ᱠᱟᱱᱟ ᱱᱤᱛᱤ ᱱᱤᱭᱚᱢ, ᱪᱮᱫ ᱞᱮᱠᱟ ᱵᱚᱸᱜᱟ ᱵᱩᱨᱩ ᱠᱚᱨᱮᱱᱟᱜ, ᱪᱮᱫ ᱠᱚᱨᱮᱱᱟᱜ ᱢᱤᱫᱴᱮᱡ ᱚᱞ ᱟᱠᱟᱱᱟ ᱚᱞ ᱪᱤᱠᱤ ᱨᱮᱫᱚ᱾ ᱟᱨ ᱚᱱᱟ ᱫᱚ ᱵᱟᱝ ᱚᱞ ᱟᱠᱟᱱᱟ᱾ ᱦᱮᱸ ᱛᱚ᱾ ᱚᱱᱟᱛᱮ ᱩᱱᱠᱩ ᱠᱚ ᱯᱟᱲᱦᱟᱣ ᱠᱷᱟᱹᱞᱤ ᱤᱱᱟᱹ ᱢᱟᱹᱨᱤ ᱥᱚᱢᱟᱡᱽ ᱨᱮᱜᱮ ᱠᱚ ᱧᱟᱢ᱾ ᱯᱟᱲᱦᱟᱣ ᱤᱱᱟᱹ ᱜᱮᱠᱚ ᱧᱟᱢᱟ᱾ ᱦᱮᱸ ᱛᱚ᱾ ᱤᱱᱟᱹ ᱜᱮᱠᱚ ᱧᱟᱢᱟ᱾ ᱟᱫᱚ ᱚᱱᱟ ᱧᱟᱢ ᱞᱮᱠᱷᱟᱱ ᱫᱚ ᱩᱱᱤ ᱫᱚ ᱪᱮᱫ, ᱩᱱᱤ ᱫᱚ ᱥᱩᱠ ᱮ ᱵᱩᱡᱷᱟᱹᱣᱟ ᱵᱚᱞᱮ, ᱠᱚᱢ ᱡᱩᱛ ᱮ ᱟᱹᱭᱠᱟᱹᱣᱟ᱾ ᱦᱮᱸ, ᱵᱟᱠᱷᱟᱱ ᱫᱚ᱾ ᱚᱱᱟ ᱠᱚ ᱵᱤᱨᱳᱫ ᱫᱚ᱾ ᱚᱱᱠᱟ᱾ ᱦᱟᱱᱛᱮ ᱳᱭᱮᱥᱴ ᱵᱮᱝᱜᱚᱞ ᱥᱮᱫ ᱢᱟ ᱯᱩᱨᱟᱹ ᱤᱭᱟᱹ ᱪᱟᱞᱟᱜ ᱠᱟᱱᱟ ᱥᱮ? ᱯᱟᱲᱦᱟᱣ ᱪᱟᱞᱟᱜ ᱠᱟᱱᱟ, ᱦᱟᱝ? ᱦᱮᱸ᱾ ᱦᱟᱨᱟᱣ ᱠᱟᱛᱮ ᱦᱚᱸ ᱩᱱᱠᱩ ᱫᱚ ᱵᱟᱝ ᱠᱚ ᱥᱤᱠᱟᱹᱨ ᱛᱟᱠᱚᱣᱟ, ᱦᱟᱨᱟᱣ ᱠᱟᱛᱮ ᱫᱚ᱾ ᱩᱱᱠᱩ ᱫᱚ ᱦᱟᱨᱟᱜ ᱨᱮᱦᱚᱸ ᱠᱚ ᱵᱟᱝ ᱠᱚ ᱥᱤᱠᱟᱹᱨ ᱛᱟᱠᱚᱣᱟ᱾ ᱩᱱᱠᱩ ᱡᱳᱨ ᱡᱚᱵᱚᱥᱛᱤ ᱠᱟᱛᱮ ᱡᱤᱛᱟᱹᱜ ᱨᱮᱱᱟᱜ ᱠᱚ ᱪᱮᱥᱴᱟᱭᱟ ᱩᱱᱠᱩ ᱫᱚ᱾ ᱡᱟᱦᱟᱸ ᱞᱮᱠᱟ ᱠᱟᱛᱮ ᱡᱤᱛᱟᱹᱜ ᱞᱮᱠᱷᱟᱱ ᱜᱮ ᱦᱩᱭᱱᱟ, ᱠᱤᱱᱛᱩ ᱡᱤᱛᱟᱹᱜ ᱟᱢ ᱚᱱᱠᱟ ᱞᱮᱠᱟᱱ ᱥᱚᱛ, ᱥᱟᱹᱨᱤ ᱥᱚᱛ ᱵᱷᱟᱵᱽ ᱛᱮ ᱡᱤᱛᱟᱹᱜ ᱢᱮ, ᱚᱱᱟ ᱫᱚ ᱴᱷᱤᱠ ᱜᱮᱭᱟ᱾ ᱟᱢ ᱜᱟᱭ ᱡᱳᱨ ᱛᱮ ᱡᱮᱫ ᱢᱚᱱᱮ ᱛᱮᱢ ᱡᱤᱛᱟᱹᱜ ᱮᱢ ᱪᱮᱥᱴᱟ ᱢᱟ ᱜᱮ ᱠᱷᱚᱛᱤᱜᱼᱟ, ᱦᱮᱸ ᱥᱮ ᱵᱟᱝ? ᱡᱮᱫ ᱢᱚᱱᱮ ᱛᱮ ᱪᱟᱞᱟᱣ ᱠᱟᱛᱮ ᱞᱟᱵᱷ ᱢᱮᱱᱟᱜᱼᱟ ᱠᱤ? ᱚᱠᱟ ᱥᱟᱹᱨᱤ ᱚᱱᱟ ᱧᱮᱞ ᱞᱮᱢ᱾ ᱟᱫᱚ ᱪᱮᱫ ᱠᱚ ᱪᱤᱠᱟᱹᱭᱮᱫᱟ? ᱡᱷᱟᱲᱠᱷᱚᱸᱰ ᱨᱮᱜᱮ ᱡᱩᱫᱤ ᱨᱟᱡᱽ ᱵᱷᱟᱥᱟ ᱵᱟᱝ ᱪᱟᱹᱞᱩ ᱞᱮᱱᱠᱷᱟᱱ ᱟᱵᱚ ᱪᱤᱠᱟᱹ ᱫᱚ ᱚᱠᱟ ᱞᱮᱠᱟ ᱟᱫᱚ? ᱡᱷᱟᱲᱠᱷᱚᱸᱰ ᱨᱮ? ᱚᱸᱰᱮ ᱜᱮ ᱟᱥᱚᱞ ᱵᱚᱦᱚᱜ ᱢᱟ ᱚᱸᱰᱮ ᱜᱮ ᱢᱮᱱᱟᱜᱼᱟ ᱥᱮ? ᱚᱸᱰᱮ ᱜᱮ ᱨᱟᱡᱽ ᱵᱷᱟᱥᱟ ᱪᱟᱹᱞᱩ᱾ ᱦᱮᱸ᱾ ᱧᱮᱞ ᱢᱮ, ᱱᱚᱜᱼᱚᱭ ᱳᱭᱮᱥᱴ ᱵᱮᱝᱜᱚᱞ ᱨᱮ ᱵᱟᱝᱜᱟᱞᱤ ᱪᱟᱞᱟᱜ ᱠᱟᱱᱟ, ᱟᱥᱟᱢ ᱨᱮ ᱟᱥᱟᱢᱤᱥ ᱪᱟᱞᱟᱜ ᱠᱟᱱᱟ, ᱱᱚᱛᱮ ᱵᱤᱦᱟᱨ ᱨᱮ ᱵᱤᱦᱟᱨ ᱪᱟᱞᱟᱜ ᱠᱟᱱᱟ, ᱟᱨ ᱱᱚᱛᱮ ᱪᱮᱫ ᱠᱚ, ᱩᱲᱤᱥᱥᱟ ᱨᱮ ᱩᱲᱤᱭᱟ᱾ ᱛᱟᱢᱤᱞᱱᱟᱰᱩ ᱪᱟᱞᱟᱜ ᱠᱟᱱᱟ, ᱩᱲᱤᱥᱥᱟ ᱨᱮ ᱩᱲᱤᱭᱟ᱾ ᱡᱷᱟᱲᱠᱷᱚᱸᱰ ᱨᱮ ᱦᱚᱲ ᱵᱷᱟᱥᱟ ᱪᱟᱞᱟᱜ ᱠᱟᱱᱟ ᱡᱟᱹᱥᱛᱤ, ᱥᱟᱱᱛᱟᱲ ᱵᱷᱟᱥᱟ᱾ ᱥᱟᱱᱛᱟᱲ ᱵᱷᱟᱥᱟ ᱪᱟᱞᱟᱜ ᱨᱮ ᱞᱟᱹᱠᱛᱤ ᱠᱟᱱᱟ᱾ ᱦᱮᱸ ᱛᱚ᱾ ᱱᱚᱜᱼᱚᱭ ᱧᱮᱞ ᱢᱮ, ᱩᱨᱫᱩ ᱵᱷᱟᱥᱟ ᱫᱚ ᱪᱟᱞᱟᱜ ᱠᱟᱱᱟ, ᱩᱨᱫᱩ᱾ ᱦᱮᱸ᱾ ᱢᱤᱫ ᱵᱟᱨ ᱯᱞᱮᱴᱯᱷᱚᱨᱢ ᱨᱮ ᱢᱟᱥᱮ ᱧᱮᱞ ᱢᱮ, ᱵᱳᱨᱰ ᱨᱮ ᱩᱨᱫᱩ ᱚᱠᱷᱚᱨ ᱛᱮ ᱚᱞ ᱠᱟᱱᱟ᱾ ᱢᱮᱱᱟᱜᱼᱟ, ᱤᱧ ᱧᱮᱞ ᱟᱠᱟᱫᱼᱟ᱾ ᱤᱭᱟᱹ ᱠᱟᱛᱮ ᱩᱱᱠᱩ ᱚᱠᱟ ᱵᱟᱝᱞᱟᱫᱮᱥ ᱨᱮᱱ ᱦᱚᱲ ᱠᱟᱱᱟ ᱠᱚ, ᱱᱚᱰᱮ ᱦᱮᱡ ᱠᱟᱛᱮ ᱩᱱᱠᱩᱣᱟᱜ ᱫᱚ ᱢᱮᱱᱟᱜᱼᱟ᱾ ᱟᱨ ᱩᱱᱠᱩ ᱟᱵᱚ ᱥᱟᱱᱛᱟᱲ ᱫᱚ ᱤᱱᱟᱹᱜ ᱡᱩᱜᱽ ᱡᱩᱜᱽ ᱠᱷᱚᱱ ᱚᱸᱰᱮ ᱜᱮ ᱦᱟᱨᱟᱜ ᱠᱟᱱᱟ ᱥᱮ, ᱚᱸᱰᱮ ᱠᱚ ᱡᱟᱱᱟᱢᱚᱜᱼᱟ, ᱚᱸᱰᱮ ᱜᱮ ᱦᱮᱱᱟᱜ ᱠᱚᱣᱟ᱾ ᱟᱵᱚᱣᱟᱜ ᱫᱚ ᱵᱟᱹᱱᱩᱜᱼᱟ᱾ ᱦᱮᱸ ᱛᱚ᱾ ᱦᱮᱸ᱾ ᱩᱱᱠᱩ ᱵᱚᱠᱟ ᱵᱟᱵᱚᱫ ᱛᱮᱜᱮ ᱵᱟᱹᱱᱩᱜ᱾ ᱦᱮᱸ᱾ ᱩᱱᱠᱩ ᱵᱚᱠᱟ, ᱩᱱᱠᱩ ᱵᱟᱵᱚᱫ ᱛᱮᱜᱮ ᱟᱵᱚ ᱫᱚ ᱚᱱᱠᱟ ᱤᱭᱟᱹ᱾ ᱩᱱᱠᱩ ᱵᱚᱠᱟ ᱪᱚᱫᱟ ᱵᱟᱵᱚᱫ ᱛᱮᱜᱮ ᱟᱵᱚ ᱛᱟᱭᱚᱢ ᱟᱠᱟᱱᱟ᱾ ᱛᱟᱭᱚᱢ ᱟᱠᱟᱱᱟ ᱵᱚᱱ ᱱᱩᱠᱩ ᱠᱷᱟᱹᱛᱤᱨ ᱜᱮ᱾ ᱦᱳᱭ, ᱱᱩᱠᱩ ᱠᱷᱟᱹᱛᱤᱨ ᱛᱮᱜᱮ ᱵᱚᱱ ᱛᱟᱭᱚᱢ ᱟᱠᱟᱱᱟ᱾ ᱞᱟᱦᱟ ᱠᱚ ᱵᱚᱞᱚ ᱦᱮᱡ ᱞᱮᱱᱟ, ᱱᱚᱝᱠᱟ ᱜᱮᱠᱚ ᱵᱚᱞᱚ ᱞᱮᱱᱟ᱾ ᱦᱮᱸ᱾ ᱯᱟᱹᱦᱤᱞ ᱛᱚᱠᱚ ᱤᱭᱟᱹ ᱞᱟᱜᱼᱟ ᱛᱚ, ᱵᱤᱨᱳᱫ ᱞᱟᱜᱼᱟ ᱠᱚ ᱞᱟᱦᱟ ᱦᱚᱸ᱾ ᱦᱮᱸ ᱛᱚ, ᱚᱱᱟ ᱛᱮᱞᱤᱧ ᱢᱮᱱᱮᱫ ᱠᱟᱱ, 1850 ᱨᱮ ᱚᱠᱟ ᱫᱚ ᱥᱤᱫᱩ ᱠᱟᱹᱱᱦᱩ ᱦᱩᱞ ᱦᱩᱭ ᱞᱮᱱᱟ ᱥᱮ? ᱚᱱᱠᱟᱱ ᱦᱚᱲ ᱵᱟᱵᱚᱫ ᱛᱮᱜᱮ ᱦᱩᱞ ᱦᱩᱭ ᱞᱮᱱᱟ᱾ ᱦᱮᱸ ᱛᱚ᱾ ᱚᱱᱟ ᱦᱩᱞ ᱫᱚ ᱱᱚᱝᱠᱟ ᱠᱟᱛᱮ ᱦᱩᱭ ᱞᱮᱱᱟ, ᱠᱤ ᱱᱚᱝᱠᱟ ᱠᱚ ᱵᱚᱞᱚᱭᱮᱱᱟ ᱥᱮ ᱤᱭᱟᱹ ᱨᱮ, ᱚᱱᱠᱟ ᱠᱚ ᱵᱚᱞᱚ ᱰᱷᱮᱨ ᱪᱟᱞᱟᱣ ᱮᱱᱟ, ᱚᱱᱟ ᱠᱚ ᱵᱚᱞᱚᱭᱮᱱᱟ, ᱱᱚᱜᱼᱚᱭ ᱱᱤᱛ ᱪᱮᱫ ᱞᱮᱠᱟ ᱠᱚ ᱵᱚᱞᱚᱜ ᱠᱟᱱᱟ ᱚᱱᱠᱟ᱾ ᱱᱚᱜᱼᱚᱭ ᱱᱤᱛ ᱠᱚ ᱵᱚᱞᱚ ᱠᱟᱱᱟ ᱵᱟᱝ? ᱦᱮᱸ᱾ ᱦᱳᱭ, ᱚᱱᱠᱟ ᱠᱚ ᱮᱥᱮᱫᱮᱫ ᱠᱟᱱᱟ, ᱚᱱᱠᱟ ᱫᱷᱚᱨᱚᱢ ᱠᱚ ᱮᱥᱮᱫᱮᱫ ᱠᱟᱱᱟ, ᱚᱱᱠᱟ ᱠᱚ ᱤᱭᱟᱹᱭᱮᱫᱟ᱾ ᱚᱱᱠᱟ ᱯᱟᱥᱱᱟᱜ ᱠᱟᱱᱟ ᱠᱚ, ᱮᱠᱷᱚᱱ ᱤᱭᱟᱹ ᱠᱚ ᱵᱚᱞᱚᱜ ᱠᱟᱱᱟ ᱠᱚ, ᱵᱚᱞᱚᱜ ᱠᱟᱱᱟ ᱠᱚ, ᱛᱟᱭᱚᱢᱛᱮ ᱩᱱᱠᱩ ᱪᱮᱛᱟᱱ ᱨᱮ ᱟᱹᱰᱤ ᱛᱮᱫ ᱤᱭᱟᱹ ᱠᱚ, ᱟᱹᱰᱤ ᱱᱟᱦᱟᱪᱟᱨ ᱠᱚ ᱤᱭᱟᱹᱭᱮᱫ ᱠᱚᱣᱟ, ᱱᱟᱦᱟᱪᱟᱨᱮᱫ ᱠᱚᱣᱟ ᱠᱚ᱾ ᱱᱟᱦᱟᱪᱟᱨᱮᱫ ᱠᱚ ᱛᱟᱦᱮᱱᱟᱠᱚ ᱮᱱᱛᱮ ᱩᱱᱠᱩ᱾ ᱱᱟᱦᱟᱪᱟᱨ ᱵᱟᱠᱚ ᱧᱮᱞ ᱥᱟᱢᱵᱲᱟᱣ ᱞᱮᱫ ᱛᱮ ᱚᱱᱟ ᱠᱚ ᱦᱩᱞ ᱞᱮᱫᱟ ᱩᱱᱠᱩᱣᱟᱜ ᱤᱭᱟᱹ ᱫᱚ᱾ ᱥᱤᱫᱩ ᱠᱟᱹᱱᱦᱩ ᱛᱟᱠᱚ ᱫᱚ᱾ ᱦᱳᱭ, ᱚᱱᱠᱟ ᱜᱮ ᱱᱤᱛᱚᱜ ᱦᱚᱸᱠᱚ ᱵᱚᱞᱚᱜ ᱟᱠᱚ, ᱱᱚᱜᱼᱚᱭ ᱠᱚ ᱵᱚᱞᱚ ᱟᱠᱟᱱᱟ, ᱰᱷᱮᱨ ᱪᱟᱞᱟᱣ ᱞᱮᱱᱠᱷᱟᱱ ᱚᱱᱠᱟ ᱠᱚ ᱱᱟᱦᱟᱪᱟᱨ ᱵᱚᱱᱟ᱾ ᱦᱮᱸ ᱛᱚ, ᱟᱨᱟᱢᱵᱚ ᱟᱠᱟᱱᱟ ᱛᱚ᱾ ᱦᱳᱭ, ᱞᱟᱦᱟ ᱫᱚ ᱢᱟ ᱦᱩᱞ ᱢᱟ ᱵᱟᱠᱚ ᱫᱟᱲᱮ ᱞᱮᱱᱟ, ᱱᱤᱛᱚᱜ ᱫᱚ ᱦᱟᱸᱜ ᱵᱷᱟᱥᱟ ᱟᱨᱟᱢᱵᱚ᱾ ᱚᱱᱮ ᱚᱱᱠᱟ ᱵᱮᱯᱟᱨ᱾ ᱵᱷᱟᱥᱟ ᱟᱨ ᱤᱭᱟᱹ ᱛᱮᱠᱚ ᱦᱤᱡᱩᱜ ᱠᱟᱱᱟ, ᱫᱷᱚᱨᱚᱢ ᱤᱭᱟᱹ ᱛᱮ᱾ ᱜᱚᱵᱚᱞᱮᱫ ᱵᱚᱱᱟ ᱠᱚ, ᱥᱮ ᱵᱟᱝ? ᱦᱮᱸ᱾ ᱵᱷᱟᱥᱟ ᱟᱨ ᱤᱭᱟᱹᱛᱮ ᱫᱷᱚᱨᱚᱢ ᱛᱮᱠᱚ ᱜᱚᱵᱚᱞᱮᱫ ᱵᱚᱱᱟ᱾ ᱟᱢᱟᱜ ᱫᱷᱚᱨᱚᱢ, ᱟᱢᱟᱜ ᱨᱚᱲ, ᱟᱢᱟᱜ ᱫᱷᱚᱨᱚᱢᱮ ᱟᱫ ᱛᱟᱢ ᱠᱷᱟᱱ ᱱᱚᱣᱟ ᱫᱚ᱾ ᱦᱮᱸ, ᱵᱟᱠᱷᱟᱱ ᱫᱚ᱾ ᱦᱮᱸ ᱥᱮ ᱵᱟᱝ? ᱵᱟᱧᱪᱟᱣ ᱨᱮᱱᱟᱜ ᱰᱟᱦᱟᱨ ᱜᱮ ᱱᱚᱣᱟ ᱱᱤᱛᱚᱜ ᱡᱟᱦᱟᱸ ᱵᱚᱱ, ᱱᱚᱣᱟ ᱠᱚ ᱡᱟᱦᱟᱸ ᱠᱚ ᱞᱟᱹᱜᱩᱭᱮᱫ ᱛᱟᱵᱚᱱᱟ, ᱱᱚᱣᱟ ᱛᱮᱜᱮ ᱟᱹᱰᱤ ᱠᱤᱪᱷᱩ ᱥᱤᱠᱷᱱᱟᱹᱛ ᱵᱚᱱ ᱧᱟᱢ ᱫᱟᱲᱮᱭᱟᱜᱼᱟ, ᱚᱱᱠᱟ ᱞᱮᱠᱟᱱᱟᱜ ᱵᱳᱭ ᱵᱚᱱ ᱩᱰᱩᱠ ᱞᱮᱠᱷᱟᱱ ᱫᱚ᱾ ᱦᱮᱸ᱾ ᱟᱢᱟᱜ ᱫᱷᱚᱨᱚᱢ, ᱟᱢᱟᱜ ᱨᱚᱲᱮ ᱟᱫ ᱛᱟᱢ ᱠᱷᱟᱱ ᱫᱚ ᱟᱢ ᱦᱚᱸ ᱟᱫᱚᱜᱼᱟ᱾ ᱯᱚᱱᱰᱤᱛ ᱨᱚᱵᱤᱱᱫᱨᱚᱱᱟᱛᱷ ᱮ ᱪᱤᱱᱛᱟᱹ ᱞᱮᱫᱟ, ᱦᱮᱸ ᱥᱮ ᱵᱟᱝ? ᱩᱱᱤ ᱢᱮᱱ ᱠᱟᱜ ᱞᱮᱠᱟ᱾ ᱨᱚᱲᱮᱢ ᱟᱫ ᱞᱮᱨᱮ, ᱚᱞᱮᱢ ᱟᱫ ᱨᱮ, ᱟᱢ ᱦᱚᱸ ᱟᱫᱚᱜ᱾ ᱦᱮᱸ᱾ ᱩᱱᱤ ᱥᱟᱹᱨᱤ ᱠᱟᱛᱷᱟᱭ ᱢᱮᱱ ᱠᱟᱜ ᱥᱮ? ᱦᱮᱸ? ᱦᱮᱸ ᱛᱚ᱾ ᱥᱟᱹᱨᱤ ᱠᱟᱛᱷᱟ ᱵᱟᱭ ᱢᱮᱱ ᱠᱟᱫᱟ? ᱧᱮᱞ ᱢᱮ, ᱟᱵᱚ ᱠᱚ ᱟᱫ ᱪᱟᱵᱟᱣ ᱟᱠᱟᱫ ᱵᱚᱱ ᱫᱚ, ᱟᱫ ᱪᱟᱵᱟᱣ ᱠᱟᱱᱟ ᱵᱚᱱ᱾ ᱦᱮᱸ, ᱵᱟᱠᱷᱟᱱ ᱫᱚ᱾ ᱫᱤᱠᱩᱣᱟᱜ ᱯᱟᱲᱦᱟᱜ, ᱟᱢ ᱫᱤᱠᱩᱣᱟᱜ ᱯᱟᱲᱦᱟᱣ ᱠᱷᱟᱡ ᱫᱤᱠᱩᱣᱟᱜ ᱠᱟᱴᱟ ᱞᱟᱛᱟᱨ ᱨᱮᱜᱮᱢ ᱛᱟᱦᱮᱱᱟ᱾ ᱦᱮᱸ, ᱵᱟᱠᱷᱟᱱ᱾ ᱵᱟᱢ ᱛᱟᱦᱮᱱᱟ? ᱦᱮᱸ, ᱵᱟᱠᱷᱟᱱ᱾ ᱫᱤᱠᱩᱣᱟᱜ ᱟᱢ ᱢᱟ ᱫᱤᱠᱩᱣᱟᱜ ᱯᱟᱲᱦᱟᱣ ᱫᱚ ᱫᱤᱠᱩᱣᱟᱜ ᱜᱮᱢ ᱪᱮᱫᱟ ᱥᱮ? ᱦᱮᱸ᱾ ᱫᱤᱠᱩᱣᱟᱜ ᱵᱷᱟᱥᱟ ᱯᱟᱲᱦᱟᱣ ᱠᱟᱛᱮ ᱛᱤᱥ ᱦᱚᱸ ᱪᱮᱛᱟᱱ ᱞᱮᱵᱮᱞ ᱨᱮᱫᱚ ᱵᱟᱢ ᱫᱮᱡᱚᱜᱼᱟ᱾ ᱪᱮᱛᱟᱱ ᱵᱟᱝ᱾ ᱵᱟᱢ ᱫᱟᱲᱮᱭᱟᱜᱼᱟ, ᱵᱟᱢ ᱫᱟᱲᱮᱭᱟᱜᱼᱟ, ᱛᱤᱥ ᱨᱮᱦᱚᱸ ᱵᱟᱝ᱾ ᱦᱮᱸ, ᱡᱟᱦᱟᱸ ᱛᱤᱱᱟᱹᱜ ᱮᱢ ᱞᱟᱹᱴᱩᱜ ᱨᱮᱦᱚᱸ ᱩᱱᱠᱩᱣᱟᱜ ᱠᱟᱴᱟ ᱞᱟᱛᱟᱨ ᱨᱮᱜᱮᱢ ᱛᱟᱦᱮᱱᱟ᱾ ᱦᱮᱸ᱾ ᱟᱫᱚ ᱚᱱᱠᱟ ᱜᱮᱛᱚ ᱥᱟᱱᱟᱭᱮᱫ ᱠᱚᱣᱟ ᱩᱱᱠᱩ ᱫᱚ᱾ ᱥᱮᱛᱟ ᱞᱮᱠᱟ ᱛᱟᱦᱮᱸ ᱥᱟᱱᱟᱭᱮᱫ ᱠᱚᱣᱟ ᱠᱟᱴᱟ ᱞᱟᱛᱟᱨ ᱨᱮᱜᱮᱢ ᱛᱟᱦᱮᱱᱟ᱾ ᱩᱱᱠᱩ ᱫᱚ ᱥᱮᱛᱟ ᱞᱮᱠᱟ ᱛᱟᱦᱮᱸ ᱥᱟᱱᱟᱭᱮᱫ ᱠᱚᱣᱟ᱾ ᱦᱮᱸ᱾ ᱚᱱᱠᱟ ᱜᱮ ᱛᱟᱦᱮᱸ ᱥᱟᱱᱟᱭᱮᱫ ᱠᱚᱣᱟ ᱛᱚ᱾ ᱩᱱᱠᱩ ᱦᱚᱸ ᱛᱟᱦᱮᱸ ᱥᱟᱱᱟᱭᱮᱫ ᱠᱚᱣᱟ, ᱛᱟᱨ ᱥᱟᱶᱛᱮ ᱟᱵᱚ ᱦᱚᱸᱠᱚ ᱥᱚᱸᱜᱮᱭᱮᱫ ᱵᱚᱱᱟ ᱡᱮ ᱟᱯᱮ ᱦᱚᱸ ᱛᱟᱦᱮᱱ ᱯᱮ ᱩᱱᱠᱩᱣᱟᱜ ᱠᱟᱴᱟ ᱞᱟᱛᱟᱨ᱾ ᱦᱮᱸ᱾ ᱚᱱᱮ ᱚᱱᱠᱟ᱾ ᱦᱮᱸ᱾ ᱟᱨ ᱵᱟᱠᱚ ᱵᱩᱡᱷᱟᱹᱣ, ᱵᱟᱠᱚ ᱜᱩᱱᱟᱹᱱᱚᱜ ᱠᱟᱱᱟ ᱡᱮ ᱢᱤᱫ ᱫᱤᱱ ᱦᱤᱞᱳᱜ ᱦᱟᱸᱜ ᱪᱮᱫ ᱪᱤᱠᱟᱹᱜᱼᱟ᱾ ᱦᱮᱸ, ᱚᱱᱟᱛᱮ ᱟᱹᱞᱤᱧ ᱫᱚᱞᱤᱧ ᱢᱮᱛᱟ ᱠᱚ ᱛᱟᱦᱮᱸᱫ, ᱱᱤᱛᱚᱜ ᱫᱚ ᱴᱷᱤᱠ ᱜᱮᱭᱟ, ᱡᱚᱛᱚ ᱡᱩᱫᱤ ᱵᱚᱱ ᱪᱟᱞᱟᱣ ᱪᱟᱵᱟᱭᱮᱱᱟ, ᱚᱱᱟ ᱥᱟᱵ ᱠᱟᱜ ᱯᱮ, ᱚᱱᱟ ᱫᱷᱚᱨᱚᱢ ᱨᱮ, ᱥᱮ ᱵᱟᱝ? ᱛᱟᱦᱚᱞᱮ ᱩᱱ ᱥᱚᱢᱚᱭ ᱫᱚ ᱟᱠᱚᱣᱟᱜ ᱤᱪᱪᱷᱟᱹ ᱢᱚᱛᱚ ᱪᱟᱞᱟᱜᱼᱟ ᱛᱚ᱾ ᱦᱮᱸ ᱛᱚ, ᱚᱱᱟ ᱫᱷᱚᱨᱚᱢ ᱨᱮᱵᱚᱱ ᱪᱟᱞᱟᱣ ᱪᱟᱵᱟᱜᱼᱟ ᱡᱚᱛᱚ, ᱦᱮᱸ ᱥᱮ ᱵᱟᱝ? ᱟᱫᱚ ᱡᱚᱛᱚ ᱟᱵᱚᱣᱟᱜ ᱫᱚ ᱫᱟᱲᱮ ᱫᱚ ᱪᱟᱵᱟᱭᱮᱱ ᱛᱟᱵᱚᱱᱟ ᱛᱚ ᱟᱫᱚ᱾ ᱦᱮᱸ, ᱪᱟᱞᱟᱣ ᱪᱟᱵᱟ ᱞᱮᱱᱠᱷᱟᱱ ᱟᱠᱚᱣᱟᱜ ᱫᱟᱲᱮ ᱪᱟᱵᱟᱭᱮᱱᱟ᱾ ᱛᱚ ᱩᱱᱠᱩ ᱪᱮᱫ ᱠᱚ ᱢᱮᱱᱟ? ᱟᱠᱚ ᱡᱟᱦᱟᱸ ᱠᱚ ᱢᱚᱱᱮᱭᱟ ᱚᱱᱠᱟ᱾ ᱦᱮᱸ, ᱯᱟᱹᱦᱤᱞ ᱞᱮᱠᱟ ᱜᱮ ᱡᱮᱢᱚᱱ ᱠᱚ ᱱᱟᱦᱟᱪᱟᱨ ᱞᱮᱫ ᱠᱚ, ᱚᱱᱠᱟ ᱜᱮ ᱟᱫᱚ ᱦᱩᱭᱩᱜᱼᱟ᱾ ᱦᱮᱸ, ᱞᱟᱦᱟ ᱪᱮᱫ ᱞᱮᱠᱟ ᱠᱚ ᱱᱟᱦᱟᱪᱟᱨᱮᱫ ᱵᱚᱱ ᱛᱟᱦᱮᱱᱟ, ᱚᱱᱠᱟ ᱜᱮᱠᱚ ᱱᱟᱦᱟᱪᱟᱨ ᱵᱚᱱᱟ᱾ ᱟᱢᱟᱜ ᱪᱟᱹᱵᱤ ᱠᱟᱹᱴᱷᱤ, ᱦᱮᱸ, ᱚᱱᱟᱜᱮ, ᱟᱢᱟᱜ ᱪᱟᱹᱵᱤ ᱠᱟᱹᱴᱷᱤ ᱟᱢ ᱛᱮᱜᱮ ᱛᱚᱢ ᱮᱢᱟᱭ ᱠᱟᱱᱟ, ᱦᱮᱸ ᱥᱮ ᱵᱟᱝ? ᱛᱟᱦᱚᱞᱮ ᱟᱫᱚ ᱦᱮᱸ, ᱦᱮᱸ, ᱦᱮᱸ᱾ ᱪᱮᱫ ᱦᱚᱸ ᱪᱤᱠᱟᱹ ᱛᱮᱱᱟᱜ ᱫᱚ ᱟᱢᱟᱜ ᱪᱟᱹᱵᱤ ᱠᱟᱹᱴᱷᱤ ᱟᱢ ᱛᱮᱜᱮᱢ ᱮᱢᱟᱭ ᱠᱟᱱᱟ, ᱛᱟᱦᱚᱞᱮ ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ ᱟᱸᱡᱚᱢ ᱢᱮ ᱥᱮ᱾ ᱦᱮᱸ᱾ ᱟᱸᱡᱚᱢ ᱫᱟᱵᱮᱱ? ᱦᱮᱸ᱾ ᱦᱩᱭ ᱫᱟᱲᱮᱭᱟᱜᱼᱟ, ᱟᱢ ᱵᱟᱹᱦᱩ ᱟᱡ ᱟᱢ ᱥᱟᱢᱟᱝ ᱨᱮ ᱡᱟᱦᱟᱸ ᱞᱮᱠᱟᱭᱟ, ᱵᱟᱢ ᱢᱮᱱ ᱫᱟᱲᱮᱭᱟᱜᱼᱟ᱾ ᱟᱢᱨᱮᱱ ᱢᱤᱥᱨᱟᱢ ᱛᱟᱢ ᱡᱟᱦᱟᱸ ᱞᱮᱠᱟᱭᱟ, ᱵᱟᱢ ᱢᱮᱱ ᱫᱟᱲᱮᱭᱟᱜᱼᱟ᱾ ᱦᱮᱸ᱾ ᱦᱮᱸ ᱥᱮ ᱵᱟᱝ? ᱟᱨ ᱚᱱᱠᱟᱱ ᱡᱟᱹᱛ ᱠᱟᱱᱟ ᱠᱚ ᱩᱱᱠᱩ ᱫᱚ᱾ ᱚᱱᱟ ᱫᱚ ᱚᱱᱠᱟᱱ ᱠᱟᱱ ᱜᱮᱭᱟ ᱠᱚ ᱛᱚ᱾ ᱟᱵᱚ ᱞᱮᱠᱟ ᱩᱱᱟᱹᱜ ᱵᱷᱟᱞᱮ ᱦᱚᱲ ᱫᱚ ᱵᱟᱝ ᱠᱟᱱᱟ ᱠᱚ ᱛᱚ ᱩᱱᱠᱩ ᱫᱚ᱾ ᱵᱟᱝ ᱠᱟᱱᱟ ᱠᱚ ᱩᱱᱠᱩ ᱫᱚ, ᱵᱟᱠᱚ ᱵᱷᱟᱞᱮᱭᱟ ᱩᱱᱠᱩ ᱫᱚ᱾ ᱚᱱᱠᱟᱱ ᱡᱟᱹᱛ ᱠᱟᱱᱟ ᱠᱚ ᱩᱱᱠᱩ ᱫᱚ᱾ ᱚᱱᱠᱟᱱ ᱜᱮᱭᱟ ᱠᱚ ᱚᱱᱟ ᱫᱚ᱾ ᱟᱨ ᱟᱵᱚ ᱩᱱᱠᱩ ᱥᱟᱞᱟᱜ ᱵᱚᱱ ᱥᱚᱝᱚᱜ ᱠᱟᱱᱛᱮ ᱟᱵᱚ ᱦᱚᱸᱵᱚᱱ ᱵᱟᱹᱲᱤᱡ ᱪᱟᱵᱟᱜ ᱠᱟᱱᱟ᱾ ᱦᱮᱸ, ᱩᱱᱠᱩᱣᱟᱜ ᱢᱟᱱ ᱥᱚᱱᱢᱟᱱ ᱤᱡᱽᱡᱚᱛ ᱢᱟᱱ ᱥᱚᱱᱢᱟᱱ ᱪᱮᱫ ᱦᱚᱸ ᱵᱟᱹᱱᱩᱜ ᱛᱟᱠᱚᱣᱟ ᱩᱱᱠᱩ ᱫᱚ᱾ ᱵᱟᱝ ᱫᱚ ᱵᱟᱦᱧᱟᱨ ᱛᱮ ᱢᱟᱱ ᱥᱚᱱᱢᱟᱱ ᱢᱮᱱᱟᱜ ᱛᱟᱭ, ᱵᱟᱝ ᱫᱚ ᱦᱚᱧᱦᱟᱨ ᱛᱮ ᱢᱟᱱ ᱥᱚᱱᱢᱟᱱ, ᱵᱟᱝ ᱱᱟᱦᱟᱨ ᱛᱮ, ᱵᱟᱝ ᱫᱚ ᱟᱡᱷᱱᱟᱨ ᱛᱮ, ᱵᱟᱝ ᱫᱚ ᱪᱮᱫ ᱛᱮ ᱦᱮᱱᱟᱜ ᱛᱟᱭ᱾ ᱞᱩᱴᱤ ᱠᱟᱹᱴᱤᱡ ᱦᱚᱲ ᱩᱱᱠᱩ ᱢᱟᱱ ᱥᱚᱱᱢᱟᱱ ᱪᱮᱫ ᱦᱚᱸ ᱵᱟᱹᱱᱩᱜ᱾ ᱦᱮᱸ᱾ ᱩᱱᱤ ᱫᱚ ᱡᱟᱦᱟᱸᱭ ᱨᱮᱱ ᱵᱟᱹᱦᱩ ᱜᱮ ᱫᱚᱦᱚ ᱫᱟᱲᱮᱭᱟᱭᱟ, ᱡᱟᱦᱟᱸᱭ ᱨᱮᱱ ᱢᱤᱥᱨᱟ ᱜᱮ ᱫᱚᱦᱚ ᱫᱟᱲᱮᱭᱟᱭᱟ, ᱡᱟᱦᱟᱸᱭ ᱦᱮᱸ, ᱦᱮᱸ᱾ ᱱᱚᱣᱟ ᱫᱚ ᱴᱷᱤᱠ ᱮᱠᱫᱚᱢ᱾ ᱱᱚᱣᱟ ᱫᱚ ᱮᱠᱫᱚᱢ ᱥᱟᱹᱨᱤ ᱠᱟᱛᱷᱟ᱾ ᱦᱮᱸ, ᱚᱱᱠᱟᱱ ᱡᱟᱹᱛ ᱠᱟᱱᱟ ᱠᱚ᱾ ᱦᱮᱸ, ᱚᱱᱟ ᱠᱷᱟᱹᱛᱤᱨ ᱜᱮᱛᱚ ᱟᱵᱚᱨᱮᱱ ᱦᱚᱸᱛᱚ ᱠᱚ ᱟᱹᱜᱩᱭᱮᱫ ᱠᱚᱣᱟ᱾ ᱦᱮᱸ᱾ ᱟᱵᱚᱨᱮᱱ ᱠᱚ ᱦᱚᱸᱛᱚ ᱠᱚ ᱟᱹᱜᱩᱭᱮᱫ ᱠᱚᱣᱟ ᱱᱤᱛᱚᱜ᱾ ᱟᱫᱚ ᱵᱟᱝ ᱵᱮᱱ ᱟᱸᱡᱚᱢ ᱠᱟᱫᱟ, ᱚᱱᱠᱟ ᱞᱮᱠᱟᱭ ᱟᱹᱜᱩ ᱠᱟᱫᱮᱭᱟ ᱢᱤᱫᱴᱮᱱ, ᱢᱟᱱᱮ, ᱵᱟᱝᱞᱟᱫᱮᱥ ᱠᱷᱚᱱᱟᱜ᱾ ᱩᱱᱤ ᱫᱚ ᱟᱹᱰᱤ ᱡᱟᱸᱵᱟ ᱜᱮᱭᱟ᱾ ᱚᱱᱠᱟ ᱟᱹᱛᱩ ᱦᱚᱲ ᱢᱟᱹᱡᱷᱤ ᱦᱟᱲᱟᱢ ᱫᱚ ᱪᱮᱫ ᱮ ᱪᱤᱠᱟᱹᱭᱮᱫᱟ? ᱚᱱᱟ ᱜᱮᱛᱚ᱾ ᱢᱟᱹᱡᱷᱤ ᱦᱟᱲᱟᱢ ᱪᱮᱫ ᱮ ᱪᱤᱠᱟᱹᱭᱮᱫᱟ ᱵᱚᱞᱮ? ᱠᱩᱲᱤ ᱦᱚᱯᱚᱱ ᱠᱚᱦᱚᱸ ᱠᱚ ᱪᱟᱞᱟᱜ ᱠᱟᱱ ᱛᱟᱵᱚᱱᱟ᱾ ᱠᱩᱲᱤ ᱥᱟᱵ ᱫᱚᱨᱠᱟᱨ᱾ ᱦᱮᱸ ᱛᱚ, ᱟᱵᱚᱣᱟᱜ ᱚᱱᱟ ᱥᱤᱥᱴᱮᱢ ᱴᱟᱜ ᱜᱮ ᱛᱚ ᱨᱟᱹᱯᱩᱫ ᱪᱟᱵᱟᱣ ᱠᱟᱱᱟ ᱛᱚ᱾ ᱨᱟᱹᱯᱩᱫ ᱪᱟᱵᱟ ᱵᱚᱞᱛᱮ ᱢᱮᱱᱟᱜ ᱫᱚ ᱢᱮᱱᱟᱜ ᱨᱮᱦᱚᱸ, ᱠᱤᱱᱛᱩ ᱚᱱᱠᱟ ᱞᱮᱠᱟ ᱵᱷᱟᱵ ᱛᱮᱫᱚ ᱵᱟᱹᱱᱩᱜᱼᱟ ᱛᱚ᱾ ᱢᱟᱱᱮ ᱱᱚᱝᱠᱟ ᱟᱛᱳ ᱨᱮ ᱱᱚᱝᱠᱟ ᱜᱮ ᱵᱚᱞᱮ, ᱩᱱᱠᱩ ᱱᱮᱛᱟ ᱢᱚᱱᱛᱨᱤ ᱜᱮ ᱪᱮᱫ ᱠᱚ ᱪᱤᱠᱟᱹᱭᱮᱫ ᱠᱟᱱ ᱛᱟᱵᱚᱱᱟ? ᱱᱮᱛᱟ ᱢᱚᱱᱛᱨᱤ ᱜᱮ ᱪᱮᱫ ᱠᱚ ᱪᱤᱠᱟᱹᱭᱮᱫᱟ? ᱢᱚᱛᱞᱚᱵ ᱪᱮᱫ ᱦᱚᱸ ᱵᱟᱠᱚ ᱨᱚᱲ ᱮᱫᱟ᱾ ᱱᱩᱠᱩ ᱱᱮᱛᱟ ᱢᱚᱱᱛᱨᱤ ᱱᱚᱣᱟ ᱜᱮ ᱨᱚᱲ ᱨᱮ ᱫᱚᱨᱠᱟᱨ ᱛᱟᱦᱮᱸ ᱠᱟᱱᱟ᱾ ᱟᱛᱳ ᱟᱛᱳ ᱨᱮ ᱢᱟᱹᱡᱷᱤ ᱦᱟᱲᱟᱢ ᱟᱛᱳ ᱟᱛᱳ ᱨᱮ ᱟᱡ ᱮ ᱥᱟᱢᱵᱷᱟᱞ ᱠᱚᱣᱟ ᱠᱚᱲᱟ ᱠᱩᱲᱤ᱾ ᱡᱩᱫᱤ ᱮᱴᱟᱜ ᱡᱟᱹᱛ ᱨᱮ ᱡᱟᱶᱟᱭᱚᱜᱼᱟ, ᱩᱱᱤ ᱡᱟᱦᱟᱸ ᱥᱟᱡᱟᱭ ᱮᱢᱟᱭᱟ, ᱡᱩᱫᱤ ᱵᱟᱹᱦᱩᱭ ᱤᱫᱤᱭᱟ, ᱩᱱᱤ ᱥᱟᱡᱟᱭ ᱮᱢᱟᱭᱟ᱾ ᱚᱱᱠᱟᱱ ᱠᱟᱛᱷᱟ᱾ ᱢᱟᱹᱡᱷᱤ ᱦᱟᱲᱟᱢ ᱯᱟᱨᱟᱱᱤᱠ ᱜᱮ ᱥᱟᱡᱟᱭ ᱮᱢᱟᱭᱟ᱾ ᱦᱮᱸ᱾ ᱦᱮᱸ ᱥᱮ ᱵᱟᱝ? ᱚᱱᱠᱟ ᱥᱟᱡᱟ ᱫᱚᱨᱠᱟᱨ᱾ ᱟᱫᱚ ᱢᱟᱹᱡᱷᱤ ᱦᱟᱲᱟᱢ ᱯᱟᱨᱟᱱᱤᱠ ᱜᱮ ᱪᱮᱫ ᱦᱚᱸ ᱡᱩᱫᱤ ᱵᱟᱹᱠᱤᱱ ᱢᱮᱱ ᱠᱷᱟᱱ, ᱟᱯᱱᱟᱨ ᱫᱚ ᱪᱮᱫ ᱮᱢ ᱢᱮᱱᱟ? ᱮᱴᱟᱜ ᱟᱹᱛᱩ ᱠᱷᱚᱱ ᱟᱢ ᱵᱷᱤᱰᱤᱭᱳ ᱨᱮ ᱠᱷᱟᱹᱞᱤ ᱨᱚᱲ ᱠᱟᱛᱮ, ᱡᱟᱦᱟᱱᱟᱜ ᱨᱚᱲ ᱠᱟᱛᱮ ᱟᱢ ᱢᱟᱱᱟᱣ ᱛᱟᱢᱟ? ᱚᱱᱟ ᱠᱷᱟᱹᱛᱤᱨ ᱛᱤᱧ ᱞᱟᱹᱭᱫᱟ, ᱟᱵᱚᱣᱟᱜ ᱥᱤᱥᱴᱮᱢ ᱚᱱᱟ ᱠᱮᱴᱮᱡ ᱛᱟᱵᱚᱱ ᱯᱮ, ᱠᱮᱴᱮᱡ, ᱠᱤᱪᱷᱩ ᱠᱤᱪᱷᱩ ᱡᱟᱭᱜᱟ ᱨᱮᱫᱚ ᱠᱮᱴᱮᱡ ᱟᱠᱟᱫᱟ ᱠᱚ᱾ ᱚᱱᱟ ᱜᱚᱴᱟ ᱠᱚ ᱠᱮᱴᱮᱡ ᱞᱮᱠᱷᱟᱱ ᱜᱮ ᱚᱱᱟ ᱜᱮ ᱦᱩᱭᱩᱜᱼᱟ᱾ ᱠᱮᱴᱮᱡ ᱫᱚ ᱦᱩᱭᱩᱜ ᱡᱚᱛᱚ ᱢᱤᱫᱴᱮᱱ ᱦᱚᱲ ᱜᱮᱵᱚᱱ ᱠᱮᱴᱮᱡ᱾ ᱱᱤᱭᱚᱢ ᱥᱨᱤᱝᱠᱷᱚᱞᱟ ᱡᱩᱫᱤ ᱵᱟᱝ ᱛᱟᱦᱮᱱᱟ, ᱮᱸᱰᱮ ᱠᱷᱟᱱ ᱫᱚ ᱚᱱᱠᱟ ᱜᱮᱛᱚ ᱪᱟᱞᱟᱜᱼᱟ᱾ ᱦᱮᱸ᱾ ᱦᱮᱸ ᱥᱮ ᱵᱟᱝ? ᱤᱪᱪᱷᱟᱹ ᱢᱚᱛᱚ ᱡᱟᱦᱟᱸᱭ ᱤᱪᱪᱷᱟᱹ ᱢᱚᱛᱚ ᱠᱚᱨᱟᱣ᱾ ᱦᱮᱸ ᱜᱚᱢᱠᱮ, ᱱᱚᱛᱮ ᱟᱸᱡᱚᱢ ᱢᱮ᱾ ᱟᱵᱚ ᱡᱮ ᱚᱞ ᱪᱤᱠᱤ ᱵᱟᱵᱚᱱ ᱯᱟᱲᱦᱟᱜᱼᱟ ᱵᱟᱝ, ᱱᱚᱝᱠᱟ ᱜᱮᱵᱚ ᱟᱫ ᱪᱟᱵᱟᱜᱼᱟ᱾ ᱟᱵᱚ ᱫᱚ ᱚᱞ ᱪᱤᱠᱤ ᱵᱚᱱ ᱯᱟᱲᱦᱟᱜᱼᱟ ᱵᱟᱝ, ᱡᱚᱛᱚ ᱮ ᱠᱷᱚᱡ ᱚᱦᱚᱛ ᱦᱟᱹᱵᱤᱡ ᱚᱞ ᱢᱮᱱᱟᱜᱼᱟ᱾ ᱦᱮᱸ᱾ ᱡᱚᱛᱚ᱾ ᱟᱵᱚ ᱫᱷᱚᱨᱚᱢ ᱨᱮᱭᱟᱜ, ᱟᱵᱚ ᱪᱮᱫ ᱨᱮᱭᱟᱜ, ᱟᱵᱚᱣᱟᱜ ᱥᱟᱱᱛᱟᱲ ᱱᱤᱭᱚᱢ ᱵᱮᱵᱚᱦᱟᱨ, ᱱᱤᱛᱤ ᱱᱤᱭᱚᱢ ᱪᱮᱫ ᱞᱮᱠᱟ ᱠᱟᱱᱟ, ᱵᱚᱸᱜᱟ ᱵᱩᱨᱩ, ᱵᱟᱯᱞᱟ, ᱡᱚᱛᱚ ᱢᱮᱱᱟᱜᱼᱟ᱾ ᱚᱱᱟ ᱵᱚ ᱯᱟᱲᱦᱟᱣ ᱞᱮᱠᱷᱟᱱ ᱟᱵᱚ ᱡᱚᱛᱚ ᱵᱚ ᱪᱮᱫ ᱪᱟᱵᱟᱭᱟ᱾ ᱚᱱᱠᱟ ᱵᱚ, ᱟᱫᱚ ᱚᱱᱟ ᱜᱮ ᱵᱟᱠᱚ ᱯᱟᱲᱦᱟᱣ ᱮᱫᱟ᱾ ᱦᱮᱸ᱾ ᱦᱮᱸ ᱥᱮ ᱵᱟᱝ? ᱱᱚᱜᱼᱚᱭ ᱧᱮᱞ ᱢᱮ, ᱱᱤᱛᱚᱜ ᱟᱨᱦᱚᱸ ᱦᱚᱲ ᱦᱚᱸ ᱟᱵᱚ ᱪᱮᱫ ᱵᱟ ᱠᱷᱨᱤᱥᱴᱟᱱ ᱵᱟᱫ᱾ ᱦᱚᱲ ᱵᱟᱫ᱾ ᱦᱮᱸ, ᱛᱚ ᱤᱧ ᱫᱚ, ᱜᱚᱢᱠᱮ, ᱦᱮᱸ, ᱜᱚᱢᱠᱮ, ᱤᱧ ᱫᱚ ᱱᱤᱭᱟᱹ ᱜᱮᱞᱤᱧ ᱢᱮᱱᱟ ᱡᱮ ᱟᱹᱞᱤᱧ ᱢᱟᱱᱮ ᱱᱤᱛᱚᱜ ᱟᱵᱚ ᱫᱚ ᱚᱱᱠᱟ ᱞᱮᱠᱟᱱ ᱫᱟᱭᱤᱛᱛᱚ ᱚᱠᱚᱭ ᱮᱢᱟ ᱵᱚᱱᱟ? ᱱᱚᱣᱟ ᱠᱚᱫᱚ ᱢᱟᱱᱮ ᱚᱠᱚᱭ ᱚᱱᱠᱟ ᱞᱮᱠᱟᱱᱟᱜ ᱱᱤᱭᱚᱢ ᱱᱤᱛᱤ ᱵᱮᱱᱟᱣᱟᱭ? ᱱᱤᱛᱚᱜ ᱟᱵᱚᱨᱮᱱ ᱡᱟᱦᱟᱸᱭ ᱚᱱᱠᱟ ᱯᱟᱨᱜᱟᱱᱟ ᱠᱚ ᱢᱮᱱᱟᱜ ᱠᱚ ᱛᱟᱵᱚᱱᱟ, ᱚᱱᱠᱟ ᱞᱮᱠᱟᱱ, ᱦᱮᱸ ᱥᱮ ᱵᱟᱝ? ᱩᱱᱠᱩ ᱦᱚᱸᱠᱚ ᱵᱮᱱᱟᱣ ᱫᱟᱲᱮᱭᱟᱜᱼᱟ ᱱᱚᱣᱟ ᱫᱚ, ᱦᱮᱸ ᱥᱮ ᱵᱟᱝ? ᱦᱳᱭ, ᱩᱱᱠᱩ ᱯᱟᱨᱜᱟᱱᱟ ᱠᱚ ᱵᱮᱱᱟᱣ ᱫᱟᱲᱮᱭᱟᱜᱼᱟ᱾ ᱟᱫᱚ ᱯᱟᱨᱜᱟᱱᱟ ᱜᱮ ᱚᱱᱠᱟ ᱡᱟᱵ ᱡᱩᱛ ᱠᱚ ᱠᱟᱹᱢᱤᱭᱮᱫᱟ, ᱟᱫᱚ ᱪᱮᱫ ᱢᱮᱛᱟᱭᱟ? ᱩᱱᱠᱩ ᱜᱮ ᱟᱹᱲᱤ᱾ ᱦᱮᱸ, ᱩᱱᱠᱩ ᱜᱮᱛᱚ ᱫᱤᱥᱚᱢ ᱠᱚ ᱟᱹᱛᱩ ᱠᱚᱠᱚ ᱥᱩᱥᱟᱹᱨ ᱫᱟᱲᱮᱭᱟᱜ ᱠᱮᱭᱟ, ᱦᱮᱸ ᱥᱮ ᱵᱟᱝ? ᱱᱤᱛᱚᱜ ᱯᱟᱨᱜᱟᱱᱟ ᱯᱚᱫᱽ ᱨᱮ ᱢᱮᱱᱟᱭᱟ᱾ ᱜᱚᱢᱠᱮ, ᱱᱚᱜᱼᱚᱭ ᱧᱮᱞ ᱵᱮᱱ ᱜᱚᱢᱠᱮ, ᱦᱮᱸ᱾ ᱟᱫᱚ ᱟᱹᱞᱤᱧ ᱢᱤᱫ ᱠᱟᱛᱷᱟ ᱞᱤᱧ ᱢᱮᱱᱟ ᱵᱚᱞᱮ᱾ ᱦᱮᱸ᱾ ᱟᱫᱚ ᱟᱢ ᱡᱩᱫᱤ ᱚᱠᱚᱭ ᱫᱚ ᱚᱱᱟ ᱥᱟᱞᱠᱷᱟᱱ ᱫᱚᱨᱵᱟᱨ, ᱡᱷᱟᱲᱠᱷᱚᱸᱰ ᱨᱮᱱ ᱥᱟᱞᱠᱷᱟᱱ ᱢᱩᱨᱢᱩ, ᱦᱮᱸ ᱥᱮ ᱵᱟᱝ? ᱦᱮᱸ᱾ ᱩᱱᱤ ᱫᱚ ᱡᱤᱛᱠᱟᱹᱨ ᱫᱟ ᱥᱟᱨᱱᱟ ᱫᱷᱚᱨᱚᱢ᱾ ᱣᱮᱥᱴ ᱵᱮᱝᱜᱚᱞ ᱠᱷᱚᱱ ᱦᱤᱡᱩᱜ ᱠᱟᱱᱟ ᱥᱟᱹᱨᱤ ᱫᱷᱚᱨᱚᱢ᱾ ᱛᱚᱵᱮ ᱥᱟᱹᱨᱤ ᱫᱷᱚᱨᱚᱢ, ᱥᱟᱨᱱᱟ ᱫᱷᱚᱨᱚᱢ, ᱢᱤᱫᱴᱮᱡ ᱚᱱᱟ ᱟᱨᱦᱚᱸ ᱚᱱᱟᱨᱮ ᱞᱟᱯᱲᱟ ᱨᱟᱠᱟᱵᱚᱜ ᱠᱟᱱᱟ᱾ ᱦᱟᱱᱮ ᱢᱮᱱᱫᱟ ᱥᱟᱨᱱᱟ, ᱩᱱᱤ ᱢᱮᱱᱫᱟ ᱥᱟᱹᱨᱤ᱾ ᱚᱠᱟᱴᱟᱜ ᱥᱟᱹᱨᱤ ᱥᱟᱨᱱᱟ ᱠᱟᱱᱟ? ᱥᱟᱨᱱᱟ ᱫᱚ ᱢᱤᱫᱴᱮᱡ ᱤᱭᱟᱹ ᱫᱷᱚᱨᱚᱢ ᱠᱟᱱᱟ, ᱢᱚᱛᱞᱚᱵ ᱠᱤ ᱥᱟᱨᱱᱟ ᱫᱚ ᱢᱤᱫᱴᱮᱡ ᱥᱟᱨ ᱨᱮᱱᱟᱜ ᱤᱭᱟᱹ ᱠᱟᱱᱟ, ᱟᱭᱳ ᱦᱚᱲᱟᱜ, ᱜᱚᱜᱚ ᱦᱚᱲᱟᱜ ᱤᱭᱟᱹ ᱠᱟᱱᱟ, ᱚᱱᱟ ᱫᱚ ᱨᱚᱲ ᱠᱟᱱᱟ᱾ ᱢᱤᱫᱴᱮᱡ ᱥᱟᱨ ᱫᱚ ᱟᱵᱚᱣᱟᱜ ᱥᱟᱨ ᱛᱮ, ᱱᱟ ᱫᱚ ᱟᱠᱚᱣᱟᱜ ᱨᱟᱹᱲ ᱠᱟᱱᱟ ᱡᱮ ᱥᱟᱨᱱᱟ, ᱥᱟᱨᱱᱟ᱾ ᱦᱮᱸ ᱥᱮ ᱵᱟᱝ? ᱪᱮᱫ ᱞᱮᱠᱟ ᱠᱚ ᱨᱚᱲᱟ, ᱮᱭ ᱱᱟ, ᱦᱮᱸᱫᱟ ᱱᱟ, ᱢᱟᱱᱮ ᱥᱟᱨ ᱱᱟ, ᱥᱟᱨ ᱱᱟ᱾ ᱚᱱᱟ ᱨᱮᱭᱟᱜ ᱨᱚᱲ᱾ ᱱᱚᱣᱟ ᱨᱮᱭᱟᱜ ᱠᱟᱹᱦᱱᱤ ᱢᱮᱱᱟᱜᱼᱟ᱾ ᱱᱚᱣᱟ ᱨᱮᱭᱟᱜ ᱠᱟᱹᱦᱱᱤ ᱛᱷᱚᱲᱟ ᱰᱷᱮᱨ ᱧᱚᱜ ᱜᱮᱭᱟ᱾ ᱱᱚᱣᱟ ᱫᱚ ᱠᱟᱨᱟᱢ ᱨᱮᱠᱚ, ᱠᱟᱨᱟᱢ ᱵᱤᱱᱛᱤ ᱨᱮᱠᱚ ᱠᱟᱹᱦᱱᱤᱭᱟ᱾ ᱟᱨ ᱵᱟᱯᱞᱟ ᱠᱚᱨᱮ ᱦᱚᱸ ᱠᱟᱹᱦᱱᱤ ᱜᱮᱭᱟ ᱠᱚ᱾ ᱵᱟᱦᱟ ᱨᱮ ᱠᱟᱨᱟᱢ ᱵᱤᱱᱛᱤ ᱨᱮ ᱚᱱᱟ ᱡᱟᱹᱥᱛᱤ᱾ ᱦᱮᱸ᱾ ᱢᱟᱨᱮ ᱢᱟᱨᱮ ᱦᱟᱲᱟᱢ ᱠᱚᱠᱚ ᱠᱟᱹᱦᱱᱤ ᱜᱮᱭᱟ᱾ ᱟᱫᱚ ᱟᱞᱮ ᱟᱹᱛᱩ ᱠᱚᱨᱮ, ᱟᱹᱛᱩ ᱨᱮᱫᱚ ᱢᱤᱫ ᱦᱚᱲᱮ ᱛᱟᱦᱮᱸ ᱠᱟᱱᱟ, ᱢᱚᱦᱚᱱ ᱦᱚᱲ, ᱩᱱᱤ ᱠᱟᱹᱦᱱᱤᱭᱮᱫ ᱠᱟᱱ ᱛᱟᱦᱮᱱᱟ᱾ ᱟᱸᱡᱚᱢ ᱟᱠᱟᱫᱟ᱾ ᱦᱮᱸ᱾ ᱥᱟᱨᱱᱟ ᱫᱚ ᱪᱮᱫᱟᱜ, ᱥᱟᱨᱱᱟ ᱫᱚ ᱵᱚᱞᱮ ᱪᱮᱫᱟᱜ ᱥᱟᱨᱱᱟ ᱟᱠᱟᱜᱼᱟ? ᱟᱨ ᱪᱮᱫᱟᱜ ᱵᱚᱱ ᱯᱩᱡᱟᱹᱜᱼᱟ ᱥᱟᱨᱡᱚᱢ ᱫᱟᱨᱮ ᱨᱮᱫᱚ? ᱟᱫᱚ ᱟᱵᱚ ᱫᱚ ᱥᱟᱨᱱᱟ ᱫᱷᱚᱨᱚᱢ ᱫᱚ ᱱᱚᱣᱟ ᱤᱭᱟᱹ ᱫᱚ ᱵᱟᱝ ᱠᱟᱱᱟ᱾ ᱟᱵᱚᱣᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ ᱠᱟᱱᱟ᱾ ᱟᱫᱚ ᱮᱱᱛᱮ ᱚᱱᱟ ᱯᱷᱩᱞ ᱯᱷᱚᱨᱚᱢ ᱵᱟᱠᱚ ᱵᱟᱲᱟᱭᱟ ᱵᱟᱝ? ᱱᱚᱛᱮ ᱯᱷᱩᱞ ᱯᱷᱚᱨᱚᱢ ᱵᱟᱝ ᱵᱟᱲᱟᱭ ᱛᱮ ᱟᱹᱣᱲᱤ ᱥᱟᱹᱣᱲᱤ ᱡᱟᱦᱟᱱᱟᱜ᱾ ᱡᱚᱛᱚ ᱜᱮᱠᱚ ᱦᱟᱱᱛᱮ ᱱᱟᱛᱮ ᱟᱠᱟᱱ ᱛᱟᱵᱚᱱ ᱛᱚ᱾ ᱡᱟᱦᱟᱸᱭ ᱥᱟᱹᱨᱤ ᱡᱟᱦᱟᱸᱴᱟᱜ ᱫᱷᱚᱨᱚᱢ ᱨᱮᱭᱟᱜ ᱯᱷᱩᱞ ᱯᱷᱚᱨᱚᱢ ᱢᱮᱱᱟᱜᱼᱟ᱾ ᱡᱟᱦᱟᱸᱭ ᱡᱟᱦᱟᱸᱴᱟᱜ ᱠᱚ ᱵᱮᱱᱟᱣ ᱫᱟᱲᱮᱭᱟᱜ ᱠᱟᱱᱟ, ᱚᱱᱠᱟ ᱵᱚᱱ ᱵᱮᱱᱟᱣ ᱠᱟᱱᱟ᱾ ᱱᱤᱛᱚᱜ ᱫᱚ ᱟᱫᱚ ᱢᱟᱱᱮ ᱠᱟᱹᱴᱤᱡ ᱠᱷᱚᱱ ᱠᱚ ᱥᱮᱬᱟ, ᱚᱱᱟ ᱠᱚ ᱟᱸᱡᱚᱢ ᱟᱹᱜᱩ ᱠᱟᱫᱟ ᱡᱚᱠᱷᱚᱱ, ᱟᱫᱚ ᱚᱱᱟ ᱜᱮ ᱟᱫᱚ ᱡᱮᱫ ᱢᱚᱱᱮ ᱛᱮᱠᱚ ᱫᱚᱦᱚ ᱠᱟᱫᱟ ᱛᱚ, ᱟᱫᱚ ᱚᱱᱟ ᱦᱚᱸᱛᱚ ᱵᱟᱝ ᱤᱭᱟᱹ ᱦᱚᱫᱚᱜ ᱛᱟᱠᱚᱣᱟ, ᱢᱩᱪᱷᱟᱹᱣ ᱦᱚᱫᱚᱜ ᱛᱟᱠᱚᱣᱟ᱾ ᱦᱮᱸ, ᱚᱠᱚᱭ ᱦᱚᱲᱟᱜ ᱠᱟᱹᱴᱤᱡ ᱠᱷᱚᱱ ᱩᱱᱤ ᱜᱮ ᱟᱸᱡᱚᱢ ᱟᱹᱜᱩᱭᱟ᱾ ᱚᱱᱮ ᱠᱚ ᱢᱮᱱᱟ, ᱟᱢ ᱡᱩᱫᱤ ᱠᱟᱹᱴᱤᱡ ᱠᱷᱚᱱ ᱫᱤᱠᱩ ᱴᱷᱮᱱ ᱮᱢ ᱛᱟᱦᱮᱱᱟ, ᱦᱚᱲ ᱦᱚᱯᱚᱱ ᱠᱟᱱ ᱨᱮᱦᱚᱸᱢ ᱠᱟᱹᱴᱤᱡ ᱠᱷᱚᱱ ᱫᱤᱠᱩ ᱴᱷᱮᱱ ᱮᱢ ᱛᱟᱦᱮᱱᱟ, ᱫᱤᱠᱩᱣᱟᱜ ᱜᱮᱢ ᱨᱚᱲᱟ, ᱫᱤᱠᱩᱣᱟᱜ ᱮᱢ ᱪᱟᱨᱪᱟᱭᱟ, ᱟᱢ ᱦᱟᱨᱟ ᱠᱟᱛᱮ ᱪᱮᱫ ᱮᱢ ᱢᱮᱱᱟ? ᱤᱧ ᱫᱚᱧ ᱫᱤᱠᱩ ᱠᱟᱱ ᱜᱮᱭᱟ᱾ ᱦᱮᱸ᱾ ᱤᱧ ᱫᱚ ᱫᱤᱠᱩ ᱠᱟᱱ ᱜᱤᱭᱟᱹᱧ᱾ ᱡᱟᱦᱟᱸ ᱛᱤᱱᱟᱹᱜ ᱦᱚᱲᱮ ᱢᱮᱛᱟᱢ ᱨᱮᱦᱚᱸ ᱟᱢ ᱫᱚ ᱵᱟᱝ ᱠᱟᱱᱟᱢ ᱫᱤᱠᱩ, ᱱᱚᱣᱟ ᱯᱟᱹᱨᱤᱥ ᱨᱮᱱᱟᱜ ᱫᱚ, ᱢᱮᱱᱛᱮ ᱵᱟᱝ, ᱤᱧ ᱫᱤᱠᱩ ᱠᱟᱱ ᱜᱤᱭᱟᱹᱧ᱾ ᱦᱮᱸ ᱥᱮ ᱵᱟᱝ? ᱟᱢ ᱡᱮ ᱟᱢ ᱥᱟᱱᱛᱟᱲ ᱵᱷᱟᱥᱟ ᱢᱟ ᱦᱤᱲᱤᱧ ᱠᱮᱫ ᱟᱢ᱾ ᱟᱢ ᱢᱟᱢ ᱦᱤᱲᱤᱧ ᱠᱮᱫ, ᱚᱠᱟᱨᱮᱢ ᱞᱮᱠᱷᱟ ᱟᱢ ᱫᱚ ᱤᱭᱟᱹ ᱫᱚ ᱵᱚᱞᱮ ᱥᱟᱱᱛᱟᱲ ᱫᱚ? ᱦᱮᱸ, ᱵᱟᱠᱷᱟᱱ ᱫᱚ᱾ ᱟᱫᱚ ᱢᱟᱱᱮ ᱢᱤᱫᱴᱮᱱ ᱦᱚᱨ ᱛᱚ ᱢᱮᱱᱟᱜᱼᱟ, ᱟᱵᱚ ᱡᱚᱛᱚ ᱡᱩᱫᱤ ᱵᱚᱱ ᱤᱭᱟᱹ ᱫᱟᱲᱮᱭᱟᱜᱼᱟ, ᱨᱩᱞᱥ ᱡᱩᱫᱤ ᱵᱚᱱ ᱵᱮᱱᱟᱣ ᱫᱟᱲᱮᱭᱟᱜᱼᱟ, ᱚᱱᱠᱟ ᱞᱮᱠᱟ ᱱᱤᱭᱚᱢ ᱥᱨᱤᱝᱠᱷᱚᱞᱟ ᱡᱩᱫᱤ ᱵᱚᱱ ᱵᱮᱱᱟᱣ ᱫᱟᱲᱮᱭᱟᱜᱼᱟ, ᱥᱟᱱᱟᱢ ᱦᱚᱲ ᱚᱱᱠᱟ ᱢᱟᱱᱟᱣ ᱦᱩᱭᱩᱜ ᱛᱟᱵᱚᱱᱟ᱾ ᱯᱟᱨᱜᱟᱱᱟ ᱠᱚ ᱡᱩᱫᱤ ᱚᱱᱠᱟ ᱠᱚ ᱵᱮᱱᱟᱣ ᱫᱟᱲᱮᱭᱟᱜᱼᱟ ᱢᱤᱫᱴᱮᱱ ᱥᱤᱥᱴᱮᱢ᱾ ᱯᱟᱨᱜᱟᱱᱟ ᱠᱚ ᱵᱮᱱᱟᱣ ᱫᱟᱲᱮᱭᱟᱜᱼᱟ, ᱟᱵᱚ ᱫᱚ ᱪᱮᱫ ᱵᱚᱱ ᱪᱮᱠᱟ ᱫᱟᱲᱮᱭᱟᱜᱼᱟ? ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱱᱮ ᱦᱚᱲ ᱫᱚ ᱚᱱᱠᱟ ᱞᱮᱠᱟᱱᱟᱜ ᱤᱭᱟᱹ ᱨᱮ ᱵᱟᱹᱱᱩᱜ, ᱯᱚᱫᱽ ᱨᱮ ᱵᱟᱹᱱᱩᱜ ᱢᱮᱭᱟ, ᱪᱮᱫ ᱮᱢ ᱪᱤᱠᱟᱹ ᱫᱟᱲᱮᱭᱟᱜᱼᱟ? ᱚᱱᱮ ᱠᱚ ᱢᱮᱱᱟ, ᱦᱮᱸ, ᱟᱵᱚ ᱫᱚ ᱜᱤᱫᱽᱨᱟᱹ ᱵᱚᱱ ᱦᱩᱭᱱᱟ, ᱦᱮᱸ ᱥᱮ ᱵᱟᱝ? ᱦᱮᱸ᱾ ᱚᱱᱮ ᱠᱚ ᱢᱮᱱᱟ, ᱟᱵᱚ ᱫᱚ ᱜᱤᱫᱽᱨᱟᱹ ᱟᱨ ᱯᱟᱨᱜᱟᱱᱟ ᱠᱚᱫᱚ ᱵᱟᱵᱟ ᱠᱟᱱᱟ ᱠᱚ᱾ ᱦᱮᱸ᱾ ᱦᱮᱸ ᱥᱮ ᱵᱟᱝ? ᱟᱵᱚᱨᱮᱱ ᱵᱟᱵᱟ ᱠᱟᱱᱟ ᱠᱚ ᱯᱟᱨᱜᱟᱱᱟ ᱠᱚᱫᱚ᱾ ᱱᱮᱛᱟ ᱢᱚᱱᱛᱨᱤ ᱠᱚ, ᱮᱱᱛᱮ ᱟᱵᱚᱨᱮᱱ ᱦᱮᱱᱟᱜ ᱠᱚᱣᱟ ᱞᱟᱹᱴᱩ ᱞᱟᱹᱴᱩ ᱱᱮᱛᱟ ᱢᱚᱱᱛᱨᱤ, ᱦᱮᱸ ᱥᱮ ᱵᱟᱝ? ᱟᱫᱚ ᱢᱮᱱ ᱠᱟᱛᱷᱟ ᱦᱩᱭᱩᱜ ᱠᱟᱱᱟ, ᱦᱮᱸ, ᱟᱹᱞᱤᱧ ᱱᱤᱭᱟᱹ ᱜᱮᱞᱤᱧ ᱢᱮᱱᱟ ᱡᱮ ᱱᱤᱭᱚᱢ ᱛᱚ ᱵᱮᱱᱟᱣ ᱠᱟᱜ ᱯᱮ ᱡᱟᱦᱟᱸ ᱞᱮᱠᱟᱱᱟᱜ ᱜᱮ, ᱦᱮᱸ ᱥᱮ ᱵᱟᱝ? ᱟᱫᱚ ᱯᱚᱨᱮᱛᱮ ᱟᱫᱚ ᱢᱤᱫᱴᱮᱱ ᱵᱟᱨᱭᱟ ᱦᱚᱲ ᱠᱚ ᱢᱟᱱᱟᱣ ᱠᱮᱫᱟ ᱯᱳᱭᱞᱳ ᱯᱳᱭᱞᱳ ᱫᱚ, ᱚᱱᱠᱟ ᱚᱱᱠᱟᱛᱮ, ᱚᱱᱠᱟ ᱚᱱᱠᱟᱛᱮ ᱥᱟᱱᱟᱢ ᱦᱚᱲ ᱠᱚ ᱢᱟᱱᱟᱣᱟ ᱢᱤᱫ ᱫᱤᱱ ᱦᱤᱞᱳᱜ ᱚᱱᱟ ᱱᱤᱭᱚᱢ ᱠᱚᱜᱮ, ᱦᱮᱸ ᱥᱮ ᱵᱟᱝ? ᱡᱮ ᱟᱵᱚ ᱵᱷᱟᱞᱮᱭᱟᱜ ᱡᱮᱢᱚᱱ ᱦᱩᱭᱩᱜ ᱛᱟᱵᱚᱱ, ᱩᱱᱱᱚᱛᱤ ᱡᱮᱢᱚᱱ ᱦᱩᱭᱩᱜ ᱛᱟᱵᱚᱱ, ᱢᱟᱱᱮ, ᱦᱮᱸ ᱥᱮ ᱵᱟᱝ? ᱡᱮᱢᱚᱱ ᱦᱟᱸᱰᱮ ᱡᱮᱢᱚᱱ, ᱪᱮᱫ ᱠᱚ ᱞᱟᱹᱭᱫᱟ, ᱜᱤᱨᱡᱟᱹ ᱨᱮ ᱡᱮᱢᱚᱱ ᱦᱟᱸᱰᱮ ᱯᱚᱭᱥᱟ ᱠᱚ ᱮᱢᱟ ᱠᱚ, ᱛᱤᱱᱟᱹᱜ ᱠᱟᱛᱮᱫ, 10-15 ᱴᱟᱠᱟ ᱠᱟᱛᱮᱫ, ᱥᱚᱵ ᱫᱤᱱ ᱚᱱᱠᱟ ᱚᱱᱠᱟ ᱛᱮᱠᱚ ᱢᱟᱨᱟᱝ ᱪᱟᱞᱟᱜ ᱠᱟᱱᱟ ᱠᱚ᱾ ᱚᱱᱠᱟ ᱞᱮᱠᱟᱱᱟᱜ ᱱᱤᱭᱚᱢ ᱠᱚ ᱛᱟᱦᱮᱸ ᱠᱚᱜ ᱢᱟ᱾ ᱦᱮᱸ? ᱟᱵᱚ ᱦᱚᱸ ᱠᱷᱚᱡᱚᱜ ᱠᱟᱱ ᱜᱮ᱾ ᱦᱮᱸ ᱛᱚ᱾ ᱵᱚᱞᱮ ᱪᱮᱫ ᱞᱮᱠᱟ ᱜᱚᱢᱠᱮ ᱞᱤᱧ ᱢᱮᱱ ᱠᱮᱭᱟ, ᱦᱮᱸ, ᱡᱮᱞᱮᱠᱟ ᱟᱵᱚ ᱫᱚ ᱱᱚᱝᱠᱟ ᱵᱚᱱ ᱠᱷᱚᱡᱚᱜ ᱠᱟᱱᱟ, ᱢᱚᱛᱞᱚᱵ ᱢᱤᱫ ᱯᱚᱨᱤᱵᱟᱨ ᱨᱮᱱ ᱞᱮᱠᱟᱧ ᱢᱮᱱᱟ᱾ ᱢᱤᱫᱴᱮᱡ ᱯᱚᱨᱤᱵᱟᱨ ᱨᱮᱱ ᱡᱮᱞᱮᱠᱟ ᱜᱤᱫᱽᱨᱟᱹ ᱦᱮᱱᱟᱜ ᱠᱚᱣᱟ, ᱛᱚᱵᱮ ᱮᱴᱟᱜ ᱯᱚᱨᱤᱵᱟᱨ ᱨᱮᱱ ᱜᱤᱫᱽᱨᱟᱹ ᱟᱨ ᱟᱢᱟᱜ ᱯᱚᱨᱤᱵᱟᱨ ᱨᱮᱱ ᱜᱤᱫᱽᱨᱟᱹ, ᱛᱚᱵᱮ ᱞᱟᱹᱲᱦᱟᱹᱭ ᱱᱟᱠᱤᱱ᱾ ᱛᱚᱵᱮ ᱩᱱᱤ ᱫᱟᱞᱮ ᱠᱟᱱᱟᱭ ᱥᱮ ᱪᱤᱠᱟᱹᱭ ᱫᱮᱭᱟᱭ᱾ ᱟᱫᱚ ᱩᱱᱤ ᱢᱮᱱᱫᱟ, "ᱵᱟᱵᱟ, ᱵᱟᱧᱪᱟᱣ ᱤᱧ ᱢᱮᱥᱮ, ᱱᱚᱝᱠᱟ ᱱᱚᱝᱠᱟ ᱤᱭᱟᱹᱧ ᱢᱮ᱾" ᱛᱚᱵᱮ ᱟᱢ ᱵᱟᱵᱟ ᱜᱮ, ᱟᱢ ᱵᱟᱵᱟ ᱩᱱᱤ ᱜᱤᱫᱽᱨᱟᱹ ᱪᱮᱫ ᱦᱚᱸ ᱵᱟᱭ ᱢᱮᱛᱟᱭ ᱠᱟᱱᱟ, ᱩᱱᱤ ᱜᱤᱫᱽᱨᱟᱹ ᱪᱮᱫ ᱦᱚᱸ ᱵᱟᱭ ᱢᱮᱛᱟᱭ ᱠᱟᱱᱟ, ᱩᱱᱤ ᱜᱤᱫᱽᱨᱟᱹ ᱪᱮᱫ ᱵᱚᱛᱚᱨᱚᱜᱼᱟᱭ? ᱵᱟᱭ ᱵᱚᱛᱚᱨᱚᱜᱼᱟ᱾ ᱵᱟᱭ ᱵᱚᱛᱚᱨᱚᱜᱼᱟ᱾ ᱵᱟᱭ ᱵᱚᱛᱚᱨᱚᱜᱼᱟ, ᱟᱨᱦᱚᱸᱭ ᱫᱟᱞ ᱢᱮᱭᱟ᱾ ᱫᱟᱞ ᱢᱮᱭᱟ ᱟᱨᱦᱚᱸ᱾ ᱟᱨᱦᱚᱸᱭ ᱫᱟᱞ ᱢᱮᱭᱟ᱾ ᱟᱢ ᱵᱟᱵᱟ ᱜᱮ ᱪᱮᱫ ᱦᱚᱸ ᱵᱟᱭ ᱨᱚᱲ ᱵᱟᱲᱟᱭᱮᱫᱟ᱾ ᱦᱮᱸ᱾ ᱟᱨ ᱪᱮᱫ ᱩᱱᱤ ᱜᱤᱫᱽᱨᱟᱹᱭ ᱵᱚᱛᱚᱨᱚᱜᱼᱟ? ᱵᱟᱭ ᱵᱚᱛᱚᱨᱚᱜᱼᱟ, ᱵᱟᱝ? ᱵᱟᱝ᱾ ᱞᱟᱹᱭᱟᱭ ᱠᱟᱱ ᱨᱮᱦᱚᱸ ᱵᱟᱭ ᱵᱚᱛᱚᱨᱚᱜᱼᱟ᱾ ᱵᱟᱭ ᱵᱚᱛᱚᱨᱚᱜᱼᱟ, ᱩᱱᱤ ᱢᱟ ᱵᱟᱭ ᱫᱟᱞᱤᱧ ᱥᱮ ᱵᱟᱭ ᱨᱳᱦᱮᱫᱤᱧ᱾ ᱛᱚ ᱚᱱᱮ ᱚᱱᱠᱟ ᱜᱮ ᱟᱵᱚᱨᱮᱱ ᱯᱟᱨᱜᱟᱱᱟ ᱜᱮ ᱪᱮᱫ ᱦᱚᱸ ᱵᱟᱠᱚ ᱨᱚᱲ ᱮᱫᱟ, ᱟᱵᱚ ᱨᱚᱲ ᱞᱟᱹᱜᱤᱫ ᱦᱩᱭᱩᱜ ᱠᱟᱱᱟ᱾ ᱟᱨ ᱠᱟᱡᱮ ᱛᱮ ᱟᱵᱚ ᱜᱮᱠᱚ ᱤᱭᱟᱹ ᱵᱚᱱᱟ ᱫᱤᱠᱩ ᱫᱚ᱾ ᱦᱮᱸ ᱛᱚ᱾ ᱦᱮᱸ ᱥᱮ ᱵᱟᱝ? ᱠᱟᱡᱮ ᱜᱮ ᱟᱵᱚ ᱴᱷᱮᱡ ᱠᱚ ᱟᱠᱚ ᱫᱷᱚᱨᱚᱢ ᱠᱚ ᱤᱫᱤ ᱵᱚᱱᱟ, ᱪᱤᱠᱟ ᱵᱚᱱᱟ ᱠᱚ᱾ ᱦᱮᱸ ᱥᱮ ᱵᱟᱝ? ᱦᱮᱸ, ᱵᱟᱠᱷᱟᱱ ᱫᱚ ᱩᱱᱠᱩ ᱢᱟᱱᱮ ᱢᱤᱫᱴᱮᱱ ᱡᱟᱦᱟᱸ ᱯᱚᱫᱽ ᱨᱮ ᱢᱮᱱᱟᱜ ᱠᱚ, ᱟᱵᱚ ᱥᱟᱱᱟᱢ ᱦᱚᱲ ᱥᱮ ᱥᱟᱱᱟᱢ ᱡᱟᱹᱛᱤ ᱨᱮᱱ ᱦᱚᱲ ᱠᱚ ᱵᱟᱲᱟᱭᱟ ᱡᱮ ᱟᱵᱚ ᱫᱚ ᱢᱟᱱᱮ ᱟᱵᱚᱣᱟᱜ ᱥᱤᱥᱴᱮᱢ ᱫᱚ ᱢᱮᱱᱟᱜ ᱛᱟᱵᱚᱱᱟ, ᱩᱱᱠᱩᱣᱟᱜ ᱡᱮᱢᱚᱱ ᱢᱮᱱᱟᱜ ᱛᱟᱠᱚᱣᱟ ᱨᱟᱡᱽ ᱨᱟᱯᱟᱡᱽ ᱡᱟᱦᱟᱸ ᱥᱤᱥᱴᱮᱢ ᱢᱮᱱᱟᱜ ᱛᱟᱠᱚᱣᱟ, ᱟᱵᱚᱣᱟᱜ ᱦᱚᱸ ᱚᱱᱠᱟ ᱜᱮ ᱥᱤᱥᱴᱮᱢ ᱢᱮᱱᱟᱜ ᱛᱟᱵᱚᱱᱟ, ᱚᱱᱟ ᱡᱟᱦᱟᱸ ᱯᱟᱨᱜᱟᱱᱟ ᱥᱤᱥᱴᱮᱢ, ᱦᱮᱸ ᱥᱮ ᱵᱟᱝ? ᱠᱤᱱᱛᱩ ᱚᱱᱟ ᱜᱮ ᱩᱱᱠᱩᱣᱟᱜ ᱠᱚ ᱯᱷᱳᱞᱳ ᱞᱮᱠᱷᱟᱱ ᱥᱮ ᱟᱵᱚᱣᱟᱜ ᱠᱷᱚᱱᱟᱜ ᱜᱮᱛᱚ ᱯᱷᱳᱞᱳ ᱠᱟᱫᱟ ᱩᱱᱠᱩ ᱫᱚ, ᱦᱮᱸ ᱥᱮ ᱵᱟᱝ? ᱩᱱᱠᱩᱣᱟᱜ ᱜᱮᱛᱚ ᱟᱵᱚ ᱯᱷᱳᱞᱳ ᱞᱟᱹᱠᱛᱤ ᱠᱟᱱ ᱛᱟᱵᱚᱱᱟ, ᱠᱤᱪᱷᱩ ᱠᱤᱪᱷᱩ ᱚᱱᱠᱟ ᱞᱮᱠᱟᱱᱟᱜ ᱵᱚᱱ ᱵᱮᱱᱟᱣ ᱟᱹᱜᱩ ᱞᱮᱠᱷᱟᱱ ᱜᱮ ᱟᱵᱚᱣᱟᱜ ᱦᱚᱸ ᱩᱱᱱᱚᱛᱤ ᱦᱩᱭᱩᱜᱼᱟ᱾ ᱟᱫᱚ ᱦᱟᱹᱱᱠᱩ ᱛᱤᱨᱮᱠᱚ ᱮᱢᱚᱜᱼᱟ, ᱵᱟᱝ ᱠᱚ ᱮᱢᱚᱜᱼᱟ, ᱥᱠᱩᱞ ᱛᱤᱥ ᱠᱚ ᱵᱮᱱᱟᱣᱟ, ᱵᱟᱝ ᱠᱚ ᱵᱮᱱᱟᱣᱟ, ᱦᱚᱥᱯᱤᱴᱟᱞ ᱠᱚ ᱛᱤᱥ ᱠᱚ ᱵᱮᱱᱟᱣᱟ, ᱵᱟᱝ ᱠᱚ ᱵᱮᱱᱟᱣᱟ, ᱚᱱᱟ ᱟᱥᱟ ᱨᱮ ᱟᱵᱚ ᱢᱮᱱᱟᱜ ᱵᱚᱱᱟ, ᱦᱮᱸ ᱥᱮ ᱵᱟᱝ? ᱠᱤᱱᱛᱩ ᱟᱵᱚ ᱡᱩᱫᱤ ᱚᱱᱠᱟ ᱵᱚᱱ ᱩᱭᱦᱟᱹᱨ ᱫᱚᱦᱚ ᱠᱟᱜ ᱠᱮᱭᱟ, ᱟᱵᱚ ᱠᱚᱨᱮᱱ ᱯᱟᱨᱜᱟᱱᱟ ᱠᱚ ᱚᱱᱠᱟ ᱠᱚ ᱩᱭᱦᱟᱹᱨ ᱫᱚᱦᱚ ᱠᱮᱭᱟ, ᱮᱸᱰᱮᱠᱷᱟᱱ ᱫᱚ ᱚᱱᱠᱟ ᱡᱮᱢᱚᱱ ᱠᱚ ᱩᱱᱠᱩ ᱫᱟᱱ ᱤᱫᱤᱭᱮᱫᱟ ᱠᱚ, ᱚᱱᱮ ᱚᱱᱠᱟ ᱯᱚᱭᱥᱟ 10-20 ᱴᱟᱠᱟ ᱠᱟᱛᱮ, ᱚᱱᱠᱟ ᱠᱟᱛᱮ ᱜᱮ ᱟᱵᱚ ᱩᱱᱱᱚᱛᱤ ᱦᱚᱸ ᱦᱩᱭ ᱠᱚᱜᱼᱟ᱾ ᱛᱟᱦᱚᱞᱮ ᱚᱱᱮ ᱚᱱᱠᱟ ᱩᱭᱦᱟᱹᱨ ᱞᱟᱹᱠᱛᱤ ᱠᱟᱱᱟ ᱥᱟᱱᱟᱢ ᱦᱚᱲᱟᱜ ᱜᱮ, ᱦᱮᱸ ᱥᱮ ᱵᱟᱝ? ᱚᱱᱟᱜᱮ ᱦᱩᱭᱩᱜ ᱠᱟᱱᱟ ᱠᱟᱛᱷᱟ ᱫᱚ᱾ ᱟᱫᱚ ᱮᱱᱦᱚᱸ ᱜᱚᱢᱠᱮ, ᱧᱮᱞᱚᱜ ᱞᱮᱠᱟᱛᱮ ᱳᱭᱮᱥᱴ ᱵᱮᱝᱜᱚᱞ ᱨᱮ ᱥᱟᱱᱟᱢ ᱯᱚᱨᱤᱵᱚᱨᱛᱚᱱᱚᱜ ᱞᱮᱠᱟ ᱜᱮ ᱧᱮᱞᱚᱜ ᱠᱟᱱᱟ ᱜᱚᱢᱠᱮ᱾ ᱦᱮᱸ? ᱳᱭᱮᱥᱴ ᱵᱮᱝᱜᱚᱞ ᱨᱮᱫᱚ ᱮᱱᱦᱚᱸ ᱯᱚᱨᱤᱵᱚᱨᱛᱚᱱᱚᱜ ᱞᱮᱠᱟ ᱜᱮ ᱧᱮᱞᱚᱜ ᱠᱟᱱᱟ᱾ ᱦᱮᱸ ᱛᱚ᱾ ᱚᱱᱠᱟ ᱜᱮ ᱮᱱᱛᱮ ᱤᱧ ᱧᱮᱞ ᱵᱟᱲᱟᱭᱮᱫᱟ, ᱮᱱᱛᱮ ᱢᱳᱵᱟᱭᱤᱞ ᱠᱚᱨᱮ ᱧᱮᱞ ᱫᱟᱞᱮ ᱥᱮ ᱪᱟᱞᱟᱣ ᱧᱚᱜ ᱵᱟᱲᱟ ᱞᱮᱱᱟ ᱢᱤᱫ ᱚᱱᱟ ᱠᱚᱨᱮ ᱦᱚᱸ ᱧᱮᱞ ᱵᱟᱲᱟᱭᱮᱫᱟ, ᱯᱚᱨᱤᱵᱚᱨᱛᱚᱱ ᱞᱮᱠᱟ ᱜᱮ ᱢᱟᱱᱮ ᱱᱤᱛᱚᱜ ᱫᱚ ᱚᱱᱟ ᱢᱚᱥᱚᱱ ᱠᱚ ᱵᱮᱱᱟᱣ ᱵᱟᱲᱟᱭᱮᱱᱟ, ᱯᱞᱟᱴᱯᱷᱚᱨᱢ ᱠᱚᱨᱮ ᱦᱚᱸ ᱦᱚᱲ ᱠᱚ ᱩᱞᱟᱹᱜᱼᱟ ᱥᱮ ᱮᱱᱛᱮ ᱟᱵᱚ ᱥᱟᱱᱛᱟᱲ ᱠᱚ ᱩᱞᱟᱹᱜᱼᱟ ᱥᱮ ᱨᱚᱲ ᱫᱟᱠᱚ᱾ ᱦᱮᱸ ᱥᱮ ᱵᱟᱝ? ᱦᱮᱸ᱾ ᱟᱨ ᱱᱤᱛᱚᱜ ᱛᱮ ᱚᱱᱟ ᱡᱷᱟᱲᱠᱷᱚᱸᱰ ᱨᱮ ᱯᱩᱨᱟᱹ ᱥᱟᱱᱛᱟᱲ ᱦᱚᱲᱟᱜ ᱡᱟᱭᱜᱟ ᱠᱟᱱᱟ, ᱚᱱᱟ ᱦᱚᱲ ᱠᱚ ᱱᱚᱣᱟ ᱠᱚ ᱟᱸᱡᱚᱢᱟ, ᱚᱱᱟ ᱦᱚᱲ ᱨᱮᱱᱟᱜ ᱚᱞ ᱪᱤᱠᱤ ᱛᱮ ᱤᱭᱟᱹ ᱤᱞᱮᱢ ᱧᱟᱢᱟ, ᱚᱱᱟ ᱪᱮᱫ ᱮᱢ ᱧᱟᱢᱟ? ᱦᱮᱸ᱾ ᱪᱮᱫ ᱦᱚᱸ ᱵᱟᱹᱱᱩᱜᱼᱟ᱾ ᱦᱮᱸ ᱥᱮ ᱵᱟᱝ? ᱪᱮᱫᱟᱜ ᱵᱟᱝ ᱟᱥᱟᱢ ᱨᱮᱫᱚ ᱟᱹᱰᱤ ᱛᱟᱭᱚᱢ ᱞᱟᱹᱜᱩ ᱠᱟᱱᱟ, ᱚᱱᱟ ᱫᱚ ᱟᱹᱰᱤ ᱛᱟᱭᱚᱢ ᱞᱟᱹᱜᱩ ᱠᱟᱱᱟ᱾ ᱤᱱᱟᱹᱜ ᱤᱭᱟᱹ ᱵᱟᱝ ᱛᱟᱦᱮᱸ ᱠᱟᱱᱟ ᱛᱚ, ᱯᱟᱨᱜᱟᱱᱟ ᱠᱚ ᱩᱱᱟᱹᱜ ᱵᱟᱠᱚ ᱛᱟᱦᱮᱸ ᱠᱟᱱᱟ᱾ ᱢᱟᱱᱮ ᱯᱟᱨᱜᱟᱱᱟ ᱠᱚ ᱛᱟᱦᱮᱸ ᱠᱟᱱᱟ, ᱮᱠᱮᱱ ᱤᱥᱟᱹᱭ ᱠᱚ ᱛᱟᱦᱮᱸ ᱠᱟᱱᱟ᱾ ᱟᱫᱚ ᱩᱱᱠᱩ ᱫᱚ ᱠᱟᱹᱢᱤ ᱢᱟ ᱵᱚᱞᱮ᱾ ᱩᱱᱠᱩ ᱫᱚ ᱟᱠᱚᱣᱟᱜ ᱫᱷᱚᱨᱚᱢ ᱪᱮᱫ ᱞᱮᱠᱟ ᱠᱚ ᱠᱟᱹᱢᱤᱭᱟ, ᱦᱮᱸ ᱥᱮ ᱵᱟᱝ? ᱦᱮᱸ᱾ ᱚᱱᱟ ᱜᱮ ᱤᱥᱟᱹᱭ ᱠᱚ ᱛᱟᱦᱮᱸ ᱠᱟᱱᱟ᱾ ᱱᱤᱛᱚᱜ ᱥᱮᱱ ᱡᱚᱢ ᱧᱩ ᱠᱟᱱᱟ, ᱱᱤᱛᱚᱜ ᱥᱮᱱ ᱞᱟᱹᱜᱩ ᱠᱟᱱᱟ ᱚᱞᱪᱤᱠᱤ ᱚᱸᱰᱮ ᱦᱚᱸ, ᱟᱥᱟᱢ ᱨᱮᱦᱚᱸ᱾ ᱟᱹᱞᱤᱧ ᱫᱚ ᱱᱤᱭᱟᱹ ᱜᱮᱞᱤᱧ ᱞᱟᱹᱭᱟ ᱜᱚᱢᱠᱮ, ᱢᱮᱱ ᱠᱟᱛᱷᱟ ᱠᱟᱱᱟ, ᱫᱷᱚᱨᱚᱢ ᱠᱳᱰ ᱫᱚ ᱚᱱᱟ ᱫᱚ ᱢᱮᱱᱟᱜ ᱜᱮᱭᱟ, ᱦᱮᱸ ᱥᱮ ᱵᱟᱝ? ᱠᱤᱱᱛᱩ ᱱᱤᱛᱚᱜ ᱟᱵᱚ ᱪᱤᱠᱟᱹ ᱛᱮᱵᱚᱱ ᱡᱩᱢᱤᱫᱚᱜ, ᱚᱱᱟ ᱱᱤᱭᱮ ᱢᱤᱫᱴᱮᱱ ᱡᱩᱫᱤ ᱠᱚ ᱩᱭᱦᱟᱹᱨ ᱠᱮᱭᱟ, ᱚᱱᱠᱟ ᱞᱮᱠᱟᱱᱟᱜ ᱢᱤᱴᱤᱝ ᱡᱩᱫᱤ ᱠᱚ ᱫᱚᱦᱚ ᱠᱮᱭᱟ, ᱢᱤᱫᱴᱷᱮᱱ ᱥᱟᱱᱟᱢ ᱦᱚᱲ ᱠᱚ ᱡᱩᱢᱤᱫ ᱠᱚᱜᱼᱟ, ᱢᱤᱫᱴᱷᱮᱱ ᱢᱤᱴᱤᱝ ᱦᱩᱭ ᱠᱚᱜᱼᱟ, ᱚᱸᱰᱮ ᱠᱚ ᱰᱤᱥᱟᱭᱤᱰ ᱠᱮᱭᱟ, ᱦᱮᱸ ᱥᱮ ᱵᱟᱝ? ᱪᱮᱫ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ᱾ ᱥᱟᱱᱟᱢ ᱦᱚᱲ ᱛᱮ ᱱᱚᱜᱼᱚᱭ ᱟᱸᱡᱚᱢ ᱵᱮᱱ᱾ ᱡᱟᱦᱟᱸ ᱛᱤᱱᱟᱹᱜ ᱜᱨᱩᱯ ᱢᱮᱱᱟᱜ ᱠᱚᱣᱟ, ᱢᱮᱱ ᱫᱟᱞᱤᱧ, ᱡᱟᱦᱟᱸ ᱛᱤᱱᱟᱹᱜ ᱜᱨᱩᱯ ᱢᱮᱱᱟᱜ ᱠᱚᱣᱟ, ᱡᱟᱦᱟᱸ ᱛᱤᱱᱟᱹᱜ ᱠᱚᱢᱤᱴᱤ ᱢᱮᱱᱟᱜ ᱠᱚᱣᱟ, ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱠᱚᱣᱟ, ᱥᱟᱱᱟᱢ ᱦᱚᱲ ᱛᱮ ᱡᱩᱢᱤᱫ ᱠᱟᱛᱮ ᱢᱤᱫ ᱴᱷᱮᱱ ᱟᱥᱮᱠᱟ ᱠᱚ ᱡᱮᱢᱚᱱ, ᱥᱮᱸᱜᱮᱞ ᱚᱵᱷᱤᱡᱟᱱ ᱠᱚ ᱡᱮᱢᱚᱱ, ᱯᱟᱨᱜᱟᱱᱟ ᱠᱚ ᱡᱮᱢᱚᱱ ᱢᱮᱱᱟᱜ ᱠᱚᱣᱟ, ᱥᱟᱱᱟᱢ ᱠᱚᱛᱮ ᱢᱤᱫ ᱴᱷᱮᱱ ᱫᱩᱲᱩᱵ ᱠᱟᱛᱮ ᱜᱟᱞᱢᱟᱨᱟᱣ ᱠᱟᱛᱮ ᱰᱤᱥᱟᱭᱤᱰ ᱠᱮᱭᱟ ᱠᱚ ᱪᱮᱫ ᱞᱮᱠᱟ ᱪᱤᱠᱟᱹ ᱞᱟᱹᱠᱛᱤ ᱠᱟᱱᱟ ᱥᱮ ᱵᱟᱝ ᱠᱟᱱᱟ᱾ ᱡᱩᱢᱤᱫ ᱨᱮᱱᱟᱜ ᱢᱤᱫᱴᱮᱱ ᱦᱚᱨ ᱠᱚ ᱯᱟᱸᱡᱟ ᱠᱮᱭᱟ, ᱮᱸᱰᱮᱠᱷᱟᱱ ᱫᱚ ᱵᱷᱟᱹᱞᱤ ᱠᱚᱜᱼᱟ, ᱦᱮᱸ ᱥᱮ ᱵᱟᱝ? ᱚᱱᱟ ᱢᱟ ᱴᱷᱤᱠ ᱜᱮ ᱢᱮᱱ ᱠᱟᱫ ᱜᱚᱢᱠᱮ, ᱱᱚᱛᱮ ᱟᱸᱡᱚᱢ ᱢᱮ᱾ ᱦᱮᱸ, ᱡᱩᱢᱤᱫ ᱯᱳᱭᱞᱳ ᱞᱟᱹᱠᱛᱤ ᱛᱟᱵᱚᱱ, ᱦᱮᱸ ᱥᱮ ᱵᱟᱝ? ᱦᱮᱸ, ᱱᱚᱛᱮ ᱟᱸᱡᱚᱢ ᱢᱮ ᱵᱚᱞᱮ᱾ ᱦᱮᱸ᱾ ᱱᱚᱛᱮ ᱵᱚᱞᱮ ᱟᱸᱡᱚᱢ ᱞᱟᱹᱭ ᱵᱮᱱ, ᱦᱮᱸ᱾ ᱦᱮᱸ᱾ ᱚᱱᱟ ᱢᱟ ᱴᱷᱤᱠ ᱜᱮᱵᱮᱱ ᱢᱮᱱᱮᱫ ᱠᱟᱱ, ᱟᱫᱚ ᱡᱩᱢᱤᱫᱚᱜ ᱟᱵᱚᱱ ᱴᱷᱤᱠ ᱜᱮᱭᱟ᱾ ᱚᱠᱚᱭ ᱠᱚ ᱥᱳᱥᱟᱞ ᱢᱤᱰᱤᱭᱟ ᱠᱚᱨᱮ ᱠᱚ ᱢᱚᱥᱨᱟᱜ ᱠᱟᱱᱟ ᱥᱮ ᱪᱤᱠᱟᱹᱜ ᱠᱟᱱᱟ ᱥᱮ, ᱩᱱᱠᱩ ᱢᱟ ᱵᱟᱠᱚ ᱦᱤᱡᱩᱜ ᱠᱟᱱ, ᱠᱷᱟᱹᱞᱤ ᱥᱳᱥᱟᱞ ᱢᱤᱰᱤᱭᱟ ᱨᱮᱠᱚ ᱨᱚᱲ ᱫᱟ ᱠᱚ, ᱚᱠᱚᱭ ᱡᱩᱢᱤᱫ ᱞᱟᱹᱜᱤᱫ ᱠᱚ ᱦᱚᱦᱚᱭᱮᱫᱟ, ᱚᱸᱰᱮ ᱢᱟ ᱥᱩᱨ ᱜᱮ ᱵᱟᱠᱚ ᱥᱩᱨᱩᱜ ᱠᱟᱱ᱾ ᱦᱮᱸ᱾ ᱚᱱᱟ ᱠᱚ ᱵᱟᱠᱚ ᱥᱩᱨᱩᱜ ᱠᱟᱱᱟ ᱵᱟᱝ? ᱦᱮᱸ᱾ ᱟᱫᱚᱢ ᱪᱤᱠᱟᱹᱭᱮᱭᱟ ᱩᱱᱤ? ᱟᱭᱟᱜ ᱚᱲᱟᱜ ᱛᱮ ᱥᱮᱱ ᱠᱟᱛᱮ ᱫᱚ ᱚᱦᱚᱢ ᱵᱩᱡᱷᱟᱹᱣ ᱦᱚᱪᱚ ᱠᱮᱭᱟ᱾ ᱵᱟᱝ᱾ ᱦᱮᱸ ᱥᱮ ᱵᱟᱝ? ᱥᱟᱱᱟᱢ ᱦᱚᱲ ᱟᱠᱚ ᱟᱠᱚ ᱞᱮᱠᱟ ᱛᱮᱠᱚ ᱠᱟᱹᱢᱤ ᱠᱚ ᱞᱟᱜᱟᱣ ᱮᱱᱟ, ᱢᱟᱱᱮ ᱟᱠᱚ ᱟᱠᱚ ᱞᱮᱠᱟ ᱛᱮᱠᱚ ᱠᱟᱹᱢᱤᱭᱮᱫ ᱛᱟᱵᱚᱱᱟ᱾ ᱦᱮᱸ, ᱦᱚᱦᱚᱣᱟᱭ ᱢᱮ, ᱵᱟᱭ ᱦᱤᱡᱩᱜᱼᱟ᱾ ᱦᱮᱸ ᱛᱚ᱾ ᱦᱟᱱᱟᱭ ᱞᱟᱹᱭᱟ, ᱱᱚᱣᱟᱭ ᱞᱟᱹᱭᱟ, ᱪᱮᱫ ᱪᱚ ᱦᱟᱱᱟ ᱪᱚᱭ ᱞᱟᱹᱭᱟᱭ, ᱞᱟᱹᱭᱟᱭ᱾ ᱦᱟᱱᱟ ᱵᱟᱦᱟᱱᱟᱭ ᱵᱮᱱᱟᱣᱟ᱾ ᱪᱮᱫ ᱵᱟᱦᱟᱱᱟᱭ ᱵᱮᱱᱟᱣᱟ᱾ ᱵᱟᱭ ᱦᱤᱡᱩᱜᱼᱟ᱾ ᱦᱟᱱᱛᱮ ᱫᱚ ᱥᱳᱥᱟᱞ ᱢᱤᱰᱤᱭᱟ ᱨᱮᱫᱚ ᱦᱟᱱᱛᱮ ᱯᱩᱨᱟᱹ ᱞᱟᱹᱱᱴᱤ ᱪᱟᱞ ᱠᱚ᱾ ᱤᱧ ᱫᱩᱧ ᱢᱚᱱᱮᱭᱮᱫᱟ ᱱᱚᱝᱠᱟ ᱡᱮ ᱱᱩᱠᱩ ᱫᱚ ᱢᱟᱱᱮ ᱟᱵᱚ ᱫᱤᱥᱚᱢ ᱞᱟᱹᱜᱤᱫ ᱫᱚ ᱵᱟᱝ ᱠᱚ ᱩᱭᱦᱟᱹᱨ ᱫᱟ, ᱩᱱᱠᱩ ᱟᱠᱚᱣᱟᱜ ᱯᱷᱟᱭᱫᱟ ᱠᱚ ᱧᱮᱞᱮᱫ ᱛᱟᱠᱚᱣᱟ᱾ ᱡᱩᱫᱤ ᱫᱤᱥᱚᱢ ᱞᱟᱹᱜᱤᱫ ᱡᱩᱫᱤ ᱠᱚ ᱩᱭᱦᱟᱹᱨ ᱠᱮᱭᱟ ᱠᱷᱟᱱ ᱫᱚ ᱥᱟᱱᱟᱢ ᱦᱚᱲ ᱚᱱᱠᱟ ᱡᱩᱢᱤᱫ ᱠᱟᱛᱮ, ᱡᱩᱢᱤᱫ ᱨᱮᱱᱟᱜ ᱠᱚ ᱠᱩᱨᱩᱢᱩᱴᱩ ᱠᱮᱭᱟ ᱥᱮ ᱵᱟᱝ? ᱡᱟᱦᱟᱸᱭ ᱛᱚ, ᱡᱟᱦᱟᱸᱭ ᱟᱯᱮ ᱥᱮᱸᱜᱮᱞ ᱚᱵᱷᱤᱡᱟᱱ ᱨᱮᱱ ᱜᱮ ᱟᱯᱮ ᱫᱚᱦᱚᱭ ᱯᱮ ᱚᱱᱠᱟ ᱞᱮᱠᱟᱱᱟᱜ ᱢᱤᱴᱤᱝ, ᱵᱟᱠᱷᱟᱱ ᱟᱥᱮᱠᱟ ᱜᱮ ᱟᱯᱮ ᱜᱮ ᱫᱚᱦᱚᱭ ᱯᱮ, ᱵᱟᱠᱷᱟᱱ ᱯᱟᱨᱜᱟᱱᱟ ᱠᱚᱜᱮ ᱚᱱᱠᱟ ᱫᱚᱦᱚᱭ ᱯᱮ, ᱥᱟᱱᱟᱢ ᱦᱚᱲ ᱡᱩᱢᱤᱫ ᱞᱟᱹᱜᱤᱫ, ᱦᱮᱸ ᱥᱮ ᱵᱟᱝ? ᱦᱮᱸ᱾ ᱰᱟᱠᱟᱣ ᱟᱠᱚ ᱯᱮ᱾ ᱟᱪᱪᱷᱟ, ᱟᱸᱡᱚᱢ ᱢᱮ ᱜᱚᱢᱠᱮ, ᱦᱮᱸ᱾ ᱦᱮᱸ᱾ ᱥᱟᱢᱟᱭᱱᱚ ᱛᱚ ᱟᱵᱚ ᱡᱷᱟᱲᱠᱷᱚᱸᱰ ᱨᱮ ᱦᱮᱢᱚᱱᱛ ᱥᱚᱨᱮᱱ CM ᱢᱮᱱᱟᱭᱟ, ᱥᱮ ᱵᱟᱝ? ᱩᱱᱤ ᱢᱮᱱᱟᱭ ᱛᱩᱞᱩᱡ ᱪᱮᱫ ᱦᱚᱸ ᱚᱸᱰᱮ ᱪᱮᱫ ᱦᱚᱸ ᱦᱚᱲᱟᱜ ᱤᱭᱟᱹ ᱟᱡ ᱵᱟᱝ ᱪᱟᱞᱟᱜ ᱠᱟᱱᱟ᱾ ᱠᱷᱟᱹᱞᱤ ᱧᱩᱛᱩᱢ ᱛᱮ ᱢᱟᱱᱮ ᱦᱮᱢᱚᱱᱛ ᱥᱚᱨᱮᱱ᱾ ᱦᱮᱸ, ᱟᱫᱚ ᱚᱱᱟ ᱠᱚᱫᱚ ᱵᱟᱝ ᱠᱟᱹᱢᱤ ᱨᱮ ᱵᱟᱝ ᱞᱟᱜᱟᱜᱼᱟ, ᱚᱱᱟ ᱠᱚ ᱵᱟᱝ ᱠᱟᱹᱢᱤ ᱨᱮ ᱵᱟᱝ ᱞᱟᱜᱟᱜᱼᱟ᱾ ᱚᱱᱟ ᱠᱚ ᱡᱟᱦᱟᱸ ᱛᱤᱱᱟᱹᱜ ᱠᱚ ᱩᱱᱠᱩ ᱠᱚ ᱵᱮᱱᱟᱣ ᱠᱟᱱᱟ ᱥᱮ, ᱩᱱᱠᱩ ᱠᱚᱣᱟᱜ ᱫᱚ ᱠᱳᱱᱳ, ᱡᱚᱛᱚ ᱦᱚᱲᱟᱜ ᱫᱚ ᱠᱟᱹᱢᱤ ᱫᱚ ᱚᱱᱠᱟ ᱞᱮᱠᱟ ᱫᱚ ᱵᱟᱝ ᱞᱟᱜᱟᱜᱼᱟ᱾ ᱡᱮᱦᱮᱛᱩ ᱟᱵᱚᱣᱟᱜ ᱥᱤᱥᱴᱮᱢ ᱢᱮᱱᱟᱜ ᱛᱟᱢᱟ, ᱟᱵᱚᱣᱟᱜ ᱞᱮᱠᱟᱛᱮᱢ ᱛᱟᱲᱟᱢ ᱞᱮᱠᱷᱟᱱ ᱫᱚ ᱴᱷᱤᱠ ᱜᱮ ᱠᱟᱹᱢᱤ ᱨᱮ ᱞᱟᱜᱟᱜᱼᱟ, ᱠᱤᱱᱛᱩ ᱩᱱᱠᱩᱣᱟᱜ ᱥᱤᱥᱴᱮᱢ ᱞᱮᱠᱟ ᱡᱩᱫᱤᱢ ᱛᱟᱲᱟᱢᱟ, ᱠᱳᱱᱳ ᱥᱚᱢᱵᱷᱚᱵ ᱵᱟᱝ ᱠᱟᱱᱟ᱾ ᱤᱧᱟᱹᱜ ᱩᱭᱦᱟᱹᱨ ᱛᱮᱫᱚᱧ ᱢᱮᱱᱟ᱾ ᱠᱟᱨᱚᱱ ᱫᱚ ᱦᱩᱭᱩᱜ ᱠᱟᱱᱟ, ᱪᱮᱛᱟᱱ ᱨᱮᱫᱚ ᱮᱴᱟᱜ ᱦᱚᱲ ᱢᱮᱱᱟᱭᱟ ᱛᱚ, ᱠᱚᱱᱴᱨᱳᱞ ᱨᱮᱱ ᱦᱚᱲ ᱫᱚ ᱮᱴᱟᱜ ᱦᱚᱲ ᱢᱮᱱᱟᱭᱟ ᱛᱚ, ᱦᱮᱸ ᱥᱮ ᱵᱟᱝ? ᱡᱚᱛᱚ ᱠᱤᱪᱷᱩ ᱢᱮᱱᱮᱡᱽ ᱨᱮᱱ ᱦᱚᱲ ᱫᱚ ᱮᱴᱟᱜ ᱦᱚᱲ ᱢᱮᱱᱟᱭᱟ, ᱠᱤᱱᱛᱩ ᱟᱢ ᱞᱟᱛᱟᱨ ᱨᱮᱱ ᱦᱚᱲ ᱫᱚ ᱪᱮᱫ ᱮᱢ ᱪᱤᱠᱟᱹ ᱫᱟᱲᱮᱭᱟᱜᱼᱟ, ᱦᱮᱸ ᱥᱮ ᱵᱟᱝ? ᱛᱟᱦᱚᱞᱮ ᱚᱱᱟ ᱦᱩᱭᱩᱜ ᱠᱟᱱᱟ ᱠᱟᱛᱷᱟ᱾ ᱚᱱᱟᱜᱤᱧ ᱢᱮᱱᱟ᱾ ᱦᱮᱸ? ᱦᱚᱸ, ᱢᱮᱱᱫᱟ ᱵᱚᱞᱮ ᱚᱠᱚᱭ ᱦᱚᱸ ᱵᱟᱠᱚ ᱞᱟᱦᱟᱜ ᱠᱟᱱᱟ ᱥᱮ ᱪᱮᱫ ᱮᱢ ᱢᱮᱱᱟ? ᱦᱮᱸ, ᱟᱫᱚ ᱠᱷᱟᱨᱟᱯ ᱫᱚ ᱵᱩᱡᱷᱟᱹᱜᱼᱟ ᱛᱚ, ᱟᱫᱚ ᱚᱠᱚᱭᱟᱜ ᱫᱳᱥ ᱫᱚ ᱵᱟᱹᱱᱩᱜᱼᱟ, ᱠᱤᱱᱛᱩ ᱚᱱᱠᱟ ᱞᱮᱠᱟ ᱩᱭᱦᱟᱹᱨ ᱫᱚᱨᱠᱟᱨ ᱥᱮ ᱵᱟᱝ ᱠᱟᱱᱟ, ᱦᱮᱸ ᱥᱮ ᱵᱟᱝ? ᱦᱮᱸ, ᱩᱭᱦᱟᱹᱨ ᱫᱚᱨᱠᱟᱨ᱾ ᱟᱵᱚᱣᱟᱜ ᱢᱟᱱᱮ ᱮᱢᱚᱱ ᱠᱚᱢᱡᱩᱨᱤ ᱠᱚ ᱢᱚᱱᱮ ᱟᱠᱟᱫ ᱵᱚᱱᱟ, ᱱᱤᱛᱚᱜ ᱢᱟᱱᱮ ᱟᱵᱚᱣᱟᱜ ᱫᱟᱲᱮ ᱜᱮ ᱵᱟᱹᱱᱩᱜ ᱛᱟᱵᱚᱱᱟ, ᱥᱟᱱᱟᱢ ᱦᱚᱲ ᱠᱚ ᱛᱷᱤᱭᱟᱹ ᱵᱟᱲᱟᱭᱮᱫ ᱵᱚᱱᱟ᱾ ᱜᱚᱴᱟ ᱜᱮ ᱡᱟᱦᱟᱸ ᱠᱚᱨᱮ ᱧᱮᱞᱟᱵᱚᱱ ᱡᱮ ᱱᱟᱦᱟᱪᱟᱨ ᱦᱩᱭᱩᱜ ᱠᱟᱱᱟ, ᱦᱟᱱᱟ ᱦᱩᱭᱩᱜ ᱠᱟᱱᱟ, ᱱᱚᱣᱟ ᱦᱩᱭᱩᱜ ᱠᱟᱱᱟ, ᱡᱮᱢᱚᱱ ᱟᱵᱚ ᱱᱤᱛᱚᱜ ᱵᱞᱚᱜᱟᱨ ᱵᱟᱹᱵᱩ ᱴᱩᱰᱩ ᱠᱚ ᱤᱭᱟᱹ ᱠᱮᱫᱮᱭᱟ, ᱡᱮᱞ ᱠᱮᱫᱮᱭᱟ ᱠᱚ, ᱠᱤᱱᱛᱩ ᱱᱤᱛᱚᱜ ᱦᱚᱸ ᱚᱠᱚᱭ ᱪᱮᱫ ᱪᱤᱠᱟᱹᱜ ᱠᱟᱱᱟ, ᱚᱠᱚᱭ ᱦᱚᱸ ᱚᱱᱠᱟ ᱵᱟᱝᱠᱚ, ᱚᱱᱟ ᱨᱮᱱᱟᱜ ᱢᱤᱴᱤᱝ ᱦᱚᱸ ᱵᱟᱝᱠᱚ ᱰᱟᱠᱟᱣ ᱫᱟ ᱡᱮ ᱩᱱᱤ ᱫᱚᱵᱚᱱ ᱩᱫᱽᱫᱷᱟᱹᱨ ᱟᱹᱜᱩᱭᱮᱭᱟ᱾ ᱛᱤᱱᱟᱹᱜ ᱢᱟᱨᱟᱝ ᱫᱳᱥ ᱦᱩᱭᱮᱱ ᱛᱟᱭᱟ ᱥᱮ ᱩᱱᱤ ᱫᱚᱠᱚ ᱡᱮᱞ ᱠᱮᱫᱮᱭᱟ᱾ ᱵᱟᱢ ᱡᱩᱢᱤᱫ ᱞᱮᱱᱠᱷᱟᱡ ᱫᱚ ᱚᱱᱠᱟ ᱜᱮ᱾ ᱦᱮᱸ? ᱵᱟᱢ ᱡᱩᱢᱤᱫ ᱞᱮᱱᱠᱷᱟᱡ ᱜᱮ ᱚᱱᱠᱟ, ᱡᱩᱢᱤᱫᱚᱜ ᱜᱮ ᱦᱩᱭᱩᱜᱼᱟ ᱛᱚ᱾ ᱦᱮᱸ, ᱵᱟᱠᱷᱟᱱ ᱫᱚ᱾ ᱟᱫᱚ ᱦᱚᱲ ᱫᱚ ᱦᱟᱱᱛᱮ ᱦᱮᱱᱟᱜ ᱛᱚ᱾ ᱢᱟᱱᱮ ᱟᱵᱚ ᱦᱚᱲ ᱫᱚ ᱚᱠᱚᱭ ᱛᱷᱚᱲᱟ ᱜᱟᱱ ᱞᱟᱹᱴᱩ ᱧᱚᱜ ᱜᱮ, ᱟᱹᱛᱩ ᱨᱮ ᱢᱤᱫ ᱦᱚᱲ ᱞᱟᱹᱴᱩ ᱧᱚᱜ ᱜᱮ ᱢᱟᱹᱡᱷᱤ ᱯᱟᱨᱟᱱᱤᱠ ᱛᱷᱚᱲᱟ ᱥᱮ ᱟᱹᱛᱩ ᱢᱟᱹᱡᱷᱤ ᱠᱚ ᱛᱟᱦᱮᱱᱟ, ᱩᱱᱠᱩ ᱜᱮᱠᱚ ᱡᱩᱛᱮᱫ ᱠᱚᱣᱟ, ᱯᱚᱭᱥᱟ ᱠᱚ ᱮᱢᱟ ᱠᱚᱣᱟ, ᱩᱱᱠᱩ ᱦᱚᱸᱠᱚ ᱨᱚᱲ ᱵᱟᱲᱟᱭᱟ᱾ ᱡᱩᱠᱛᱤ ᱠᱟᱱᱟ ᱠᱚ᱾ ᱚᱱᱮ ᱚᱱᱠᱟ ᱜᱮᱠᱚ ᱵᱚᱞᱚᱜ ᱠᱟᱱᱟ᱾ ᱦᱮᱸ, ᱚᱱᱟ ᱦᱩᱭᱩᱜ ᱠᱟᱱᱟ ᱠᱟᱛᱷᱟ᱾ ᱚᱠᱟ ᱛᱮᱠᱚ ᱡᱩᱠᱛᱤᱜ ᱠᱟᱱᱟ ᱟᱫᱚ? ᱦᱮᱸ? ᱚᱠᱟᱴᱟᱜ ᱥᱟᱱᱛᱟᱲ ᱥᱚᱢᱟᱡᱽ ᱨᱮ ᱠᱟᱹᱢᱤᱭᱟ, ᱩᱱᱤ ᱜᱮ ᱚᱱᱠᱟ ᱤᱭᱟᱹᱜ ᱜᱮᱭᱟ, ᱦᱮᱸ ᱥᱮ ᱵᱟᱝ? ᱦᱮᱸ᱾ ᱟᱫᱚ ᱚᱠᱚᱭ ᱵᱚᱞᱮ ᱞᱟᱦᱟᱜᱼᱟ? ᱚᱱᱟ ᱛᱮᱜᱮ ᱦᱚᱲ ᱵᱚᱱ ᱛᱟᱭᱚᱢᱚᱜ ᱠᱟᱱᱟ᱾ ᱟᱫᱚ ᱢᱮᱱ ᱠᱟᱛᱷᱟ ᱦᱩᱭᱩᱜ ᱠᱟᱱᱟ, ᱥᱟᱱᱟᱢ ᱦᱚᱲ ᱠᱚ ᱪᱮᱴᱷᱟᱭᱮᱫ ᱵᱚᱱᱟ, ᱠᱤᱱᱛᱩ ᱟᱠᱚ ᱪᱮᱫᱠᱟ ᱚᱱᱟ ᱥᱤᱥᱴᱮᱢ ᱵᱮᱱᱟᱣ ᱦᱩᱭᱩᱜ ᱛᱟᱢᱟ ᱢᱤᱫᱴᱮᱱ, ᱢᱤᱫ ᱦᱚᱲᱮᱢ ᱪᱮᱴᱷᱟᱭᱮᱭᱟ, ᱚᱱᱠᱟ ᱞᱮᱠᱟᱱᱟᱜ ᱥᱤᱥᱴᱮᱢ ᱟᱢ ᱜᱮ ᱵᱮᱱᱟᱣ ᱢᱮ᱾ ᱟᱯᱮ ᱡᱮᱦᱮᱛᱩ ᱠᱟᱱᱟ ᱯᱮ, ᱢᱟᱨᱟᱝ ᱦᱚᱲ ᱠᱟᱱᱟ ᱯᱮ, ᱡᱮᱦᱮᱛᱩ ᱟᱯᱮ ᱚᱱᱠᱟ ᱞᱮᱠᱟᱱᱟᱜ ᱯᱚᱫᱽ ᱨᱮ ᱢᱮᱱᱟᱜ ᱯᱮᱭᱟ, ᱟᱯᱮ ᱜᱮ ᱟᱞᱮ ᱞᱮ ᱯᱷᱳᱞᱳ ᱯᱮᱭᱟ, ᱦᱮᱸ ᱥᱮ ᱵᱟᱝ? ᱚᱱᱠᱟ ᱞᱮᱠᱟᱱᱟᱜ ᱥᱤᱥᱴᱮᱢ ᱵᱮᱱᱟᱣ ᱯᱮ ᱡᱮ ᱟᱯᱮ ᱞᱮ ᱯᱷᱳᱞᱳ ᱫᱟᱲᱮᱭᱟᱯᱮ ᱢᱟ, ᱦᱮᱸ ᱥᱮ ᱵᱟᱝ? ᱟᱫᱚ ᱟᱢ ᱜᱤᱫᱽᱨᱟᱹ ᱢᱟ ᱚᱠᱚᱭ ᱢᱟᱨᱟᱝ ᱱᱮᱛᱟ ᱠᱟᱱᱟᱭ ᱥᱮ ᱚᱠᱚᱭ ᱯᱟᱨᱜᱟᱱᱟ ᱠᱟᱱᱟᱭ, ᱩᱱᱤ ᱠᱤ ᱟᱹᱣᱲᱤ ᱜᱮ ᱤᱭᱟᱹᱭ ᱠᱷᱟᱡ ᱫᱚ ᱟᱢ ᱫᱚᱢ ᱠᱩᱥᱤ ᱦᱚᱪᱚ ᱵᱚᱞᱮ? ᱦᱮᱸ ᱛᱚ᱾ ᱮᱴᱟᱜ ᱥᱮᱫ ᱤᱫᱤ ᱢᱮᱠᱷᱟᱡ ᱫᱚ ᱛᱷᱚᱲᱮᱢ ᱪᱟᱞᱟᱜᱼᱟ? ᱦᱮᱸ᱾ ᱵᱟᱢ ᱪᱟᱞᱟᱜᱼᱟ᱾ ᱟᱢ ᱨᱮᱱ ᱯᱟᱨᱜᱟᱱᱟ ᱡᱩᱫᱤ ᱮᱴᱟᱜ ᱮᱴᱟᱜ ᱠᱟᱛᱷᱟᱭ ᱠᱷᱟᱡ ᱪᱮᱫ ᱞᱮᱠᱟᱢ ᱟᱹᱭᱠᱟᱹᱣᱟ ᱟᱢ ᱫᱚ, ᱵᱟᱝ? ᱟᱨ ᱟᱵᱚ ᱥᱟᱱᱟᱢ ᱦᱚᱲ ᱚᱱᱟ ᱜᱮᱵᱚᱱ ᱠᱚᱭᱚᱜ ᱠᱟᱫᱟ ᱡᱮ ᱟᱵᱚᱨᱮᱱ ᱯᱟᱨᱜᱟᱱᱟ ᱠᱚ ᱛᱤᱥ ᱠᱚ ᱚᱱᱠᱟ ᱞᱮᱠᱟ ᱠᱚ ᱤᱭᱟᱹᱭᱟᱠᱚ᱾ ᱩᱱᱠᱩᱣᱟᱜ ᱤᱭᱟᱹ ᱨᱮᱜᱮ ᱟᱵᱚ ᱫᱚ ᱤᱭᱟᱹ ᱨᱮ ᱢᱮᱱᱟᱜ ᱵᱚᱱᱟ, ᱠᱚᱭᱚᱜ ᱨᱮ ᱢᱮᱱᱟᱜ ᱵᱚᱱᱟ ᱡᱮ ᱦᱮᱸ, ᱩᱱᱠᱩ ᱠᱚ ᱫᱟᱲᱮᱭᱟᱜᱼᱟ, ᱩᱱᱠᱩ ᱠᱚ ᱫᱟᱲᱮᱭᱟᱜᱼᱟ, ᱠᱤᱱᱛᱩ ᱩᱱᱠᱩ ᱫᱚ ᱪᱮᱫ ᱠᱚᱪᱚ ᱠᱚ ᱪᱤᱠᱟᱹᱭᱮᱫᱟ ᱵᱟᱝᱵᱚᱱ ᱞᱟᱹᱭ ᱫᱟᱲᱮᱭᱟᱜ ᱠᱟᱱᱟ᱾ ᱦᱳᱭᱛᱳ ᱩᱱᱠᱩ ᱦᱚᱸ ᱪᱮᱥᱴᱟ ᱨᱮ ᱢᱮᱱᱟᱜ ᱠᱚᱣᱟ, ᱠᱤᱱᱛᱩ ᱚᱱᱠᱟ ᱞᱮᱠᱟ ᱪᱮᱥᱴᱟ ᱞᱟᱹᱠᱛᱤ ᱠᱟᱱᱟ ᱡᱟᱦᱟᱸ ᱩᱱᱠᱩᱣᱟᱜ ᱠᱟᱹᱢᱤ ᱨᱮ ᱞᱟᱜᱟᱜ ᱛᱟᱵᱚᱱᱟ, ᱦᱮᱸ ᱥᱮ ᱵᱟᱝ? ᱢᱤᱴᱤᱝ ᱠᱚᱨᱮ ᱫᱚ ᱡᱟᱦᱟᱸ ᱟᱸᱡᱚᱢ ᱵᱟᱲᱟ ᱫᱚ ᱪᱚᱢᱯᱟᱹᱭ ᱥᱚᱨᱮᱱ ᱜᱮ ᱥᱮ ᱤᱭᱟᱹ? ᱵᱟᱝ᱾ ᱦᱮᱸ? ᱪᱚᱢᱯᱟᱹᱭ ᱥᱚᱨᱮᱱ ᱵᱚᱞᱮ, ᱩᱱᱤ ᱪᱚᱢᱯᱟᱹᱭ ᱥᱚᱨᱮᱱ ᱛᱮ ᱢᱚᱡᱽ ᱮ ᱨᱚᱲᱟ᱾ ᱦᱮᱸ᱾ ᱟᱸᱡᱚᱢ ᱵᱟᱲᱟ ᱟᱠᱟᱫ ᱠᱚᱣᱟᱹᱧ, ᱩᱱᱤ ᱢᱚᱡᱽ ᱮ ᱜᱟᱞᱢᱟᱨᱟᱣᱟ, ᱨᱚᱲᱟᱭ ᱛᱮ ᱢᱤᱴᱤᱝ ᱠᱚᱨᱮ᱾ ᱦᱮᱸ ᱛᱚ᱾ ᱩᱱᱠᱩ ᱢᱟ ᱴᱷᱤᱠ ᱜᱮ, ᱵᱷᱟᱞᱮ ᱫᱚ ᱵᱷᱟᱞᱮ ᱠᱚ ᱠᱟᱹᱢᱤᱭᱮᱫ ᱛᱟᱵᱚᱱᱟ, ᱵᱷᱟᱞᱮ ᱵᱟᱹᱲᱤᱡ ᱫᱚ ᱪᱮᱫᱟᱜ ᱮᱢ ᱢᱮᱱᱟ? ᱵᱷᱟᱞᱮ ᱫᱚ ᱵᱷᱟᱞᱮ ᱠᱚ ᱠᱟᱹᱢᱤᱭᱮᱫᱟ, ᱡᱚᱛᱚᱴᱟ ᱥᱚᱢᱵᱷᱚᱵ ᱠᱚ ᱪᱮᱥᱴᱟᱭ ᱫᱟᱠᱚ, ᱦᱮᱸ ᱥᱮ ᱵᱟᱝ? ᱛᱟᱨ ᱢᱚᱫᱽᱫᱷᱮ ᱯᱩᱨᱟᱹᱴᱟ ᱫᱚ ᱵᱟᱝ ᱠᱚ ᱫᱟᱲᱮᱭᱟᱜ ᱠᱟᱱᱟ ᱥᱮ, ᱯᱩᱨᱟᱹᱯᱩᱨᱤ ᱵᱷᱟᱵᱽ ᱛᱮᱫᱚ ᱵᱟᱝ ᱠᱚ ᱤᱭᱟᱹ ᱫᱟᱲᱮᱭᱟᱜ ᱠᱟᱱᱟ᱾ ᱱᱤᱛᱚᱜ ᱟᱵᱚᱣᱟᱜ ᱡᱩᱫᱤ ᱚᱱᱠᱟ ᱞᱮᱠᱟ ᱥᱠᱨᱤᱯᱴ ᱡᱟᱦᱟᱸ ᱵᱮᱱᱟᱣ ᱠᱟᱱ ᱛᱟᱵᱚᱱᱟ, ᱚᱱᱟ ᱨᱮᱱᱟᱜ ᱡᱩᱫᱤ ᱟᱵᱚᱣᱟᱜ ᱡᱩᱫᱤ ᱛᱟᱦᱮᱸ ᱠᱚᱜ ᱛᱟᱵᱚᱱᱟ ᱤᱛᱩᱱ ᱟᱥᱲᱟ ᱠᱚ, ᱮᱸᱰᱮᱠᱷᱟᱱ ᱚᱸᱰᱮ ᱜᱮ ᱠᱟᱹᱣᱰᱤ ᱠᱚᱵᱚᱱ ᱠᱟᱢᱟᱣ ᱫᱟᱲᱮᱭᱟᱜ ᱠᱮᱭᱟ, ᱥᱮ ᱵᱟᱝ? ᱪᱟᱹᱠᱨᱤ ᱠᱚ ᱧᱟᱢ ᱠᱟᱛᱮ ᱚᱸᱰᱮ, ᱱᱩᱠᱨᱤ ᱪᱟᱹᱠᱨᱤ ᱠᱚ ᱧᱟᱢ ᱠᱟᱛᱮ, ᱦᱮᱸ ᱥᱮ ᱵᱟᱝ? ᱚᱱᱠᱟ ᱵᱮᱯᱟᱨ᱾ ᱟᱨ ᱱᱤᱛᱚᱜ ᱡᱩᱫᱤ ᱵᱮᱱ ᱧᱮᱞᱟ, ᱡᱟᱦᱟᱸ ᱨᱮᱜᱮ ᱵᱮᱱ ᱪᱟᱞᱟᱜᱼᱟ, ᱡᱟᱦᱟᱱᱟᱜ ᱡᱤᱱᱤᱥ ᱨᱮᱜᱮ, ᱧᱮᱞ ᱵᱮᱱ, ᱟᱵᱚᱨᱮᱱ ᱢᱮᱱᱟᱜ ᱠᱚᱣᱟ ᱠᱤ ᱚᱱᱠᱟ ᱞᱮᱠᱟᱱ? ᱵᱟᱹᱱᱩᱜ ᱠᱚᱣᱟ᱾ ᱟᱥᱚᱞ ᱡᱟᱭᱜᱟ ᱠᱚᱨᱮ? ᱵᱩᱡᱽ ᱫᱟᱲᱮᱭᱟᱜ ᱠᱟᱱᱟ ᱵᱮᱱ ᱛᱚ, ᱚᱠᱟ ᱠᱚᱨᱮ ᱞᱤᱧ ᱞᱟᱹᱭ ᱦᱚᱪᱚᱭᱮᱫᱟ? ᱚᱠᱟ ᱠᱚᱨᱮ ᱞᱤᱧ ᱞᱟᱹᱭ ᱦᱚᱪᱚᱭᱮᱫᱟ, ᱵᱩᱡᱽ ᱫᱟᱲᱮᱭᱟᱜ ᱠᱟᱱᱟ ᱵᱮᱱ ᱛᱚ? ᱡᱟᱦᱟᱱᱟᱜ ᱠᱚᱨᱮ ᱜᱮ, ᱡᱟᱦᱟᱱᱟᱜ ᱡᱟᱭᱜᱟ ᱨᱮ᱾ ᱚᱱᱮ ᱮᱱᱛᱮ ᱟᱵᱚ ᱢᱟᱱᱮ ᱪᱤᱠᱟᱹᱛᱮᱢ ᱞᱟᱦᱟᱜᱼᱟ ᱮᱱᱛᱮ? ᱪᱤᱠᱟᱹᱛᱮᱢ ᱞᱟᱦᱟᱜᱼᱟ? ᱟᱢ ᱡᱚᱠᱷᱚᱱ ᱞᱟᱦᱟᱜᱼᱟ ᱛᱚ ᱟᱢᱟᱜ ᱱᱚᱡᱚᱨ ᱯᱟᱲᱟᱜᱼᱟ᱾ ᱦᱮᱸ᱾ ᱟᱢ ᱫᱚ ᱪᱮᱫ ᱦᱮᱸ᱾ ᱢᱟᱱᱮ ᱚᱱᱟ ᱠᱟᱱᱟ ᱠᱟᱛᱷᱟ᱾ ᱟᱯᱱᱟᱨᱟᱜ ᱡᱟᱭᱜᱟ ᱨᱮ ᱟᱯᱱᱟᱨ ᱜᱮ ᱡᱩᱫᱤ ᱱᱚᱠᱨᱤ ᱠᱚ ᱵᱟᱢ ᱧᱟᱢ ᱠᱷᱟᱡ ᱫᱚ ᱪᱮᱫ ᱮᱢ ᱡᱩᱫᱤ? ᱛᱤᱱᱟᱹᱜ ᱜᱤᱫᱽᱨᱟᱹ ᱚᱱᱠᱟ ᱵᱮᱠᱟᱨ ᱢᱮᱱᱟᱜ ᱠᱚᱣᱟ ᱟᱵᱚᱨᱮᱱ? ᱠᱷᱟᱪᱮ ᱜᱤᱫᱽᱨᱟᱹ ᱱᱚᱛᱮ ᱟᱞᱮ ᱥᱮᱫ ᱨᱮ ᱫᱚ ᱠᱷᱟᱪᱮ ᱢᱮᱱᱟᱜ ᱠᱚᱣᱟ ᱱᱚᱛᱮ ᱯᱟᱲᱦᱟᱣ ᱠᱟᱛᱮ᱾ ᱟᱨ ᱛᱚᱵᱩ ᱨᱮᱦᱚᱸ ᱩᱱᱠᱩ ᱠᱤᱥᱢᱟᱛ ᱨᱮᱱᱟᱜ ᱵᱷᱚᱨᱥᱟ ᱨᱮ ᱦᱮᱱᱟᱜ ᱠᱚᱣᱟ, ᱞᱟᱹᱭ ᱫᱟᱠᱚ ᱡᱮ ᱠᱤᱥᱢᱟᱛ ᱵᱟᱹᱱᱩᱜ ᱛᱟᱞᱮᱭᱟ, ᱚᱱᱟ ᱠᱷᱟᱹᱛᱤᱨ ᱜᱮ ᱦᱚᱭᱛᱳ ᱵᱟᱞᱮ ᱧᱟᱢ ᱞᱮᱫᱟ ᱪᱟᱹᱠᱨᱤ ᱠᱚ᱾ ᱯᱟᱲᱦᱟᱣ ᱠᱟᱛᱮ ᱪᱮᱫ ᱞᱟᱵᱷ? ᱚᱱᱟ ᱵᱟᱝ ᱠᱟᱱᱟ, ᱢᱚᱛᱞᱚᱵ ᱮᱴᱟᱜ ᱡᱟᱭᱜᱟ ᱨᱮ ᱧᱮᱞ ᱢᱮ, ᱦᱮᱸ, ᱟᱠᱚᱣᱟᱜ ᱡᱟᱭᱜᱟ ᱨᱮ ᱟᱠᱚ ᱜᱮ ᱛᱟᱦᱮᱱᱟ᱾ ᱟᱠᱚ ᱡᱟᱹᱛ ᱜᱮᱠᱚ ᱛᱟᱦᱮᱱᱟ, ᱡᱚᱛᱚᱣᱟᱜ ᱨᱮ ᱟᱠᱚ ᱜᱮᱠᱚ ᱛᱟᱦᱮᱱᱟ᱾ ᱦᱮᱸ᱾ ᱩᱠᱤᱞ ᱠᱟᱱ, ᱦᱟᱹᱠᱤᱢ ᱠᱟᱱ, ᱟᱨ ᱪᱤᱞᱤ ᱱᱮᱛᱟ ᱢᱚᱱᱛᱨᱤ ᱠᱟᱱ, ᱟᱨ ᱪᱤᱞᱤ MP ᱠᱟᱱ, ᱢᱩᱨᱦᱤᱞ ᱠᱟᱱ, ᱡᱚᱛᱚ ᱟᱠᱚ ᱜᱮᱠᱚ ᱛᱟᱦᱮᱱᱟ, ᱦᱮᱸ ᱥᱮ ᱵᱟᱝ? ᱦᱮᱸ, ᱚᱱᱟ ᱜᱮᱛᱚ ᱞᱤᱧ ᱞᱟᱹᱭᱮᱫᱟ᱾ ᱛᱟᱦᱚᱞᱮ ᱪᱤᱠᱟᱹᱛᱮ ᱟᱫᱚ ᱵᱮᱱ ᱫᱟᱲᱮᱭᱟᱜᱼᱟ? ᱟᱫᱚ ᱟᱠᱚ ᱡᱚᱛᱚᱣᱟᱜ ᱵᱚᱞᱮ ᱟᱠᱚ ᱜᱮᱠᱚ ᱛᱟᱦᱮᱱᱟ᱾ ᱦᱮᱸ᱾ ᱟᱠᱚᱣᱟᱜ ᱡᱟᱭᱜᱟ ᱨᱮ ᱟᱠᱚ ᱜᱮᱠᱚ ᱛᱟᱦᱮᱱᱟ᱾ ᱟᱵᱚ ᱢᱟ, ᱦᱮᱸ, ᱟᱵᱚ ᱡᱷᱟᱲᱠᱷᱚᱸᱰ ᱡᱟᱭᱜᱟ ᱨᱮᱜᱮ ᱵᱟᱹᱱᱩᱜ ᱠᱚ᱾ ᱚᱱᱟ ᱠᱷᱟᱹᱛᱤᱨ ᱜᱮᱛᱚᱧ ᱞᱟᱹᱭᱮᱫᱟ ᱡᱮ ᱟᱵᱚᱣᱟᱜ ᱥᱤᱥᱴᱮᱢ ᱚᱱᱠᱟ ᱞᱮᱠᱟ ᱡᱩᱫᱤ ᱵᱮᱱᱟᱣ ᱠᱚᱜᱼᱟ, ᱮᱸᱰᱮᱠᱷᱟᱱ ᱫᱚ ᱟᱫᱚ ᱦᱚᱲᱟᱜ ᱤᱭᱟᱹ ᱨᱮᱫᱚ ᱵᱟᱝ ᱵᱚᱱ ᱛᱟᱦᱮᱸ ᱠᱚᱜᱼᱟ, ᱦᱚᱲᱟᱜ ᱵᱷᱚᱨᱥᱟ ᱨᱮᱫᱚ᱾ ᱦᱮᱸ᱾ ᱟᱵᱚ ᱞᱮᱠᱟ ᱛᱮᱜᱮ ᱵᱚᱱ ᱵᱮᱱᱟᱣ ᱫᱟᱲᱮᱭᱟᱜ ᱠᱮᱭᱟ᱾ ᱚᱱᱟ ᱦᱩᱭᱩᱜ ᱠᱟᱱᱟ ᱠᱟᱛᱷᱟ᱾ ᱛᱟᱦᱞᱮ ᱫᱤᱠᱩᱣᱟᱜ ᱛᱤ ᱨᱮᱠᱚ ᱛᱟᱦᱮᱱ ᱠᱟᱱᱟ ᱥᱮ? ᱫᱤᱠᱩᱣᱟᱜ ᱛᱤ ᱨᱮᱠᱚ, ᱢᱟᱱᱮ ᱚᱱᱮ ᱡᱮ ᱢᱮᱱ ᱠᱮᱫ, ᱵᱚᱞᱮ ᱫᱤᱠᱩᱣᱟᱜ ᱯᱟᱲᱦᱟᱣ ᱞᱮᱠᱷᱟᱡ ᱫᱚ ᱫᱤᱠᱩᱣᱟᱜ ᱠᱟᱴᱟ ᱞᱟᱛᱟᱨ ᱨᱮᱜᱮᱢ ᱛᱟᱦᱮᱱᱟ᱾ ᱦᱮᱸ, ᱵᱟᱠᱷᱟᱱ ᱫᱚ᱾ ᱚᱱᱮ ᱚᱱᱠᱟ ᱠᱟᱱ ᱜᱮᱭᱟ᱾ ᱟᱢ ᱡᱟᱦᱟᱸ ᱛᱤᱱᱟᱹᱜ ᱜᱮ ᱰᱷᱮᱨᱮᱢ ᱯᱟᱲᱦᱟᱣ, ᱫᱤᱠᱩᱣᱟᱜ ᱡᱩᱫᱤᱢ ᱯᱟᱲᱦᱟᱣᱟ, ᱟᱢ ᱡᱟᱦᱟᱸ ᱛᱤᱱᱟᱹᱜ ᱫᱤᱠᱩᱣᱟᱜ ᱠᱟᱴᱟ ᱞᱟᱛᱟᱨ ᱨᱮᱜᱮᱢ ᱛᱟᱦᱮᱱᱟ, ᱟᱢ ᱡᱟᱦᱟᱸ ᱛᱤᱱᱟᱹᱜ ᱰᱷᱮᱨᱮᱢ ᱯᱟᱲᱦᱟᱣ᱾ ᱡᱟᱦᱟᱸ ᱛᱤᱱᱟᱹᱜ ᱟᱢ ᱱᱮᱛᱟ ᱢᱚᱱᱛᱨᱤᱢ ᱵᱮᱱᱟᱜ, ᱴᱷᱤᱠ ᱪᱮᱫᱟᱜ ᱡᱩᱫᱤᱢ ᱯᱟᱲᱦᱟᱣ ᱠᱟᱜᱼᱟ, ᱞᱩᱛᱩᱨᱟᱜ ᱞᱟᱛᱟᱨ ᱨᱮ ᱛᱟᱦᱮᱱᱟ᱾ ᱦᱮᱸ, ᱵᱟᱠᱷᱟᱱ ᱫᱚ᱾ ᱚᱱᱟ ᱜᱮ ᱵᱟᱝ ᱵᱩᱡᱷᱟᱹᱜᱼᱟ᱾ ᱚᱱᱠᱟ ᱵᱮᱯᱟᱨ᱾ ᱱᱤᱛᱚᱜ ᱜᱚᱢᱠᱮ ᱚᱠᱟᱨᱮ ᱢᱮᱱᱟᱜ ᱵᱮᱱᱟ ᱱᱤᱛᱚᱜ? ᱟᱹᱞᱤᱧ ᱱᱤᱛᱚᱜ ᱠᱮᱨᱞᱟ ᱨᱮ ᱢᱮᱱᱟᱜ ᱞᱤᱧᱟ᱾ ᱚ᱾ ᱠᱮᱨᱞᱟ ᱨᱮ᱾ ᱚ, ᱞᱟᱹᱭ ᱫᱟᱞᱤᱧ, ᱛᱟᱦᱚᱞᱮ ᱱᱤᱛᱚᱜ ᱰᱤᱭᱩᱴᱤ ᱦᱩᱭᱩᱜ ᱠᱟᱱᱟ ᱛᱚ, ᱦᱟᱸᱜ ᱯᱚᱨᱮ ᱛᱮᱞᱤᱧ ᱜᱟᱞᱢᱟᱨᱟᱣᱟ ᱮᱸᱰᱮᱠᱷᱟᱱ ᱫᱚ ᱦᱟᱸᱜ᱾ ᱚ, ᱯᱚᱨᱮ ᱫᱚ ᱱᱤᱛᱚᱜ ᱢᱟ ᱟᱨ ᱢᱤᱫ ᱜᱷᱟᱹᱲᱤᱡ ᱱᱤᱛᱚᱜ ᱞᱤᱧ ᱪᱟᱞᱟᱜᱼᱟ᱾ ᱦᱮᱸ? ᱢᱟ ᱫᱤᱫᱤ, ᱵᱷᱤᱲ ᱜᱮ ᱠᱷᱟᱡ ᱫᱚ, ᱚᱱᱠᱟ ᱜᱮᱞᱟᱝ ᱜᱚᱞᱯᱚ᱾ ᱟᱫᱚ ᱚᱱᱠᱟ ᱠᱟᱛᱮ ᱞᱤᱧ ᱜᱟᱞᱢᱟᱨᱟᱣ ᱫᱚᱞᱤᱧ ᱜᱟᱞᱢᱟᱨᱟᱣ ᱛᱟᱦᱮᱸᱫ, ᱟᱫᱚ ᱰᱤᱭᱩᱴᱤ ᱦᱩᱭᱩᱜ ᱠᱟᱱᱟ ᱛᱚ ᱱᱤᱛᱚᱜ ᱫᱚ᱾ ᱵᱩᱡᱽ ᱠᱮᱫᱟ ᱵᱮᱱ? ᱚ, ᱱᱤᱛᱚᱜ ᱟᱹᱞᱤᱧ ᱰᱤᱭᱩᱴᱤ ᱞᱤᱧ ᱪᱟᱞᱟᱜᱼᱟ, ᱟᱹᱞᱤᱧ ᱧᱤᱫᱟᱹ ᱠᱟᱱ ᱛᱟᱹᱞᱤᱧᱟ, 3ᱴᱟ ᱞᱤᱧ ᱪᱷᱩᱴᱤᱜᱼᱟ᱾ ᱚ, ᱟᱫᱚ ᱱᱟᱭᱤᱴ ᱦᱩᱭᱩᱜ ᱛᱟᱵᱮᱱᱟ ᱢᱤᱫ ᱧᱤᱫᱟᱹ ᱛᱚ? ᱚ, ᱱᱟᱭᱤᱴ ᱰᱤᱭᱩᱴᱤ, 3ᱴᱟ ᱧᱤᱫᱟᱹ ᱞᱤᱧ ᱪᱷᱩᱴᱤᱜᱼᱟ᱾ ᱚ᱾ ᱢᱟ ᱛᱚ ᱤᱱᱠᱟᱹ ᱜᱮ ᱜᱚᱞᱯᱚ, ᱟᱵᱮᱱ ᱦᱚᱸᱵᱮᱱ ᱠᱟᱹᱢᱤᱭᱟ, ᱟᱹᱞᱤᱧ ᱦᱚᱸ ᱚᱱᱛᱮ ᱠᱟᱹᱢᱤ ᱞᱤᱧ ᱪᱟᱞᱟᱜᱼᱟ ᱥᱮ᱾ ᱦᱮᱸ? ᱠᱟᱹᱢᱤ ᱞᱤᱧ ᱪᱟᱞᱟᱜᱼᱟ ᱟᱹᱞᱤᱧ ᱦᱚᱸ, ᱱᱚᱜᱼᱚᱭ ᱟᱹᱞᱤᱧ ᱦᱚᱸ ᱴᱟᱭᱤᱢ ᱦᱩᱭᱩᱜ ᱠᱟᱱ ᱛᱟᱹᱞᱤᱧᱟ ᱦᱟᱸᱜ᱾ ᱚ᱾ ᱦᱮᱸ᱾ ᱴᱟᱭᱤᱢ ᱦᱩᱭᱱᱟ? ᱢᱟ, ᱢᱟ᱾ ᱚ᱾ ᱴᱟᱭᱤᱢ ᱦᱩᱭᱱᱟ ᱱᱚᱜᱼᱚᱭ ᱟᱫᱷᱟ ᱜᱷᱚᱱᱴᱟ᱾ 25 ᱢᱤᱱᱤᱴ ᱥᱮ? 25, 26 ᱢᱤᱱᱤᱴ᱾ ᱚ᱾ ᱢᱟ ᱦᱮᱸ᱾ ᱟᱪᱪᱷᱟ ᱵᱚᱭᱦᱟ, ᱚᱱᱠᱟ ᱜᱮ᱾ ᱦᱮᱸ ᱛᱚ, ᱱᱤᱭᱟᱹ ᱠᱚ ᱟᱲᱟᱜ ᱜᱟᱱᱚᱜᱼᱟ ᱛᱚ, ᱱᱤᱭᱟᱹ ᱠᱚ? ᱦᱮᱸ? ᱡᱟᱦᱟᱸ ᱠᱚᱞᱟᱝ ᱜᱟᱞᱢᱟᱨᱟᱣ ᱠᱮᱫ, ᱱᱚᱣᱟ ᱠᱚ ᱟᱲᱟᱜ ᱜᱟᱱᱚᱜᱼᱟ ᱛᱚ? ᱟᱵᱮᱱᱟᱜ ᱥᱚᱯᱱᱟ ᱠᱟᱱᱟ ᱥᱮ ᱵᱟᱝ ᱟᱲᱟᱜ ᱠᱟᱱᱟ, ᱟᱫᱚ ᱟᱹᱞᱤᱧᱟᱜ ᱪᱮᱫ ᱯᱨᱚᱵᱞᱮᱢ ᱵᱟᱹᱱᱩᱜᱼᱟ᱾ ᱦᱮᱸ ᱛᱚ, ᱚᱱᱟ ᱜᱮᱛᱚ ᱞᱤᱧ ᱞᱟᱹᱭᱫᱟ, ᱟᱵᱮᱱ ᱦᱚᱸ ᱞᱟᱹᱭ ᱵᱮᱱ, ᱵᱟᱠᱷᱟᱱ ᱫᱚ ᱟᱵᱮᱱᱟᱜ ᱯᱟᱨᱢᱤᱥᱚᱱ ᱪᱷᱟᱲᱟ ᱛᱚ ᱵᱟᱝ ᱜᱟᱱᱚᱜᱼᱟ ᱛᱚ, ᱦᱮᱸ ᱥᱮ ᱵᱟᱝ? ᱦᱮᱸ, ᱟᱹᱞᱤᱧᱟᱜ ᱪᱮᱱᱮᱞ ᱫᱚ ᱵᱟᱹᱱᱩᱜᱼᱟ, ᱵᱟᱹᱱᱩᱜ ᱫᱚ ᱵᱚᱞᱮ᱾ ᱦᱮᱸ ᱛᱚ, ᱚᱱᱟ ᱛᱚ ᱦᱮᱸ ᱜᱮ, ᱠᱤᱱᱛᱩ ᱢᱟᱱᱮ ᱯᱟᱨᱢᱤᱥᱚᱱ ᱛᱚ ᱞᱟᱜᱟᱜᱼᱟ ᱛᱚ, ᱡᱟᱦᱟᱸᱭ ᱥᱟᱞᱟᱜ ᱜᱟᱞᱢᱟᱨᱟᱣ ᱦᱩᱭᱩᱜᱼᱟ, ᱠᱤᱱᱛᱩ ᱯᱟᱨᱢᱤᱥᱚᱱ ᱪᱷᱟᱲᱟ ᱫᱚ ᱵᱟᱹᱞᱤᱧ ᱟᱯᱞᱳᱰ ᱫᱟᱲᱮᱭᱟᱜᱼᱟ ᱟᱹᱞᱤᱧ ᱫᱚ, ᱴᱷᱤᱠ ᱜᱮᱭᱟ? ᱦᱮᱸ, ᱵᱚᱞᱮ ᱚᱱᱟ ᱢᱟ ᱠᱟᱛᱷᱟ ᱠᱟᱱ ᱜᱮᱭᱟ᱾ ᱟᱫᱚ ᱡᱩᱫᱤ ᱟᱹᱞᱤᱧᱟᱜ ᱠᱟᱛᱷᱟ ᱛᱮ ᱡᱩᱫᱤ ᱡᱟᱦᱟᱸᱭ ᱟᱸᱡᱚᱢ ᱛᱮ ᱢᱚᱡᱽ ᱠᱚ ᱟᱸᱡᱚᱢ ᱠᱷᱟᱡ ᱠᱚ, ᱟᱵᱮᱱᱟᱜ ᱜᱮ ᱥᱟᱵᱥᱠᱨᱟᱭᱵᱟᱨ ᱠᱚ ᱰᱷᱮᱨᱚᱜᱼᱟ ᱥᱮ ᱞᱟᱭᱤᱠ ᱦᱩᱭᱩᱜ ᱛᱟᱵᱮᱱᱟ ᱥᱮ ᱪᱮᱫ ᱞᱮᱠᱟ? ᱦᱮᱸ, ᱚᱱᱟ ᱛᱚ ᱦᱮᱸ ᱜᱮ, ᱠᱤᱱᱛᱩ ᱢᱮᱱ ᱠᱟᱛᱷᱟ ᱦᱩᱭᱩᱜ ᱠᱟᱱᱟ, ᱫᱤᱥᱚᱢ ᱡᱮᱢᱚᱱ ᱟᱵᱚ ᱵᱚᱱ ᱥᱩᱥᱟᱹᱨ ᱫᱟᱲᱮᱭᱟᱜ ᱢᱟ, ᱚᱱᱟ ᱦᱩᱭᱩᱜ ᱠᱟᱱᱟ ᱢᱮᱱ ᱠᱟᱛᱷᱟ᱾ ᱦᱮᱸ᱾ ᱚᱱᱟ ᱫᱚ ᱢᱮᱱᱟᱜ ᱜᱮᱭᱟ᱾ ᱦᱮᱸ, ᱦᱮᱸ, ᱟᱲᱟᱜ ᱫᱟᱲᱮᱭᱟᱜ ᱵᱮᱱ, ᱠᱳᱱᱳ ᱯᱨᱚᱵᱞᱮᱢ ᱵᱟᱝ ᱠᱟᱱᱟ᱾ ᱦᱮᱸ ᱛᱚ᱾ ᱟᱹᱞᱤᱧ ᱫᱚ ᱚᱱᱟ ᱠᱷᱟᱹᱛᱤᱨ ᱜᱮ, ᱟᱹᱞᱤᱧ ᱫᱚ ᱵᱟᱠᱷᱟᱱ ᱛᱚ ᱮᱴᱟᱜ ᱠᱤᱪᱷᱩ ᱪᱮᱱᱮᱞ ᱠᱚᱞᱤᱧ ᱠᱷᱩᱞᱟᱹᱣ ᱫᱟᱲᱮᱭᱟᱜ ᱠᱮᱭᱟ, ᱥᱮ ᱵᱟᱝ ᱨᱳᱥᱴᱟᱨ ᱪᱮᱱᱮᱞ ᱢᱮᱱᱟᱜᱼᱟ, ᱵᱚᱦᱩ ᱠᱤᱪᱷᱩ ᱪᱮᱱᱮᱞ ᱢᱮᱱᱟᱜᱼᱟ, ᱪᱷᱟᱯᱨᱤ ᱴᱟᱯᱨᱤ ᱪᱮᱱᱮᱞ ᱢᱮᱱᱟᱜᱼᱟ, ᱠᱤᱱᱛᱩ ᱟᱹᱞᱤᱧ ᱫᱚ ᱟᱹᱞᱤᱧᱟᱜ ᱦᱚᱸ ᱜᱚᱨᱚᱡᱽ ᱫᱩᱞᱟᱹᱲ ᱢᱮᱱᱟᱜ ᱛᱟᱹᱞᱤᱧᱟ ᱠᱟᱹᱴᱤᱡ ᱠᱷᱚᱱ ᱜᱮ᱾ ᱟᱹᱞᱤᱧ ᱫᱚ ᱢᱟᱱᱮ ᱥᱟᱱᱛᱟᱲ ᱱᱤᱭᱮ ᱢᱟᱱᱮ ᱟᱹᱰᱤ ᱪᱤᱱᱛᱟᱹ ᱵᱷᱟᱵᱽᱱᱟ ᱢᱮᱱᱟᱜ ᱛᱟᱹᱞᱤᱧᱟ᱾ ᱟᱹᱰᱤ ᱨᱮᱸᱜᱮᱡ ᱱᱟᱪᱟᱨ ᱨᱮ ᱢᱮᱱᱟᱜ ᱵᱚᱱᱟ ᱥᱮ, ᱟᱵᱚᱣᱟᱜ ᱫᱤᱥᱚᱢ ᱠᱚ ᱢᱮᱱᱟ ᱠᱚ, ᱦᱮᱸ ᱥᱮ ᱵᱟᱝ? ᱦᱮᱸ, ᱟᱹᱞᱤᱧ ᱦᱚᱸ ᱠᱟᱹᱴᱤᱡ ᱠᱷᱚᱱᱟᱜ ᱜᱮ ᱟᱹᱰᱤ ᱚᱱᱟ ᱨᱮ ᱤᱭᱟᱹ ᱜᱮ ᱢᱮᱱᱟᱜ ᱞᱤᱧᱟ, ᱵᱟᱰᱟᱭ? ᱚᱱᱟ ᱠᱷᱟᱹᱛᱤᱨ ᱜᱮ ᱟᱹᱞᱤᱧ ᱫᱚ ᱞᱟᱹᱭᱟᱞᱤᱧ ᱫᱤᱥᱚᱢ ᱡᱟᱦᱟᱸ ᱞᱮᱠᱟ ᱠᱟᱛᱮ ᱥᱩᱥᱟᱹᱨ ᱨᱮᱱᱟᱜ ᱵᱚᱱ ᱠᱩᱨᱩᱢᱩᱴᱩᱭᱟ ᱥᱟᱱᱟᱢ ᱠᱚᱛᱮ, ᱦᱮᱸ ᱥᱮ ᱵᱟᱝ? ᱦᱮᱸ᱾ ᱡᱚᱛᱚᱴᱟ ᱥᱚᱢᱵᱷᱚᱵ ᱵᱚᱱ ᱫᱟᱲᱮᱭᱟᱜᱼᱟ᱾ ᱚᱱᱟᱜᱮ᱾ ᱦᱮᱸ ᱛᱚ, ᱴᱷᱤᱠ ᱜᱮᱭᱟ ᱛᱟᱦᱚᱞᱮ᱾ ᱪᱮᱫ ᱵᱟᱝ ᱠᱟᱱᱟ᱾ ᱦᱮᱸ᱾ ᱦᱮᱸ ᱛᱚ, ᱴᱷᱤᱠ ᱜᱮᱭᱟ ᱛᱟᱦᱚᱞᱮ ᱜᱚᱢᱠᱮ, ᱦᱮᱸ᱾ ᱢᱟ, ᱢᱟ, ᱢᱟ᱾ ᱦᱮᱸ, ᱟᱭᱢᱟ ᱟᱭᱢᱟ ᱥᱟᱨᱦᱟᱣ ᱜᱚᱢᱠᱮ, ᱴᱷᱤᱠ ᱜᱮᱭᱟ᱾ ᱢᱟ, ᱢᱟ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ᱾ ᱦᱮᱸ᱾